ᱯᱳᱭᱞᱳ ᱛᱮ ᱤᱧ ᱵᱤᱥᱥᱚ ᱥᱟᱫᱷᱩ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱱᱚᱣᱟ ᱫᱷᱟᱹᱨᱛᱤ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚ, ᱢᱤᱥᱤ ᱠᱚ, ᱢᱟᱨᱟᱝ ᱠᱚᱫᱚ ᱤᱧ ᱵᱤᱥᱥᱚ ᱥᱟᱫᱷᱩ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ, ᱥᱟᱹᱨᱤ ᱥᱚᱦᱟᱜᱽ ᱫᱩᱞᱟᱹᱲ ᱪᱟᱞ ᱠᱟᱛᱮᱫ ᱛᱮᱦᱮᱧ ᱢᱤᱫᱴᱟᱝ ᱱᱟᱣᱟ ᱠᱷᱚᱵᱚᱨᱤᱧ ᱟᱹᱜᱩᱭᱮᱫ ᱛᱟᱵᱚᱱᱟ, ᱥᱟᱹᱨᱤ ᱫᱷᱚᱨᱚᱢ ᱥᱟᱹᱨᱤ ᱜᱷᱟᱵᱞᱟᱣ᱾ 2,11,000 ᱠᱷᱚᱱᱟᱜ 3,65,000 ᱴᱟᱠᱟ ᱵᱤᱥᱥᱚ ᱥᱟᱹᱨᱤ ᱫᱷᱚᱨᱚᱢ ᱜᱷᱟᱵᱞᱟᱣ ᱥᱟᱹᱨᱤ ᱫᱷᱚᱨᱚᱢ᱾ ᱱᱚᱜᱼᱚᱭ ᱧᱮᱞ ᱯᱮ, ᱵᱤᱥᱥᱚ ᱥᱟᱹᱨᱤ ᱫᱷᱚᱨᱚᱢ ᱥᱚᱢᱢᱮᱞᱚᱱ 2023, ᱩᱫᱽᱫᱳᱜᱽ ᱵᱟᱱᱫᱟᱱ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱜᱚᱵᱷᱱᱟ ᱨᱮᱡᱤ ᱱᱟᱢᱵᱟᱨ S/IR 85-085 WB ᱮᱵᱚᱝ ᱥᱟᱹᱨᱤ ᱫᱷᱚᱨᱚᱢ ᱯᱷᱟᱭᱴᱟᱨ ᱜᱨᱩᱯ᱾ ᱛᱟᱹᱨᱤᱠᱷ 29, 30 ᱥᱮᱯᱴᱮᱢᱵᱚᱨ, 1 ᱚᱠᱴᱳᱵᱚᱨ ᱵᱟᱝᱞᱟ, 11, 12, 13 ᱟᱥᱤᱱ, ᱥᱩᱠᱨᱚ, ᱥᱚᱱᱤ, ᱨᱚᱵᱤᱵᱟᱨ, ᱥᱚᱫᱚᱨ ᱵᱟᱡᱟᱨ ᱵᱟᱸᱫᱟ᱾ ᱛᱚ ᱵᱚᱭᱦᱟ ᱠᱚ, ᱱᱚᱜᱼᱚ ᱱᱚᱝᱠᱟ ᱱᱚᱣᱟ ᱢᱤᱫᱴᱟᱝ ᱠᱚᱯᱤ ᱮᱠ, ᱢᱤᱫᱴᱟᱝ ᱜᱷᱟᱵᱞᱟᱣ, ᱱᱚᱣᱟ ᱨᱮ 100 ᱡᱚᱱ ᱢᱮᱱᱟᱜ ᱠᱚᱣᱟ, ᱜᱷᱟᱵᱞᱟᱣ ᱟᱠᱟᱫ ᱠᱚᱣᱟ᱾ ᱛᱟᱨᱯᱚᱨᱮ ᱱᱚᱰᱮ ᱦᱩᱭᱩᱜ ᱠᱟᱱᱟ ᱫᱩᱭ, ᱢᱟᱱᱮ 200 ᱡᱚᱱ ᱤᱧ ᱜᱷᱟᱵᱞᱟᱣ ᱟᱠᱟᱫ ᱠᱚᱣᱟ᱾ ᱦᱮᱸ, ᱢᱟᱱᱮ ᱜᱷᱟᱵᱞᱟᱣ ᱥᱟᱹᱨᱤ ᱫᱷᱚᱨᱚᱢ, ᱢᱟᱱᱮ ᱱᱚᱣᱟ ᱫᱚ ᱚᱱᱟ 2,11,000 ᱴᱟᱠᱟ ᱠᱷᱚᱱᱟᱜ 3,65,000 ᱴᱟᱠᱟ ᱜᱷᱟᱵᱞᱟᱣ ᱞᱟᱦᱟ ᱨᱮᱱᱟᱜ ᱱᱚᱣᱟ ᱜᱷᱟᱵᱞᱟᱣ ᱠᱚᱧ ᱞᱟᱹᱭᱫᱟ᱾ ᱦᱮᱸ, ᱛᱚ ᱱᱚᱰᱮ 200 ᱦᱚᱲᱤᱧ ᱜᱷᱟᱵᱞᱟᱣ ᱟᱠᱟᱫ ᱠᱚᱣᱟ᱾ ᱱᱚᱣᱟ ᱦᱩᱭᱩᱜ ᱠᱟᱱᱟ 300 ᱦᱚᱲ, ᱱᱚᱣᱟ ᱫᱚ 300᱾ ᱦᱮᱸ, ᱟᱫᱚ ᱫᱮᱞᱟ ᱱᱤᱛᱚᱜ ᱱᱚᱣᱟ ᱵᱚᱱ ᱧᱮᱞ ᱠᱮᱫᱟ ᱚᱠᱟ ᱴᱷᱮᱱ ᱠᱷᱚᱱ ᱜᱷᱟᱵᱞᱟᱣ ᱫᱚᱧ ᱮᱦᱚᱵ ᱟᱠᱟᱫᱟ᱾ ᱛᱚ ᱫᱮᱞᱟ ᱟᱸᱡᱚᱢ ᱛᱟᱵᱚᱱ ᱯᱮ, ᱡᱟᱦᱟᱸ ᱫᱮᱞᱟ ᱱᱚᱛᱮ, ᱫᱮᱞᱟ ᱥᱟᱱᱟᱢ ᱠᱚᱜᱮ ᱧᱮᱞ ᱛᱟᱵᱚᱱ ᱯᱮ ᱱᱚᱜᱼᱚᱭ ᱜᱷᱟᱵᱞᱟ᱾ ᱛᱟᱦᱞᱮ ᱱᱚᱣᱟ ᱫᱚ 100 ᱜᱷᱟᱵᱞᱟ, 200 ᱜᱷᱟᱵᱞᱟ, 300 ᱜᱷᱟᱵᱞᱟ, 400 ᱜᱷᱟᱵᱞᱟ, 500 ᱜᱷᱟᱵᱞᱟ, 600 ᱜᱷᱟᱵᱞᱟ, 700 ᱜᱷᱟᱵᱞᱟ, 800 ᱜᱷᱟᱵᱞᱟ, 900 ᱜᱷᱟᱵᱞᱟ, 1000 ᱜᱷᱟᱵᱞᱟ, 1100 ᱜᱷᱟᱵᱞᱟ᱾ ᱛᱚ 1100 ᱦᱚᱲ ᱱᱚᱣᱟᱧ ᱜᱷᱟᱵᱞᱟᱣ ᱟᱠᱟᱫ ᱠᱚᱣᱟ 100 ᱴᱟᱠᱟ ᱠᱟᱛᱮᱫ ᱨᱟᱱ ᱛᱟᱞᱟᱛᱮ᱾ ᱡᱚᱠᱷᱚᱱ ᱟᱹᱛᱩ ᱟᱹᱛᱩᱧ ᱪᱟᱞᱟᱜᱼᱟ, ᱱᱤᱛᱚᱜ ᱦᱚᱸ ᱧᱮᱞ ᱯᱮ ᱦᱟᱸᱜ, ᱥᱟᱹᱨᱤ ᱫᱷᱚᱨᱚᱢ ᱯᱷᱟᱭᱴᱟᱨ ᱠᱚᱲᱟ ᱠᱚᱫᱚ ᱚᱠᱚᱭ ᱠᱟᱱᱟ ᱠᱚ ᱵᱤᱥᱥᱚ ᱨᱮᱱ᱾ ᱛᱚ ᱠᱤᱪᱷᱩ ᱠᱤᱪᱷᱩ ᱥᱟᱹᱨᱤ ᱫᱷᱚᱨᱚᱢ ᱨᱮᱱ ᱢᱟᱭᱚ ᱯᱷᱟᱭᱴᱟᱨ ᱠᱚᱲᱟ ᱠᱚ ᱛᱟᱭᱚᱢ ᱛᱮ ᱚᱠᱟ ᱞᱮᱠᱟ ᱠᱚ ᱜᱷᱟᱵᱞᱟ ᱦᱚᱪᱚᱭᱮᱱᱟ᱾ ᱟᱫᱚ ᱱᱚᱜᱼᱚᱭ ᱱᱟ ᱯᱨᱚᱛᱷᱚᱢ ᱱᱚᱜᱼᱚ ᱱᱟ ᱜᱷᱟᱵᱞᱟ ᱧᱮᱞᱛᱮ ᱢᱤᱢᱤᱫ ᱫᱤᱱ ᱨᱮᱜᱮ ᱢᱤᱫᱴᱟᱝ ᱟᱹᱛᱩ ᱨᱮᱜᱮ ᱢᱤᱫᱴᱟᱝ 100 ᱨᱮᱱᱟᱜ ᱨᱚᱥᱤᱫ ᱞᱮ ᱪᱟᱵᱟᱭᱮᱫ ᱛᱟᱦᱮᱱᱟ, ᱢᱟᱱᱮ 10,000 ᱴᱟᱠᱟ ᱞᱮ ᱠᱟᱞᱮᱠᱥᱚᱱᱮᱫ ᱛᱟᱦᱮᱱᱟ, ᱢᱟᱱᱮ ᱨᱟᱱ ᱛᱟᱞᱟᱛᱮ᱾ ᱛᱚ ᱨᱟᱱ ᱞᱮ ᱮᱢ ᱠᱟᱜ ᱠᱚᱣᱟ, ᱯᱚᱭᱥᱟ ᱞᱮ ᱦᱟᱛᱟᱣ ᱠᱟᱫᱟ᱾ ᱦᱮᱸ, ᱤᱧ ᱨᱮᱱ ᱚᱲᱟᱜ ᱮᱨᱟ ᱥᱨᱤᱢᱚᱛᱤ ᱫᱷᱟᱱᱤ ᱦᱮᱢᱵᱨᱚᱢᱟᱜ ᱥᱟᱹᱨᱤ ᱫᱷᱚᱨᱚᱢ ᱠᱚᱵᱤᱨᱟᱡᱽ ᱮᱵᱚᱝ ᱜᱚᱵᱮᱥᱚᱠ ᱴᱤᱠᱟᱹᱨᱟᱢ ᱦᱮᱢᱵᱨᱚᱢ PhDᱟᱜ ᱥᱟᱱᱛᱟᱲ ᱢᱮᱰᱤᱥᱤᱱ᱾ ᱛᱚ ᱱᱚᱜᱼᱚ ᱱᱟ ᱜᱷᱟᱵᱞᱟ ᱧᱮᱞ ᱠᱟᱛᱮ ᱡᱚᱛᱚ ᱦᱚᱲ ᱠᱚ ᱩᱫᱵᱩᱫᱽᱫᱷᱚ ᱪᱟᱵᱟᱭᱮᱱᱟ ᱡᱮ ᱵᱤᱥᱥᱚ ᱨᱮ ᱱᱚᱝᱠᱟᱱ ᱯᱷᱟᱭᱴᱟᱨ ᱠᱚ ᱚᱰᱚᱠ ᱠᱟᱱᱟ ᱡᱮ ᱢᱟᱨᱮᱨ ᱵᱚᱫᱚᱞᱮ ᱢᱟᱨ, ᱦᱮᱸ, ᱟᱨ ᱰᱩ ᱚᱨ ᱰᱟᱭ ᱥᱟᱹᱨᱤ ᱫᱷᱚᱨᱚᱢ ᱯᱷᱟᱭᱴᱟᱨ ᱦᱩᱭᱩᱜ ᱠᱟᱱᱟ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ, ᱱᱚᱜᱼᱚᱭ ᱜᱷᱟᱵᱞᱟ᱾ ᱛᱚ 1100 ᱦᱚᱲ ᱜᱷᱟᱵᱞᱟ ᱟᱨᱚ ᱯᱨᱚᱥᱟᱱᱛ ᱫᱟ ᱴᱷᱮᱱ ᱢᱮᱱᱟᱜᱼᱟ, ᱚᱸᱰᱮ ᱦᱚᱸ ᱡᱟᱹᱱᱤᱡ ᱢᱟᱱᱮ 1000 ᱦᱚᱲ ᱞᱮᱠᱟ, ᱢᱟᱱᱮ ᱯᱨᱟᱭ 2000, 3000 ᱦᱚᱲ ᱞᱮᱠᱟᱞᱮ ᱜᱷᱟᱵᱞᱟ ᱟᱠᱟᱫ ᱠᱚᱣᱟ᱾ ᱛᱟᱦᱚᱞᱮ ᱢᱤᱫᱴᱟᱝ ᱜᱷᱟᱵᱞᱟ ᱨᱮ ᱢᱟᱱᱮ 3000 ᱪᱮᱛᱟᱱ ᱦᱚᱲ ᱞᱮ ᱜᱷᱟᱵᱞᱟ ᱟᱠᱟᱫ ᱠᱚᱣᱟ᱾ ᱱᱚᱜᱼᱚ ᱱᱟ ᱠᱚᱫᱚ ᱵᱟᱹᱠᱤ ᱨᱮᱱᱟᱜ ᱱᱚᱝᱠᱟᱱᱟᱜ ᱠᱟᱣᱩᱱᱴᱟᱨ ᱯᱟᱨᱴ ᱫᱚ ᱟᱠᱚ ᱴᱷᱮᱱ ᱢᱮᱱᱟᱜᱼᱟ, ᱵᱟᱠᱚ ᱮᱢ ᱦᱚᱴᱚ ᱟᱹᱫᱤᱧᱟ, ᱥᱟᱹᱨᱤ ᱠᱚ ᱮᱲᱮ ᱠᱮᱫᱟ᱾ ᱛᱚ ᱱᱚᱜᱼᱚᱭ ᱡᱮ 1100 ᱦᱚᱲᱤᱧ ᱜᱷᱟᱵᱞᱟ ᱟᱠᱟᱫ, ᱱᱚᱣᱟ ᱫᱚ ᱱᱚᱣᱟᱧ ᱫᱚᱦᱚ ᱠᱮᱫ ᱛᱮ ᱤᱧ, ᱵᱟᱹᱠᱤ ᱠᱚᱫᱚ ᱟᱠᱚ ᱴᱷᱮᱱ ᱜᱮ ᱰᱚᱠᱩᱢᱮᱱᱴᱥ ᱵᱟᱠᱚ ᱮᱢᱟᱫᱤᱧᱟ᱾ ᱛᱚ 1100 ᱢᱟᱱᱮ 1,10,000 ᱴᱟᱠᱟ ᱜᱷᱟᱵᱞᱟ ᱟᱠᱟᱫ ᱠᱚᱣᱟ᱾ ᱮᱵᱚᱝ ᱡᱟᱦᱟᱸ ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ ᱱᱤᱛ ᱦᱚᱸᱯᱮ ᱧᱮᱞᱮᱫ ᱜᱮᱭᱟ, ᱱᱚᱜᱼᱚ ᱱᱟ ᱜᱷᱟᱵᱞᱟ ᱧᱮᱞ ᱠᱟᱛᱮ ᱠᱚ ᱩᱫᱵᱩᱫᱽᱫᱷᱚ ᱪᱟᱵᱟᱭᱮᱱᱟ᱾ ᱡᱟᱦᱟᱸᱭ ᱠᱚ ᱯᱷᱟᱭᱴᱟᱨ ᱠᱚᱲᱟ ᱤᱧ ᱥᱟᱶᱛᱮ ᱠᱚ ᱡᱚᱢ ᱠᱮᱫᱟ ᱠᱚ, ᱧᱩ ᱠᱮᱫᱟ ᱠᱚ ᱯᱟᱨ ᱰᱮ, ᱱᱚᱜᱼᱚ ᱱᱟ ᱜᱷᱟᱵᱞᱟ ᱥᱟᱶ ᱥᱟᱶᱛᱮ ᱜᱷᱟᱵᱞᱟ ᱦᱚᱪᱚ ᱞᱟᱹᱜᱤᱫ ᱛᱮ ᱢᱟᱱᱚᱛᱟᱱ ᱢᱚᱦᱟᱫᱮᱵ ᱥᱚᱨᱮᱱ ᱵᱟᱹᱵᱩ ᱦᱚᱸᱭ ᱫᱟᱹᱲ ᱦᱮᱡ ᱮᱱᱟ᱾ ᱚᱱᱛᱮ ᱜᱟᱫᱟ ᱯᱟᱛᱟ ᱥᱮ ᱟᱹᱛᱩ ᱟᱹᱛᱩᱧ ᱪᱟᱞᱟᱜ ᱠᱟᱱ ᱛᱟᱦᱮᱱᱟ, ᱟᱫᱚ ᱚᱠᱚᱭᱮᱢ ᱜᱚᱲᱚᱧ ᱵᱟᱨ ᱜᱚᱲᱚ ᱢᱟᱱᱮ ᱯᱨᱚᱛᱷᱚᱢ ᱡᱚᱠᱷᱚᱱ ᱥᱟᱹᱨᱤ ᱫᱷᱚᱨᱚᱢ ᱯᱷᱟᱭᱴᱟᱨ ᱜᱨᱩᱯ ᱞᱮ ᱵᱮᱱᱟᱣᱟ, ᱚᱱᱟ ᱯᱳᱭᱞᱳ ᱦᱟᱹᱨᱤᱡ ᱛᱮᱫᱚ ᱢᱟᱱᱮ 2023 ᱨᱮᱱᱟᱜ 25 ᱡᱩᱱ ᱟᱨ 26 ᱡᱩᱱ ᱨᱮ ᱢᱤᱫᱴᱟᱝ ᱞᱮ ᱰᱮᱴ ᱞᱮ ᱜᱚᱴᱟ ᱞᱮᱫᱟ᱾ ᱚᱱᱟ ᱞᱟᱦᱟᱨᱮ ᱫᱤᱥᱚᱢ ᱫᱟᱬᱟᱱ ᱟᱹᱲᱭᱟᱹ, ᱱᱤᱛᱚᱜ ᱫᱚ ᱡᱟᱦᱟᱸᱭ ᱜᱟᱹᱭ ᱟᱠᱟᱱᱟᱭ, ᱢᱚᱦᱟᱫᱮᱵ ᱢᱟᱱᱰᱤ, ᱚᱱᱟ ᱚᱞᱪᱤᱠᱤ ᱤᱫᱤ ᱠᱟᱛᱮ ᱟᱞᱮ ᱥᱟᱹᱨᱤ ᱫᱷᱚᱨᱚᱢ ᱯᱷᱟᱭᱴᱟᱨ ᱜᱨᱩᱯ ᱵᱟᱨ, ᱢᱟᱱᱮ ᱥᱟᱹᱨᱤ ᱫᱷᱚᱨᱚᱢ ᱮᱵᱷᱮᱱ ᱱᱟᱞᱮ ᱢᱤᱫᱴᱮᱱ ᱥᱟᱹᱨᱤ ᱫᱷᱚᱨᱚᱢ ᱯᱷᱟᱭᱴᱟᱨ ᱜᱨᱩᱯ᱾ ᱟᱨᱦᱚᱸ ᱵᱟᱝᱢᱟ ᱢᱚᱦᱟᱫᱮᱵ ᱢᱟᱱᱰᱤ ᱫᱤᱥᱚᱢ ᱫᱟᱬᱟᱱ ᱟᱹᱲᱭᱟᱹ ᱫᱚ ᱯᱚᱱᱰᱤᱛ ᱨᱚᱜᱷᱩᱱᱟᱛᱷ ᱢᱩᱨᱢᱩ ᱠᱩᱢᱵᱽᱲᱩᱭ ᱢᱮᱛᱟᱫᱮ ᱛᱟᱦᱮᱱᱟ ᱟᱨ ᱚᱞᱪᱤᱠᱤ ᱫᱚ ᱠᱩᱢᱵᱽᱲᱩ ᱠᱟᱛᱮ ᱚᱞ ᱠᱟᱫᱟ᱾ ᱱᱚᱣᱟ ᱠᱚ ᱠᱷᱟᱹᱛᱤᱨ ᱛᱮ ᱤᱧ ᱟᱨ ᱠᱚ ᱜᱷᱟᱵᱞᱟᱣ ᱠᱤᱫᱤᱧᱟ᱾ ᱦᱮᱸ, ᱯᱷᱟᱭᱴᱟᱨ ᱠᱚᱲᱟ ᱠᱚ, ᱟᱫᱚ ᱤᱧ ᱫᱚᱠᱚ ᱟᱣᱩᱴ ᱠᱟᱫᱤᱧᱟ᱾ ᱛᱚ ᱡᱟᱠ, ᱚᱱᱟ ᱠᱚᱫᱚ ᱮᱨᱯᱚᱨ ᱠᱚ ᱡᱚᱠᱷᱚᱱ ᱟᱫᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱢᱟ 25, 26 ᱡᱩᱱ ᱨᱮᱢᱟ ᱵᱟᱝ ᱦᱩᱭ ᱞᱮᱱᱟ ᱯᱚᱧᱪᱟᱭᱮᱛ ᱵᱷᱳᱴ ᱠᱷᱟᱹᱛᱤᱨ ᱛᱮ, ᱚᱸᱰᱮ ᱦᱟᱹᱨᱤᱡ ᱛᱮᱜᱮ ᱜᱷᱟᱵᱞᱟ, ᱱᱚᱝᱠᱟ ᱞᱮ ᱜᱷᱟᱵᱞᱟ ᱦᱚᱪᱚᱭᱮᱱᱟ, ᱴᱟᱠᱟ ᱯᱚᱭᱥᱟ ᱢᱟ ᱮᱠᱫᱚᱢ ᱥᱩᱱᱱᱚᱭᱮᱱᱟᱞᱮ᱾ ᱟᱵᱟᱨ ᱛᱟᱦᱚᱞᱮ ᱡᱚᱛᱚ ᱦᱚᱲ ᱠᱚ ᱫᱟᱹᱲ ᱵᱟᱹᱜᱤᱭᱮᱱᱟ᱾ ᱦᱮᱸ, ᱴᱤᱠᱟᱹᱨᱟᱢ ᱱᱤᱛᱚᱜ ᱫᱚ 12ᱴᱟ ᱵᱟᱡᱟᱣ ᱞᱮᱱ ᱜᱮ᱾ ᱛᱚ ᱴᱤᱠᱟᱹᱨᱟᱢ ᱵᱟᱯ ᱮᱜᱟᱨ ᱵᱟᱛ ᱟᱞᱮ ᱩᱱ ᱥᱚᱢᱚᱭ ᱟᱞᱮ ᱥᱟᱹᱨᱤ ᱫᱷᱚᱨᱚᱢ ᱨᱚᱲ ᱞᱮᱫᱟᱞᱮ, ᱮᱨᱟ ᱦᱚᱯᱚᱱ ᱛᱮ ᱜᱤᱫᱽᱨᱟᱹ ᱯᱤᱫᱽᱨᱟᱹ ᱛᱟᱞᱮ ᱞᱮ ᱛᱤᱸᱜᱩ ᱠᱮᱴᱮᱡ ᱮᱱᱟ᱾ ᱮᱵᱚᱝ ᱵᱤᱥᱥᱚ ᱥᱟᱹᱨᱤ ᱫᱷᱚᱨᱚᱢ ᱥᱚᱢᱢᱮᱞᱚᱱ 29 ᱥᱮᱯᱴᱮᱢᱵᱚᱨ, 30 ᱥᱮᱯᱴᱮᱢᱵᱚᱨ, 1 ᱚᱠᱴᱳᱵᱚᱨ ᱞᱮ ᱠᱚᱨᱟᱣ ᱠᱮᱫᱟ ᱟᱞᱮᱭᱟᱜ ᱩᱫᱽᱫᱳᱜᱽ ᱛᱮ᱾ ᱜᱩᱱᱚ ᱩᱱ ᱥᱚᱢᱚᱭ ᱱᱚᱜᱼᱚ ᱱᱟ ᱜᱷᱟᱵᱞᱟ ᱧᱮᱞᱛᱮ ᱢᱚᱦᱟᱫᱮᱵ ᱥᱚᱨᱮᱱ ᱛᱟᱠᱚ ᱟᱨᱚ ᱡᱟᱦᱟᱸᱭ ᱠᱚᱠᱚ ᱛᱟᱦᱮᱸ ᱞᱮᱱᱟ, ᱢᱩᱪᱟᱹᱫ ᱫᱷᱟᱹᱨᱤᱡ ᱥᱟᱹᱨᱤ ᱫᱷᱚᱨᱚᱢ ᱯᱷᱟᱭᱴᱟᱨ ᱨᱮᱱ ᱜᱚᱲᱚ ᱫᱚᱠᱤᱱ ᱛᱟᱦᱮᱸ ᱞᱮᱱᱟ ᱯᱨᱚᱥᱟᱱᱛᱚ ᱥᱚᱨᱮᱱ ᱟᱨ ᱫᱮᱵᱤᱞᱟᱞ ᱢᱟᱱᱰᱤ ᱵᱟᱹᱵᱩ᱾ ᱛᱚ ᱱᱩᱠᱤᱱ ᱫᱚ ᱫᱤᱱᱟᱹᱢ ᱦᱤᱡᱩᱜ ᱥᱮᱱ ᱨᱮᱱᱟᱜ ᱠᱷᱚᱨᱪᱟ ᱴᱷᱮᱱ ᱠᱷᱚᱱ ᱦᱚᱸ ᱱᱚᱜᱼᱚ ᱱᱟ ᱜᱷᱟᱵᱞᱟ ᱯᱚᱭᱥᱟ ᱧᱮᱞ ᱛᱮᱠᱚ ᱚᱵᱟᱠ ᱮᱱᱟ᱾ ᱱᱚᱣᱟ ᱜᱷᱟᱵᱞᱟ ᱧᱮᱞ ᱛᱮᱜᱮ ᱢᱚᱦᱟᱫᱮᱵ ᱥᱚᱨᱮᱱ ᱦᱚᱸ ᱜᱷᱟᱵᱞᱟ ᱚᱵᱟᱠ ᱮᱱᱛᱮ ᱢᱮᱱᱫᱟ, "ᱫᱟᱫᱟ, ᱤᱧ ᱦᱚᱸ ᱢᱤᱫᱴᱮᱱ ᱜᱟᱹᱰᱤᱧ ᱦᱟᱛᱟᱣᱟ᱾" ᱛᱚ ᱤᱧᱤᱧ ᱵᱮᱵᱽᱥᱟᱭᱟ, ᱦᱩᱲᱩ ᱵᱮᱵᱽᱥᱟ ᱨᱮ ᱢᱤᱫᱴᱮᱱ ᱜᱟᱹᱰᱤ ᱮᱢᱚᱜ ᱤᱧ ᱞᱟᱹᱭᱮᱫ ᱛᱟᱦᱮᱱᱟ᱾ ᱛᱚ ᱱᱚᱣᱟ ᱡᱮᱦᱮᱛᱩ ᱟᱵᱚᱣᱟᱜ ᱢᱤᱫᱴᱮᱱ ᱥᱚᱢᱟᱡᱽ ᱨᱮᱱᱟᱜ ᱠᱟᱹᱢᱤ ᱠᱟᱱᱟ, ᱟᱨ ᱱᱚᱜᱼᱚᱭ ᱫᱚᱢᱮ ᱵᱷᱟᱹᱞᱤ ᱜᱮ ᱟᱹᱠᱷᱨᱤᱧᱚᱜ ᱠᱟᱱᱟ᱾ ᱛᱚ ᱢᱤᱫ ᱫᱤᱱ ᱨᱮᱜᱮ ᱵᱟᱨᱭᱟ ᱯᱮᱭᱟ ᱨᱚᱥᱤᱫ ᱞᱮ ᱪᱟᱵᱟᱭᱮᱫ ᱛᱟᱦᱮᱱᱟ᱾ ᱦᱮᱸ, 1.5 ᱢᱟᱥ ᱱᱚᱝᱠᱟ ᱤᱧᱤᱧ ᱫᱟᱬᱟ ᱞᱮᱫᱟ, ᱛᱟᱦᱚᱞᱮ ᱵᱟᱨᱭᱟ ᱨᱚᱥᱤᱫ ᱪᱟᱵᱟ ᱢᱟᱱᱮ ᱛᱚ 20,000 ᱴᱟᱠᱟ᱾ ᱛᱚ ᱱᱚᱝᱠᱟ, ᱱᱚᱣᱟ ᱧᱮᱞᱛᱮ ᱱᱚᱝᱠᱟ ᱠᱚ ᱩᱫᱽᱵᱩᱫᱽᱫᱷᱚᱭᱮᱱᱟ, ᱵᱟᱵᱟᱨᱮ, ᱱᱚᱣᱟ ᱨᱮ ᱴᱟᱠᱟ ᱯᱚᱭᱥᱟ ᱦᱚᱸ ᱢᱮᱱᱟᱜᱼᱟ ᱱᱚᱣᱟ ᱥᱟᱹᱨᱤ ᱫᱷᱚᱨᱚᱢ ᱨᱮᱫᱚ᱾ ᱦᱮᱸ, ᱟᱫᱚ ᱛᱟᱦᱚᱞᱮ ᱢᱮᱱᱫᱟ, "ᱫᱟᱫᱟ, ᱤᱧ ᱢᱤᱫᱴᱮᱱ ᱜᱟᱹᱰᱤᱧ ᱦᱟᱛᱟᱣᱟ᱾" ᱟᱫᱚ ᱛᱟᱦᱚᱞᱮ ᱩᱱ ᱥᱚᱢᱚᱭ ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱞᱟᱦᱟᱨᱮ ᱫᱮᱵᱤᱞᱟᱞ ᱢᱟᱱᱰᱤ ᱵᱟᱵᱩᱣᱟᱜ ᱩᱯᱚᱥᱛᱷᱤᱛᱤ ᱛᱮ ᱢᱚᱦᱟᱫᱮᱵ ᱵᱟᱹᱵᱩ ᱱᱚᱜᱼᱚ ᱱᱟ ᱜᱷᱟᱵᱞᱟ ᱧᱮᱞᱛᱮ ᱢᱮᱱᱫᱟ, "ᱫᱟᱫᱟ, ᱤᱧ ᱦᱚᱸ ᱛᱟᱦᱚᱞᱮ ᱨᱟᱱᱤᱧ ᱵᱮᱵᱽᱥᱟᱭᱟ, ᱛᱟᱦᱚᱞᱮ ᱤᱧ ᱦᱚᱸ ᱜᱚᱲᱚ ᱠᱟᱹᱧ ᱯᱮ᱾" ᱦᱮᱸ, ᱟᱫᱚ ᱛᱟᱦᱚᱞᱮ 50,000 ᱴᱟᱠᱟ ᱮᱢ ᱞᱮᱫᱟ ᱫᱮᱵᱤᱞᱟᱞ ᱢᱟᱱᱰᱤ ᱵᱟᱵᱩᱣᱟᱜ ᱩᱯᱚᱥᱛᱷᱤᱛᱤ ᱛᱮ᱾ ᱟᱫᱚ ᱴᱷᱤᱠ ᱜᱮᱭᱟ, ᱛᱟᱦᱚᱞᱮ ᱚᱱᱟ ᱯᱚᱨᱚᱵᱚᱨᱛᱤ 60, 70, 80,000 ᱴᱟᱠᱟ ᱨᱮᱱᱟᱜ ᱨᱟᱱ ᱦᱚᱸ ᱮᱢ ᱦᱩᱭ ᱞᱮᱱᱟ᱾ ᱟᱫᱚ ᱛᱟᱦᱚᱞᱮ ᱚᱱᱟ ᱜᱷᱟᱵᱞᱟ 50,000 ᱴᱟᱠᱟ ᱮᱢ ᱠᱮᱫᱟ᱾ ᱮᱨᱯᱚᱨ ᱜᱟᱹᱰᱤ ᱦᱟᱛᱟᱣ ᱞᱟᱹᱜᱤᱫ ᱛᱮ ᱡᱟᱦᱟᱸ ᱯᱚᱭᱥᱟᱭ ᱮᱢ ᱞᱮᱫᱟ, ᱚᱱᱟ ᱯᱚᱭᱥᱟ ᱫᱚ ᱤᱧ ᱫᱚ ᱵᱟᱭ ᱮᱢ ᱠᱟᱫᱤᱧᱟ, ᱟᱞᱮ ᱯᱮ ᱦᱚᱲ ᱥᱟᱹᱠᱷᱤ ᱞᱮ ᱛᱟᱦᱮᱸ ᱞᱮᱱᱟ᱾ ᱤᱧ 1 ᱱᱚᱢᱵᱚᱨ ᱨᱮ ᱴᱤᱠᱟᱹᱨᱟᱢ ᱦᱮᱢᱵᱨᱚᱢ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ, 2 ᱱᱚᱢᱵᱚᱨ ᱨᱮ ᱥᱩᱫᱚᱨᱥᱚᱱ ᱨᱟᱭ ᱵᱟᱹᱵᱩ, ᱫᱷᱟᱛᱠᱟ ᱡᱩᱱᱤᱭᱟᱨ ᱟᱯᱟᱨ ᱯᱨᱟᱭᱢᱟᱨᱤ ᱦᱟᱭ ᱥᱠᱩᱞ ᱨᱮᱱ, ᱮᱵᱚᱝ 3 ᱱᱚᱢᱵᱚᱨ ᱨᱮ ᱞᱚᱠᱷᱤᱱᱫᱚᱨ ᱦᱮᱢᱵᱨᱚᱢ ᱵᱟᱹᱵᱩ, ᱵᱟᱱᱫᱣᱟᱱ ᱢᱚᱫᱷᱩᱯᱩᱨ ᱯᱚᱞᱤᱴᱮᱠᱱᱤᱠ ᱠᱚᱞᱮᱡᱽ ᱨᱮᱱ ᱯᱨᱚᱯᱷᱮᱥᱟᱨ᱾ ᱟᱫᱚ ᱛᱟᱦᱚᱞᱮ ᱱᱚᱣᱟ ᱡᱚᱠᱷᱚᱱ ᱩᱱᱤ ᱢᱤᱫᱴᱮᱱ ᱦᱚᱲ ᱟᱛᱮ ᱱᱚᱣᱟ ᱴᱟᱠᱟ, ᱢᱟᱱᱮ ᱜᱟᱹᱰᱤ ᱞᱮ ᱦᱟᱛᱟᱣᱟ ᱢᱮᱱᱛᱮ ᱡᱟᱦᱟᱸ ᱛᱟᱹᱨᱤᱠᱷ ᱨᱮ, ᱡᱩᱱ ᱨᱮᱱᱟᱜ ᱛᱤᱱᱟᱹᱜ, 16 ᱥᱮ 17 ᱛᱟᱹᱨᱤᱠᱷ ᱠᱟᱱᱟ, ᱟᱫᱚ ᱪᱟᱞᱟᱣ ᱞᱮᱱᱟᱞᱮ ᱰᱤᱢᱱᱟᱹ ᱨᱮ, ᱚᱸᱰᱮ 1 ᱞᱟᱠᱷ ᱴᱟᱠᱟ ᱟᱭᱟᱜ ᱛᱤ ᱛᱮᱜᱮ ᱠᱟᱣᱩᱱᱴᱟᱨ ᱯᱟᱨᱴ ᱨᱮ, ᱚᱸᱰᱮ ᱠᱟᱣᱩᱱᱴᱟᱨ ᱨᱮ ᱡᱚᱢᱟᱭ ᱮᱢ ᱠᱮᱫᱟ᱾ ᱮᱵᱚᱝ ᱚᱸᱰᱮ ᱥᱚᱢᱚᱭ ᱫᱮᱨᱤᱭᱮᱱ ᱛᱮ ᱚᱸᱰᱮ ᱞᱤᱝᱠ ᱵᱟᱝ ᱠᱷᱟᱹᱛᱤᱨ ᱛᱮ ᱨᱚᱥᱤᱫ ᱵᱟᱝ ᱠᱚ ᱮᱢ ᱞᱮᱫᱟ᱾ ᱛᱟᱦᱚᱞᱮ ᱡᱟᱦᱟᱸᱭ ᱢᱟᱫᱽᱫᱷᱚᱢ ᱛᱮ ᱦᱟᱛᱟᱣᱮᱫ ᱛᱟᱦᱮᱱᱟᱞᱮ, ᱩᱱᱤ ᱢᱮᱱᱫᱟ, "ᱫᱟᱫᱟ, ᱛᱟᱦᱚᱞᱮ ᱴᱷᱤᱠ ᱜᱮᱭᱟ, ᱛᱟᱦᱚᱞᱮ ᱜᱟᱯᱟ ᱜᱟᱹᱰᱤ ᱯᱮ ᱦᱟᱛᱟᱣᱟ, ᱛᱟᱦᱚᱞᱮ ᱜᱟᱯᱟ ᱦᱤᱡᱩᱜ ᱯᱮ, ᱤᱧ ᱢᱤᱱᱟᱹᱧᱟ ᱛᱚ᱾" ᱟᱫᱚ ᱚᱱᱠᱟ ᱠᱟᱛᱮ ᱟᱞᱮ ᱦᱚᱸᱞᱮ ᱯᱟᱹᱛᱭᱟᱹᱣ ᱮᱱᱟ᱾ ᱯᱟᱹᱛᱭᱟᱹᱣ ᱠᱟᱛᱮ ᱛᱟᱦᱚᱞᱮ ᱫᱚᱥᱟᱨ ᱦᱤᱞᱳᱜ ᱟᱞᱮ ᱪᱟᱞᱟᱜ ᱟᱞᱮ ᱦᱟᱸᱜ᱾ ᱟᱫᱚ ᱤᱧ ᱦᱚᱸ ᱥᱠᱩᱞ ᱠᱟᱛᱮ ᱦᱟᱸᱜ ᱪᱟᱞᱟᱜ ᱨᱮᱱᱟᱜ ᱜᱮᱞᱮ ᱨᱤᱠᱟᱹ ᱟᱠᱟᱫᱼᱟ᱾ ᱩᱱᱤ 12ᱴᱟ 1ᱴᱟ ᱛᱮᱫᱚᱭ ᱢᱮᱱᱫᱟ, "ᱵᱟᱝ ᱫᱟᱫᱟ, ᱩᱱᱠᱩ ᱵᱟᱠᱚ ᱩᱯᱩᱫ ᱠᱟᱱᱟ", ᱢᱮᱱᱫᱟ, "ᱟᱨ 60,000 ᱴᱟᱠᱟ ᱫᱚ ᱞᱟᱜᱟᱜ ᱜᱮᱭᱟ᱾" ᱢᱚᱦᱟᱫᱮᱵ ᱵᱟᱹᱵᱩ ᱥᱟᱶ ᱯᱷᱳᱱ ᱦᱩᱭᱱᱟ, ᱢᱮᱱᱫᱟᱭ, "ᱵᱟᱹᱵᱩ, ᱛᱟᱦᱚᱞᱮ ᱱᱚᱝᱠᱟᱭ ᱞᱟᱹᱭᱮᱫ ᱫᱚ᱾" ᱟᱫᱚ ᱢᱮᱱᱫᱟ, "ᱴᱟᱠᱟ ᱢᱮᱱᱟᱜᱼᱟ ᱫᱟᱫᱟ, ᱛᱟᱦᱚᱞᱮ ᱤᱧ ᱦᱟᱛᱟᱣ ᱜᱤᱭᱟᱹᱧ᱾" "ᱴᱷᱤᱠ ᱜᱮᱭᱟᱢ ᱦᱟᱛᱟᱣ ᱠᱷᱟᱡ ᱛᱟᱦᱚᱞᱮ ᱦᱤᱡᱩᱜ ᱢᱮ᱾" ᱟᱫᱚ ᱛᱟᱦᱚᱞᱮ ᱢᱮᱱᱫᱟ, "ᱛᱮᱦᱮᱧ ᱛᱟᱦᱚᱞᱮᱧ ᱪᱟᱞᱟᱜ ᱠᱟᱱᱟ᱾" ᱟᱫᱚ ᱩᱱ ᱥᱚᱢᱚᱭ ᱟᱞᱮ ᱢᱤᱫᱴᱮᱱ ᱯᱮᱭᱟ ᱢᱟᱥᱴᱟᱨ ᱛᱮᱞᱮ ᱡᱩᱠᱛᱤ ᱠᱮᱫᱟ ᱡᱮ ᱡᱮᱦᱮᱛᱩ ᱟᱵᱚ ᱢᱟ ᱵᱟᱵᱚᱱ ᱪᱟᱞᱟᱜ ᱠᱟᱱᱟ, ᱛᱟᱦᱚᱞᱮ ᱚᱸᱰᱮ 1 ᱞᱟᱠᱷ ᱴᱟᱠᱟ ᱡᱮ ᱮᱢ ᱮᱱᱟ, ᱚᱱᱟ ᱢᱟ ᱨᱚᱥᱤᱫ ᱩᱱᱤ ᱵᱟᱭ ᱮᱢ ᱞᱮᱱᱟ, ᱚᱢᱵᱩᱡᱽ ᱥᱚᱦᱤ, ᱦᱮᱸ, ᱚᱱᱟ ᱟᱞᱮ ᱴᱷᱮᱱ ᱮᱜᱽᱨᱤᱢᱮᱱᱴ ᱢᱮᱱᱟᱜᱼᱟ᱾ ᱟᱫᱚ ᱛᱟᱦᱚᱞᱮ ᱟᱞᱮ ᱢᱤᱫᱴᱮᱱ ᱞᱮ ᱤᱭᱟᱹ ᱠᱮᱫᱟ, ᱛᱟᱦᱚᱞᱮ ᱚᱢᱵᱩᱡᱽ ᱥᱚᱦᱤ ᱧᱩᱛᱩᱢ ᱛᱮ ᱫᱮᱱ ᱫᱮᱱ ᱟᱨ ᱢᱤᱫᱴᱮᱱ ᱤᱭᱟᱹ ᱞᱮ ᱦᱟᱛᱟᱣ ᱦᱚᱪᱚ ᱠᱮᱫᱮᱭᱟ, ᱢᱚᱦᱟᱫᱮᱵ ᱥᱚᱨᱮᱱ ᱜᱮ, ᱚᱱᱮ ᱚᱱᱟ ᱤᱭᱟᱹ ᱱᱚᱱ ᱡᱩᱰᱤᱥᱤᱭᱟᱞ ᱥᱴᱮᱢᱯ ᱯᱮᱯᱟᱨ, ᱡᱮ ᱚᱱᱟ ᱟᱹᱜᱩ ᱛᱟᱨᱟᱭ ᱢᱮ, ᱛᱟᱦᱚᱞᱮ ᱩᱱᱤ ᱵᱚᱱ ᱮᱜᱽᱨᱤᱢᱮᱱᱴ ᱟᱭᱟ᱾ ᱦᱮᱸ, ᱟᱫᱚ ᱛᱟᱦᱚᱞᱮ ᱚᱱᱟ 60,000 ᱴᱟᱠᱟ ᱨᱮᱱᱟᱜ ᱮᱜᱽᱨᱤᱢᱮᱱᱴ ᱟᱞᱮ ᱴᱷᱮᱱ ᱛᱟᱦᱮᱸ ᱞᱮᱱ ᱦᱚᱛᱮᱡ ᱛᱮ ᱱᱤᱛᱚᱜ ᱚᱱᱟ 1 ᱞᱟᱠᱷ ᱴᱟᱠᱟ ᱨᱮᱱᱟᱜ ᱦᱚᱸ᱾ ᱟᱫᱚ ᱱᱤᱛᱚᱜ ᱫᱚ ᱜᱷᱟᱵᱞᱟ ᱥᱟᱹᱨᱤ ᱫᱷᱚᱨᱚᱢ ᱫᱚ 2023 2025 ᱨᱮᱱᱟᱜ 28 ᱯᱷᱮᱵᱽᱨᱩᱣᱟᱨᱤ ᱡᱟᱦᱟᱸ ᱫᱤᱞᱞᱤ ᱞᱮ ᱪᱟᱞᱟᱣᱱᱟ, ᱚᱱᱟ ᱪᱟᱞᱟᱜ ᱞᱟᱦᱟᱨᱮ ᱱᱚᱣᱟ ᱯᱷᱮᱵᱽᱨᱩᱣᱟᱨᱤ ᱨᱮᱱᱟᱜ ᱛᱤᱱᱟᱹᱜ ᱛᱟᱹᱨᱤᱠᱷ ᱨᱮ, ᱱᱚᱰᱮ 2 ᱛᱟᱹᱨᱤᱠᱷ ᱨᱮ ᱥᱮ ᱳᱭ 18-20 ᱛᱟᱹᱨᱤᱠᱷ ᱨᱮ ᱱᱚᱰᱮ ᱡᱟᱦᱟᱸ ᱵᱤᱥᱥᱚ ᱫᱤᱞᱞᱤ ᱪᱚᱞᱚ ᱯᱨᱚᱥᱛᱩᱛᱤ ᱥᱚᱵᱷᱟ, ᱚᱱᱟᱨᱮ ᱟᱨᱚ ᱱᱚᱰᱮ ᱥᱚᱵᱷᱟ ᱦᱩᱭᱱᱟ᱾ ᱱᱚᱰᱮ ᱨᱚᱛᱚᱱᱞᱟᱞ ᱦᱟᱸᱥᱫᱟ ᱯᱩᱨᱩᱞᱤᱭᱟᱹ ᱡᱮᱞᱟ ᱯᱟᱨᱜᱟᱱᱟ ᱦᱚᱸᱭ ᱦᱮᱡ ᱞᱮᱱᱟ, ᱟᱨ ᱥᱩᱵᱳᱫᱷ ᱵᱟᱹᱵᱩ ᱛᱟᱠᱚ ᱦᱚᱸ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱦᱚᱸ᱾ ᱛᱟᱦᱚᱞᱮ ᱚᱱᱟ ᱥᱟᱨᱦᱟᱣ ᱠᱟᱛᱮ ᱟᱨᱚ ᱞᱮ ᱪᱟᱞᱟᱣ ᱮᱱᱟ᱾ ᱛᱚ ᱠᱟᱛᱷᱟ ᱦᱩᱭᱩᱜ ᱠᱟᱱᱟ, ᱜᱷᱟᱵᱞᱟ ᱫᱚ ᱱᱚᱜᱼᱚᱭ ᱡᱮ 1,60,000 ᱴᱟᱠᱟ ᱡᱟᱦᱟᱸ ᱜᱷᱟᱵᱞᱟ ᱟᱞᱮ ᱯᱮᱭᱟ ᱢᱟᱥᱴᱟᱨ ᱛᱮ ᱩᱱᱤ ᱟᱹᱫᱟᱹᱭᱟᱭ ᱞᱟᱹᱜᱤᱫ ᱛᱮᱞᱮ ᱪᱟᱞᱟᱣ ᱞᱮᱱᱟ, ᱚᱱᱟ ᱠᱚ ᱥᱤᱰᱤ ᱠᱚᱯᱮ ᱧᱮᱞᱟ ᱦᱟᱸᱜ, ᱢᱤᱫᱴᱤᱡ ᱢᱤᱫᱴᱤᱡ ᱤᱧ ᱟᱲᱟᱜᱟ᱾ ᱤᱧ ᱫᱚ ᱥᱟᱹᱨᱤ ᱪᱷᱟᱲᱟ ᱮᱲᱮ ᱵᱟᱹᱧ ᱨᱚᱲᱟ, ᱥᱟᱹᱨᱤ ᱪᱷᱟᱲᱟ ᱮᱲᱮ ᱵᱟᱹᱧ ᱠᱟᱹᱢᱤᱭᱟ᱾ ᱛᱚ ᱛᱮᱦᱮᱧ ᱠᱤᱪᱷᱩ ᱠᱤᱪᱷᱩ ᱡᱮ ᱠᱟᱹᱴᱤᱡ ᱯᱟᱹᱛᱭᱟᱹᱣ ᱨᱮᱱ ᱯᱟᱨᱜᱟᱱᱟ ᱠᱚ ᱢᱮᱱᱟᱜ ᱠᱚᱣᱟ, ᱯᱷᱟᱭᱴᱟᱨ ᱠᱚ ᱢᱮᱱᱟᱜ ᱠᱚᱣᱟ, ᱡᱮ ᱟᱨᱚ ᱱᱚᱝᱠᱟᱱ ᱜᱟᱹᱠᱷᱩᱲᱤᱭᱟᱹ ᱠᱚ ᱫᱮᱠᱷᱟᱜ ᱠᱟᱱᱟ ᱠᱚ ᱤᱭᱩᱴᱩᱵᱽ ᱠᱚᱨᱮ, ᱯᱷᱤᱞᱰ ᱨᱮᱫᱚ ᱵᱟᱝ, ᱩᱱᱠᱩ ᱠᱚᱣᱟᱜ ᱡᱟᱦᱟᱸ ᱢᱚᱛᱟᱫᱚᱨᱥᱚ, ᱟᱫᱚ ᱛᱟᱦᱚᱞᱮ ᱤᱧ ᱵᱟᱝᱢᱟ 1,60,000 ᱴᱟᱠᱟᱧ ᱜᱷᱟᱵᱞᱟᱣ ᱠᱟᱫᱟ ᱟᱨ ᱚᱱᱟ 50,000, ᱢᱟᱱᱮ 2,11,000 ᱴᱟᱠᱟ᱾ ᱟᱫᱚ ᱛᱟᱦᱚᱞᱮ ᱚᱱᱮ ᱚᱱᱟ ᱡᱟᱦᱟᱸ 1,60,000 ᱴᱟᱠᱟ ᱡᱟᱦᱟᱸ ᱟᱞᱮ ᱵᱟᱞᱮ ᱦᱟᱛᱟᱣ ᱠᱟᱫᱟ, ᱤᱧ, ᱟᱹᱞᱤᱧ, ᱟᱞᱮ, ᱢᱟᱱᱮ ᱤᱧ, ᱥᱩᱫᱚᱨᱥᱚᱱ ᱵᱟᱹᱵᱩ, ᱞᱚᱠᱷᱤᱱᱫᱨᱚ ᱵᱟᱹᱵᱩ ᱡᱟᱦᱟᱸ ᱵᱟᱞᱮ ᱦᱟᱛᱟᱣ ᱠᱟᱫᱟ, ᱟᱞᱮ ᱚᱱᱟ ᱟᱹᱫᱟᱹᱭ ᱞᱟᱹᱜᱤᱫ ᱞᱮ ᱢᱚᱦᱟᱫᱮᱵ ᱟᱛᱮ ᱞᱮ ᱪᱟᱞᱟᱣ ᱞᱮᱱᱟ, ᱚᱱᱟ ᱵᱷᱤᱰᱤᱭᱳ ᱠᱚᱨᱮ ᱦᱟᱸᱜ ᱧᱮᱞ ᱯᱮ, ᱟᱨᱚ ᱞᱮ ᱟᱲᱟᱜ ᱮᱫᱟ᱾ ᱛᱚ ᱚᱱᱟ ᱴᱟᱠᱟ ᱦᱚᱸ ᱤᱧ ᱠᱚ ᱢᱤᱛᱟᱹᱧ ᱠᱟᱱᱟ, ᱛᱷᱟᱱᱟ ᱨᱮᱠᱚ ᱰᱟᱠᱟᱣ ᱞᱤᱫᱤᱧᱟ᱾ ᱛᱷᱟᱱᱟ ᱨᱮ ᱟᱫᱚ ᱢᱮᱱᱫᱟ, ᱤᱧ ᱫᱚ ᱚᱱᱟ ᱫᱚ ᱪᱮᱫᱟᱜ ᱤᱧ ᱮᱢᱟ? ᱡᱟᱦᱟᱸ 50,000 ᱴᱟᱠᱟ ᱨᱟᱱ ᱫᱩᱨᱟᱹᱱ ᱛᱮ ᱦᱟᱛᱟᱣ ᱞᱮᱱᱟ, ᱚᱱᱟ ᱫᱚ ᱱᱟᱦᱚᱭ 12-14 ᱦᱟᱡᱟᱨ ᱴᱟᱠᱟ ᱮᱢ ᱦᱩᱭ ᱠᱟᱱᱟ, ᱟᱨᱚ ᱨᱟᱱ ᱦᱚᱸ ᱮᱢ ᱦᱩᱭ ᱞᱮᱱᱟ 60-70 ᱦᱟᱡᱟᱨ ᱴᱟᱠᱟ, ᱟᱫᱚ ᱚᱱᱟ ᱫᱚ ᱚᱞ ᱵᱟᱹᱱᱩᱜ ᱫᱚ, ᱟᱭᱟᱜ ᱦᱚᱸ ᱚᱞ ᱫᱚ ᱵᱟᱹᱱᱩᱜᱼᱟ, ᱠᱤᱱᱛᱩ ᱤᱧ ᱫᱚ ᱥᱟᱹᱨᱤᱭᱟᱜ ᱫᱚ ᱵᱟᱹᱧ ᱮᱲᱮᱭᱟ᱾ ᱛᱟᱦᱚᱞᱮ ᱚᱱᱟ ᱦᱚᱸ ᱢᱮᱱ ᱫᱟᱠᱚ, ᱛᱷᱟᱱᱟ ᱨᱮᱠᱚ ᱢᱤᱛᱟᱹᱧ ᱠᱟᱱᱟ, ᱟᱢ ᱚᱱᱟ ᱮᱢ ᱢᱮ, ᱛᱟᱨᱯᱚᱨᱮ ᱞᱮ ᱟᱹᱫᱟᱹᱭ ᱢᱟ᱾ ᱛᱚ ᱛᱟᱨ ᱠᱳᱱᱳ ᱜᱮᱨᱮᱱᱴᱤ ᱢᱮᱱᱟᱜᱼᱟ ᱡᱮ ᱤᱧ ᱠᱚ ᱟᱹᱫᱟᱹᱭᱤᱧᱟ, ᱡᱮ ᱤᱧᱤᱧ ᱛᱟᱦᱮᱸ ᱠᱟᱱᱟ? ᱟᱫᱚ ᱢᱮᱱᱫᱟ, ᱟᱢᱮᱢ ᱛᱟᱦᱮᱸ ᱞᱮᱱ ᱫᱚ, ᱛᱟᱦᱚᱞᱮ ᱤᱧᱤᱧ ᱛᱟᱦᱮᱸ ᱞᱮᱱ ᱠᱷᱟᱱ ᱫᱚ ᱛᱟᱦᱚᱞᱮ ᱨᱟᱭ ᱵᱟᱹᱵᱩ ᱦᱚᱸᱛᱚᱭ ᱛᱟᱦᱮᱸ ᱞᱮᱱᱟ, ᱞᱚᱠᱷᱤᱱᱫᱨᱚ ᱵᱟᱹᱵᱩᱭ ᱛᱟᱦᱮᱸ ᱞᱮᱱᱟ, ᱛᱟᱦᱚᱞᱮ ᱩᱱᱠᱤᱱ ᱦᱚᱸ ᱛᱟᱦᱚᱞᱮ 1,60,000 ᱴᱟᱠᱟ ᱞᱟᱜᱟᱣ ᱠᱤᱱᱟ᱾ ᱳ ᱵᱟᱵᱟ, ᱤᱧ ᱫᱚᱧ ᱛᱟᱦᱮᱸ ᱞᱮᱱᱠᱷᱟᱱ ᱥᱟᱹᱠᱷᱤ ᱦᱤᱥᱟᱹᱵ ᱤᱧ ᱫᱚ ᱞᱟᱜᱟᱣᱤᱧᱟ, ᱱᱩᱠᱤᱱ ᱫᱚ ᱵᱟᱝ ᱞᱟᱜᱟᱣ ᱠᱤᱱᱟ, ᱨᱟᱭ ᱵᱟᱹᱵᱩ ᱟᱨ ᱞᱚᱠᱷᱤᱱᱫᱨᱚ ᱵᱟᱹᱵᱩ, ᱱᱚᱣᱟ ᱫᱚ ᱚᱠᱟ ᱫᱤᱥᱚᱢ ᱨᱮᱱᱟᱜ ᱟᱹᱭᱤᱱ? ᱛᱟᱦᱚᱞᱮ ᱱᱚᱜᱼᱚᱭ ᱡᱮ 1,60,000 ᱴᱟᱠᱟ ᱚᱱᱟ ᱟᱨ 50,000 ᱴᱟᱠᱟ, 50,000 ᱴᱟᱠᱟ ᱱᱟᱦᱟᱜ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱦᱟᱛᱟᱣ ᱦᱩᱭ ᱠᱟᱱᱟ, ᱮᱵᱚᱝ 60-70, 80 ᱦᱟᱡᱟᱨ ᱴᱟᱠᱟ ᱨᱮᱱᱟᱜ ᱨᱟᱱ ᱦᱚᱸ ᱮᱢ ᱦᱩᱭ ᱠᱟᱱᱟ, ᱤᱧ ᱴᱷᱮᱱ ᱢᱮᱱᱟᱜᱼᱟ᱾ ᱚᱱᱟ ᱰᱚᱠᱩᱢᱮᱱᱴ ᱠᱚ ᱟᱥᱛᱮ ᱟᱥᱛᱮᱧ ᱟᱲᱟᱜ ᱤᱫᱤᱭᱟ᱾ ᱯᱨᱚᱛᱷᱚᱢᱚᱛᱚ ᱫᱚ ᱢᱚᱦᱟᱫᱮᱵ ᱵᱟᱹᱵᱩᱣᱟᱜ ᱜᱤᱧ ᱟᱲᱟᱜ ᱮᱫᱟ, ᱛᱟᱨᱯᱚᱨ ᱟᱨ ᱢᱤᱫᱴᱮᱱ ᱦᱟᱸᱜ ᱢᱮᱱᱟᱭᱟ᱾ ᱛᱚ ᱱᱩᱠᱩ ᱚᱠᱟ ᱞᱮᱠᱟᱱ ᱪᱚᱨᱤᱛ ᱨᱮᱱ ᱦᱚᱲ ᱠᱟᱱᱟ ᱠᱚ, ᱟᱨ ᱤᱧᱟᱹᱜ ᱚᱱᱟ ᱥᱟᱫᱟ ᱡᱟᱢᱟ ᱨᱮᱠᱚ ᱫᱟᱜᱽ ᱨᱟᱠᱟᱵ ᱠᱚ ᱪᱮᱥᱴᱟ ᱞᱮᱫᱟ᱾ ᱛᱚ ᱚᱱᱟ ᱫᱤᱞᱞᱤ ᱠᱷᱚᱱ ᱨᱩᱣᱟᱹᱲ ᱵᱟᱝ ᱥᱟᱶ ᱥᱟᱶ ᱛᱮᱜᱮ ᱟᱫᱚ ᱱᱚᱰᱮ ᱜᱷᱟᱵᱞᱟ ᱥᱟᱹᱨᱤ ᱫᱷᱚᱨᱚᱢ ᱱᱚᱰᱮ ᱢᱤᱫᱴᱮᱱ, ᱟᱞᱮ ᱞᱮ ᱢᱟᱱᱮ 28 ᱛᱟᱹᱨᱤᱠᱷ ᱨᱮ ᱚᱸᱰᱮ, ᱟᱞᱮ 25 ᱛᱟᱹᱨᱤᱠᱷ ᱞᱮ ᱚᱰᱚᱠ ᱮᱱᱟ, 25 ᱥᱮᱛᱟᱜ ᱵᱮᱲᱟ, ᱟᱹᱭᱩᱵ ᱵᱮᱲᱟ ᱞᱮ ᱚᱰᱚᱠ ᱮᱱᱟ, 25, 26, 27, 28, ᱢᱟᱱᱮ ᱟᱞᱮ ᱛᱟᱦᱚᱞᱮ ᱮᱨᱯᱚᱨ ᱚᱸᱰᱮ 28 ᱜᱮ ᱨᱮ ᱟᱲᱟᱜ ᱠᱟᱫᱟᱞᱮ, 28, ᱯᱚᱭᱞᱟ ᱛᱟᱹᱨᱤᱠᱷ, ᱫᱚᱥᱟᱨ ᱛᱟᱹᱨᱤᱠᱷ, ᱛᱮᱥᱨᱟ ᱛᱟᱹᱨᱤᱠᱷ ᱱᱚᱰᱮ ᱞᱮ ᱥᱮᱴᱮᱨ ᱟᱠᱟᱱᱟ᱾ 3 ᱛᱟᱹᱨᱤᱠᱷ, ᱢᱟᱱᱮ ᱢᱟᱨᱪ ᱨᱮᱱᱟᱜ 3 ᱛᱟᱹᱨᱤᱠᱷ, ᱢᱟᱱᱮ ᱟᱨ 3-4 ᱫᱤᱱ ᱯᱚᱨᱮ ᱠᱷᱟᱱ ᱜᱮ ᱩᱱᱤ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱴᱷᱮᱱ ᱠᱚᱢᱯᱞᱮᱱ ᱥᱮᱴᱮᱨ ᱞᱮᱱᱟ ᱦᱚᱭᱛᱳ, ᱩᱱᱤ ᱟᱛᱮᱫ ᱤᱧ ᱟᱨᱚ, ᱢᱟᱱᱮ ᱳᱭ 6/3/2025 ᱛᱟᱹᱨᱤᱠᱷ ᱥᱮᱫ ᱛᱷᱟᱱᱟ ᱨᱮ ᱢᱤᱫᱴᱤᱡ ᱠᱚᱢᱯᱮᱭᱟᱨ ᱤᱫᱤᱧ ᱛᱟᱦᱮᱱᱟᱠᱚ, ᱠᱚᱢᱯᱞᱮᱱ ᱤᱫᱤᱧ ᱛᱟᱦᱮᱱᱟᱠᱚ ᱵᱟᱱᱫᱟᱱ ᱛᱷᱟᱱᱟ ᱨᱮ᱾ ᱟᱫᱚ ᱵᱟᱱᱫᱟᱱ ᱛᱷᱟᱱᱟ ᱦᱚᱦᱚ ᱟᱹᱫᱤᱧᱟ, ᱟᱫᱚᱭ ᱢᱮᱱᱫᱟ, "ᱟᱢ ᱚᱠᱟ ᱦᱤᱞᱳᱜ ᱮᱢ ᱚᱯᱥᱚᱨᱚᱜᱼᱟ, ᱛᱟᱦᱞᱮ ᱮᱱ ᱦᱤᱞᱳᱜ ᱜᱮ ᱟᱢ ᱦᱤᱡᱩᱜ ᱢᱮ, ᱛᱟᱦᱞᱮ ᱟᱢ ᱢᱤᱫᱴᱤᱡ ᱫᱚ ᱢᱤᱫᱴᱤᱡ ᱮᱯᱞᱤᱠᱮᱥᱚᱱ ᱧᱩᱨ ᱠᱟᱱᱟ, ᱵᱟᱨᱭᱟ ᱵᱟᱨᱭᱟ ᱮᱯᱞᱤᱠᱮᱥᱚᱱ, ᱛᱟᱦᱞᱮ ᱟᱢ ᱱᱤᱭᱟᱹ ᱨᱮ ᱫᱩᱲᱩᱵ ᱢᱮ᱾" ᱚᱵᱚᱥᱥᱳᱭ ᱪᱮᱫᱟᱜ ᱵᱟᱝ, ᱤᱧ ᱥᱟᱹᱨᱤ ᱫᱷᱚᱨᱚᱢ ᱨᱮ ᱥᱟᱱᱛᱟᱲ ᱠᱟᱹᱱᱟᱹᱧ, ᱥᱟᱹᱨᱤ ᱪᱷᱟᱲᱟ ᱮᱲᱮ ᱵᱟᱹᱧ ᱵᱩᱡᱟ᱾ ᱟᱫᱚ ᱚᱱᱟ 12 ᱛᱟᱹᱨᱤᱠᱷ ᱨᱮ ᱤᱧᱤᱧ ᱰᱮᱴ ᱞᱮᱫᱟ, ᱴᱷᱤᱠ ᱟᱪᱷᱮ, 12 ᱛᱟᱹᱨᱤᱠᱷ ᱨᱤᱧ ᱦᱤᱡᱩᱜᱼᱟ᱾ ᱦᱮᱸ, ᱟᱫᱚ ᱛᱟᱦᱞᱮ ᱚᱱᱟ ᱳᱫᱽᱫᱚ ᱱᱚᱰᱮ ᱚᱝᱜᱤᱠᱟᱨ, ᱢᱟᱱᱮ ᱡᱟᱦᱟᱸ 12 ᱛᱟᱹᱨᱤᱠᱷ ᱨᱮ ᱚᱸᱰᱮ ᱞᱮ ᱪᱟᱞᱟᱣᱱᱟ ᱵᱟᱱᱫᱟᱱ ᱛᱷᱟᱱᱟ ᱨᱮ, ᱚᱸᱰᱮ ᱪᱟᱞᱟᱣ ᱠᱟᱛᱮᱫ ᱟᱫᱚ ᱠᱚ ᱠᱩᱞᱤ ᱠᱩᱯᱞᱤ ᱵᱟᱲᱟ ᱦᱩᱭᱱᱟ, ᱟᱠᱚ ᱦᱚᱸᱠᱚ ᱥᱮᱴᱮᱨ ᱟᱠᱟᱱᱟ, ᱨᱚᱛᱚᱱᱞᱟᱞ ᱦᱟᱸᱥᱫᱟ, ᱱᱚᱰᱮ ᱢᱚᱦᱟᱫᱮᱵ ᱥᱚᱨᱮᱱ, ᱚᱠᱷᱤᱞ ᱪᱚᱱᱫᱨᱚ ᱦᱟᱸᱥᱫᱟ, ᱛᱟᱨᱯᱚᱨᱮ ᱟᱵᱚᱨᱮᱱ ᱵᱟᱨᱟ ᱢᱩᱞᱩᱠ ᱨᱮᱱ ᱥᱚᱢᱯᱟᱫᱚᱠ ᱥᱩᱨᱡᱚᱠᱟᱱᱛᱚ ᱢᱩᱨᱢᱩ ᱵᱟᱹᱵᱩ ᱢᱮᱱᱟᱭᱟ, ᱛᱟᱨᱯᱚᱨᱮ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ, ᱫᱮᱵᱤᱞᱟᱞ ᱢᱟᱱᱰᱤ ᱵᱟᱹᱵᱩ, ᱡᱟᱦᱟᱸᱭ ᱠᱳষᱟধ্যক্ষ ᱯᱟᱭᱴᱟ ᱜᱨᱩᱯ ᱨᱮᱱ ᱛᱟᱦᱮᱸ ᱞᱮᱱᱟ, ᱱᱩᱜᱼᱩ ᱱᱩᱭ ᱫᱮᱵᱤᱞᱟᱞ ᱢᱟᱱᱰᱤ ᱵᱟᱹᱵᱩᱣᱟᱜ ᱩᱯᱚᱥᱛᱷᱤᱛᱤ ᱛᱮ 50,000 ᱴᱟᱠᱟ ᱦᱟᱛᱟᱣ ᱦᱩᱭ ᱞᱮᱱᱟ᱾ ᱟᱫᱚ ᱛᱟᱦᱞᱮ ᱟᱞᱳᱪᱚᱱᱟ ᱨᱮ ᱨᱟᱠᱟᱵ ᱮᱱᱟ ᱚᱱᱮ ᱚᱱᱟ ᱠᱚ, ᱡᱮ ᱚᱱᱟ ᱚᱢᱵᱩᱡᱽ ᱥᱳᱭ ᱡᱟᱦᱟᱸᱭ ᱦᱟᱛᱟᱣ ᱠᱟᱫᱟ, ᱚᱱᱟ ᱦᱚᱸ ᱟᱢ ᱴᱟᱠᱟ ᱞᱟᱜᱟᱣ ᱢᱮᱭᱟ 1,60,000 ᱴᱟᱠᱟ, ᱟᱨ 50,000 ᱴᱟᱠᱟ ᱢᱟ ᱞᱟᱜᱟᱜ, ᱢᱟᱱᱮ 2,01,000 ᱴᱟᱠᱟ᱾ ᱱᱚᱣᱟ ᱜᱮ ᱦᱟᱸᱜ ᱯᱟᱲᱦᱟᱣ ᱠᱟᱛᱮ ᱟᱸᱡᱚᱢ ᱵᱚᱱ ᱠᱟᱱᱟ᱾ ᱟᱨ ᱩᱠᱤᱞ ᱦᱟᱸᱥᱫᱟ ᱴᱷᱮᱱ 1,41,000, ᱱᱚᱣᱟ 2013 ᱥᱟᱞ ᱨᱮᱱᱟᱜ ᱜᱷᱚᱴᱚᱱᱟ᱾ ᱛᱚ ᱚᱱᱟ 2013 ᱥᱟᱞ ᱨᱮᱱᱟᱜ 1,41,000 ᱴᱟᱠᱟ ᱫᱚ ᱯᱚᱨᱮᱧ ᱞᱟᱹᱭ ᱮᱫᱟ᱾ ᱛᱚ ᱱᱩᱭ ᱢᱚᱦᱟᱫᱮᱵ ᱵᱟᱹᱵᱩᱣᱟᱜ ᱜᱮ ᱟᱜᱮ ᱵᱚᱱ ᱟᱸᱡᱚᱢ ᱞᱮᱜᱮ, ᱱᱚᱣᱟ ᱦᱚᱸ ᱟᱹᱰᱤ ᱢᱟᱨᱟᱝ ᱦᱤᱥᱴᱨᱤ ᱢᱮᱱᱟᱜᱼᱟ᱾ ᱛᱟᱦᱞᱮ ᱱᱚᱝᱠᱟ ᱠᱟᱛᱮᱫ ᱟᱫᱚ ᱡᱳᱨ ᱠᱟᱛᱮᱫ ᱟᱫᱚ ᱵᱟᱝ, ᱟᱢ ᱜᱮ ᱞᱟᱜᱟᱣ ᱢᱮᱭᱟ, ᱛᱟᱦᱞᱮ ᱟᱫᱚ ᱚᱝᱜᱤᱠᱟᱨ ᱯᱚᱛᱨᱚ ᱡᱳᱨ ᱠᱟᱛᱮᱫ ᱟᱫᱚ ᱤᱧ ᱫᱚᱧ ᱢᱮᱱᱫᱟ, ᱡᱟᱦᱟᱸᱧ ᱦᱟᱛᱟᱣ ᱠᱟᱫᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱨᱟᱱᱫᱩᱞᱩᱱ ᱛᱮ ᱵᱟᱹᱦᱩᱣᱟᱜ ᱢᱟᱨᱯᱷᱚᱛ ᱛᱮ, ᱚᱱᱟ ᱫᱚ ᱤᱧ ᱮᱜᱽᱨᱤ ᱢᱤᱱᱟᱹᱧᱟ, ᱠᱤᱱᱛᱩ ᱡᱟᱦᱟᱸ 1,60,000 ᱴᱟᱠᱟ ᱚᱢᱵᱩᱡᱽ ᱥᱳᱭ ᱦᱟᱛᱟᱣ ᱠᱟᱫᱟ, ᱫᱮᱱ ᱚᱱᱟ ᱡᱚᱛᱚ ᱦᱚᱲ ᱛᱮᱵᱚᱱ ᱟᱹᱫᱟᱹᱭ ᱜᱮᱭᱟ᱾ ᱚᱱᱟ ᱟᱹᱫᱟᱹᱭ ᱞᱟᱹᱜᱤᱫ ᱟᱞᱮ ᱢᱚᱦᱟᱫᱮᱵ ᱥᱚᱨᱮᱱ ᱟᱛᱮᱫ ᱛᱮᱞᱮ ᱪᱟᱞᱟᱣ ᱞᱮᱱᱟ, ᱚᱱᱟ ᱤᱭᱩᱴᱩᱵᱽ ᱨᱮᱧ ᱟᱲᱟᱜᱟ ᱦᱟᱸᱜ, ᱧᱮᱞᱟᱯᱮ ᱡᱮ ᱟᱞᱮ ᱞᱮ ᱥᱟᱹᱨᱤ ᱞᱮ ᱠᱟᱹᱢᱤ ᱠᱟᱫᱟ ᱥᱮ ᱵᱟᱝ᱾ ᱟᱫᱚ ᱱᱚᱰᱮ ᱛᱟᱦᱞᱮ ᱡᱳᱨ ᱡᱚᱵᱚᱥᱛᱤ ᱠᱟᱛᱮ ᱤᱧ ᱫᱚᱠᱚ ᱵᱟᱫᱽᱫᱷᱚ ᱠᱤᱫᱤᱧᱟ, ᱵᱟᱝ, ᱟᱢ ᱜᱮ ᱞᱟᱜᱟᱣ ᱢᱮᱭᱟ ᱵᱟᱹᱵᱩ, ᱚᱠᱟᱨᱮ ᱪᱤᱠᱟᱹ ᱠᱟᱱᱟ ᱵᱟᱝ ᱪᱤᱠᱟᱹ ᱠᱟᱱᱟ᱾ ᱦᱮᱸ, ᱟᱫᱚ ᱛᱟᱦᱞᱮ ᱱᱚᱰᱮ ᱞᱮ ᱚᱞ ᱠᱮᱫᱟ ᱡᱮ ᱚᱫᱽᱫᱚ 12/3/2025 ᱛᱟᱹᱨᱤᱠᱷ ᱟᱢᱤ ᱴᱤᱠᱟᱨᱟᱢ ᱦᱮᱢᱵᱨᱚᱢ, ᱯᱤᱛᱟ ᱜᱟᱥᱤᱨᱟᱢ ᱦᱮᱢᱵᱨᱚᱢ, ᱜᱨᱟᱢ ᱢᱟᱝᱞᱟ, ᱛᱷᱟᱱᱟ ᱯᱳᱥᱴ ᱵᱟᱱᱫᱣᱟᱱ, ᱟᱢᱤ ᱩᱠᱤᱞ ᱪᱚᱱᱫᱨᱚ ᱦᱟᱸᱥᱫᱟ, ᱜᱨᱟᱢ ᱯᱟᱛᱷᱚᱨᱠᱷᱩᱱᱤᱭᱟ, ᱛᱷᱟᱱᱟ ᱢᱟᱱᱵᱟᱡᱟᱨ, ᱮᱵᱚᱝ ᱢᱚᱦᱟᱫᱮᱵ ᱥᱚᱨᱮᱱ, ᱯᱤᱛᱟ ᱤᱥᱥᱚᱨ ᱥᱚᱨᱮᱱ, ᱜᱨᱟᱢ ᱜᱳᱠᱩᱞᱱᱚᱜᱚᱨ, ᱯᱳᱥᱴ ᱪᱷᱳᱴᱳ ᱥᱟᱜᱮᱱ, ᱛᱷᱟᱱᱟ ᱯᱩᱧᱪᱟ, ᱠᱟᱪ ᱛᱷᱮᱠᱮ 1,41,000 ᱴᱟᱠᱟ, ᱮᱨ ᱯᱚᱠᱠᱷᱚ ᱛᱷᱮᱠᱮ ᱴᱟᱠᱟ ᱡᱩᱠᱛᱚ 2,11,000 ᱴᱟᱠᱟ, ᱢᱳᱴ 3,52,000 ᱴᱟᱠᱟ যাহা ধার লইয়াছিলাম তাহা আগামী 15/5/2000 তারিখে ফেরত দিতে বাধ্য থাকিব। পঞ্চভদগণের উপস্থিতিতে এই সিদ্ধান্ত গ্রহণ করা হইল, অন্যথা আইন মোতাবেক ব্যবস্থা গৃহীত হইবে। ᱩᱯᱚᱥᱛᱷᱤᱛ ᱯᱚᱧᱪᱚᱜᱚᱱᱮᱨ ᱥᱟᱠᱠᱷᱚᱨ ᱦᱩᱭᱩᱜ ᱠᱟᱱᱟ ᱢᱚᱦᱟᱫᱮᱵ ᱥᱚᱨᱮᱱ᱾ ᱱᱚᱰᱮ ᱢᱳᱵᱟᱭᱤᱞ ᱱᱟᱢᱵᱟᱨ ᱠᱟᱱᱟ 9382465498᱾ ᱟᱪᱪᱷᱟ, 2 ᱱᱚᱢᱵᱚᱨ ᱨᱮ ᱩᱠᱤᱞ ᱪᱚᱱᱫᱨᱚ ᱦᱟᱸᱥᱫᱟ, 7602076919, ᱯᱨᱚᱛᱷᱚᱢ ᱯᱚᱠᱠᱷᱚ᱾ ᱫᱤᱛᱤᱭᱚ ᱯᱚᱠᱠᱷᱚ ᱴᱤᱠᱟᱨᱟᱢ ᱦᱮᱢᱵᱨᱚᱢ, 9339921092, ᱫᱤᱛᱤᱭᱚ ᱯᱚᱠᱠᱷᱚ᱾ ᱟᱨ ᱛᱨᱤᱛᱤᱭᱚ ᱯᱚᱠᱠᱷᱚ ᱱᱩᱠᱩ ᱫᱚ ᱥᱟᱹᱠᱷᱤ ᱦᱤᱥᱟᱹᱵ ᱛᱮ ᱥᱩᱨᱡᱚᱠᱟᱱᱛᱚ ᱢᱩᱨᱢᱩ ᱵᱟᱹᱵᱩ, 12/8/2025, ᱨᱚᱛᱚᱱᱞᱟᱞ ᱦᱟᱸᱥᱫᱟ, 9593533878, ᱫᱮᱵᱤᱞᱟᱞ ᱢᱟᱱᱰᱤ ᱵᱟᱹᱵᱩ, 8388942445᱾ ᱟᱫᱚ ᱱᱚᱜᱼᱚᱭ ᱡᱮ ᱡᱳᱨ ᱡᱚᱵᱚᱥᱛᱤ ᱠᱟᱛᱮ ᱡᱟᱦᱟᱸᱭ ᱦᱚᱲᱮ ᱦᱟᱛᱟᱣ ᱠᱟᱫᱟ 1,60,000 ᱴᱟᱠᱟ, ᱩᱱᱤ ᱵᱟᱝ ᱟᱹᱫᱟᱹᱭ ᱠᱟᱛᱮ ᱤᱧ ᱡᱚᱵᱚᱨ ᱡᱚᱵᱚᱥᱛᱤ ᱚᱱᱟ ᱦᱚᱸ ᱞᱟᱜᱟᱣ ᱤᱧᱟ᱾ ᱟᱨ ᱤᱧ ᱫᱚ ᱡᱮᱦᱮᱛᱩᱧ ᱛᱟᱦᱮᱸ ᱞᱮᱱᱟ, ᱟᱨ ᱤᱧ ᱥᱟᱶᱛᱮ ᱨᱟᱭ ᱵᱟᱹᱵᱩ ᱟᱨ ᱞᱚᱠᱷᱤᱱᱫᱨᱚ ᱵᱟᱹᱵᱩ ᱠᱤᱱ ᱛᱟᱦᱮᱸ ᱞᱮᱱᱟ, ᱱᱩᱠᱤᱱ ᱫᱚ ᱵᱟᱝ ᱞᱟᱜᱟᱣ ᱠᱤᱱᱟ᱾ ᱦᱮᱸ, ᱟᱫᱚ ᱛᱟᱦᱚᱞᱮ ᱤᱧᱟᱹᱜ ᱫᱚ ᱱᱚᱣᱟ ᱜᱮ ᱟᱯᱚᱛᱛᱤ, ᱡᱟᱦᱟᱸ ᱴᱟᱠᱟ ᱤᱧ ᱵᱟᱹᱧ ᱦᱟᱛᱟᱣ ᱠᱟᱫᱟ ᱥᱟᱹᱨᱤ ᱫᱷᱚᱨᱚᱢ ᱥᱟᱹᱨᱤ ᱠᱟᱛᱷᱟ ᱫᱚ, ᱚᱱᱟ ᱫᱚ ᱤᱧ ᱫᱚ ᱪᱮᱫᱟᱜ ᱤᱧ ᱮᱢᱚᱜᱼᱟ? ᱫᱮᱱ ᱩᱱᱤ ᱡᱟᱦᱟᱸᱭ ᱦᱚᱲᱮ, ᱡᱟᱦᱟᱸ ᱢᱚᱦᱟᱫᱮᱵ ᱵᱟᱹᱵᱩ ᱧᱩᱛᱩᱢ ᱛᱮ ᱡᱟᱦᱟᱸ ᱜᱟᱹᱰᱤ ᱦᱟᱛᱟᱣ ᱨᱮᱱᱟᱜ ᱠᱟᱛᱷᱟ, ᱩᱱᱤ ᱧᱩᱛᱩᱢ ᱛᱮ ᱵᱟᱝ ᱦᱟᱛᱟᱣ ᱠᱟᱛᱮ ᱡᱮ ᱚᱵᱚᱥᱥᱳᱭ ᱟᱡ ᱧᱩᱛᱩᱢ ᱛᱮ ᱦᱟᱛᱟᱣ ᱮᱱᱟ, ᱫᱮᱱ ᱩᱱᱤ ᱵᱚᱱ ᱠᱮᱥ ᱟᱭᱟ, ᱫᱮᱱ ᱡᱚᱛᱚ ᱦᱚᱲ ᱛᱮ ᱩᱱᱤ ᱵᱚᱱ ᱡᱚᱵᱫᱮᱭᱟ᱾ ᱚᱱᱛᱮ ᱵᱟᱝ ᱜᱚᱲᱚ ᱠᱟᱛᱮ ᱱᱩᱭ ᱫᱚ ᱨᱚᱛᱚᱱᱞᱟᱞ ᱦᱟᱸᱥᱫᱟ, ᱯᱩᱨᱩᱞᱤᱭᱟᱹ ᱡᱮᱞᱟ ᱯᱟᱨᱜᱟᱱᱟ, ᱱᱩᱭ ᱫᱚ ᱮᱲᱮ ᱫᱷᱚᱨᱚᱢ ᱨᱮᱱ ᱯᱟᱨᱜᱟᱱᱟ᱾ ᱨᱚᱛᱚᱱᱞᱟᱞ ᱦᱟᱸᱥᱫᱟ ᱫᱚ ᱩᱱᱤ ᱫᱚ ᱪᱤᱠᱟᱹ ᱠᱮᱫᱟ? ᱛᱮᱦᱮᱧ ᱟᱞᱮ ᱵᱟᱨᱦᱟ ᱢᱩᱞᱩᱠ ᱨᱮᱱ ᱯᱟᱨᱜᱟᱱᱟ ᱱᱚᱣᱟ ᱡᱩᱫᱤ ᱚᱸᱰᱮᱭ ᱞᱟᱹᱭ ᱠᱮᱭᱟ, ᱴᱤᱠᱟᱹᱨᱟᱢ ᱵᱟᱹᱵᱩᱣᱟᱜ ᱤᱧᱟᱹᱜ ᱮᱞᱟᱠᱟ ᱨᱮᱱ ᱥᱮ ᱯᱩᱧᱪᱟᱹ ᱛᱷᱟᱱᱟ ᱥᱮ ᱢᱟᱱᱵᱟᱡᱟᱨ ᱛᱷᱟᱱᱟ ᱨᱮ ᱱᱚᱝᱠᱟ ᱮᱞᱤᱜᱮᱥᱚᱱ ᱠᱚ ᱨᱟᱠᱟᱵ ᱮᱫᱟ, ᱱᱚᱝᱠᱟ ᱚᱱᱠᱟ, ᱛᱟᱦᱚᱞᱮ ᱵᱟᱨᱦᱟ ᱢᱩᱞᱩᱠ ᱨᱮᱱ ᱯᱟᱨᱜᱟᱱᱟ ᱵᱟ ᱱᱚᱣᱟ ᱠᱟᱛᱷᱟ ᱵᱟᱲᱟᱭᱟ ᱥᱮ ᱵᱟᱝ, ᱵᱟᱝᱠᱷᱟᱱᱤᱧ ᱵᱟᱲᱟᱭ ᱦᱚᱪᱚᱭᱮᱫ ᱢᱮᱭᱟ, ᱫᱮᱱ ᱛᱟᱦᱚᱞᱮ ᱟᱵᱚ ᱯᱟᱨᱜᱟᱱᱟ ᱵᱟᱨᱦᱟ ᱢᱩᱞᱩᱠ ᱨᱮᱜᱮ ᱵᱚᱱ ᱟᱞᱳᱪᱚᱱᱟ᱾ ᱯᱩᱨᱩᱞᱤᱭᱟᱹ ᱡᱮᱞᱟ ᱨᱮᱱ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱜᱚᱢᱠᱮ, ᱟᱞᱮ ᱵᱟᱨᱦᱟ ᱢᱩᱞᱩᱠ ᱨᱮᱱ ᱯᱟᱨᱜᱟᱱᱟ ᱵᱟᱝ ᱵᱟᱲᱟᱭ ᱠᱟᱛᱮ ᱰᱟᱭᱨᱮᱠᱴ ᱛᱷᱟᱱᱟ ᱨᱮ ᱨᱟᱠᱟᱵ ᱟᱠᱟᱫᱤᱧᱟᱭ᱾ ᱟᱫᱚ ᱛᱷᱟᱱᱟ ᱫᱚ ᱛᱟᱦᱚᱞᱮ ᱛᱷᱟᱱᱟ ᱞᱮᱠᱟ ᱠᱟᱛᱮ, ᱛᱟᱦᱚᱞᱮ ᱤᱧᱟᱹᱜ ᱢᱮᱱ ᱫᱚ ᱦᱩᱭᱩᱜ ᱠᱟᱱᱟ, ᱡᱮᱦᱮᱛᱩ ᱤᱧ ᱫᱚ ᱡᱳᱨ ᱠᱟᱛᱮᱢ ᱦᱮᱡ ᱦᱚᱪᱚᱧ ᱠᱟᱱᱟ, ᱚᱱᱟᱛᱮ ᱤᱧ ᱫᱚ ᱵᱟᱹᱧ ᱦᱮᱡ ᱮᱫᱟ᱾ ᱛᱟᱦᱚᱞᱮ ᱵᱟᱝ ᱦᱮᱡ ᱦᱚᱸᱢ ᱦᱮᱡ ᱦᱚᱪᱚᱧ ᱠᱟᱱ ᱠᱷᱟᱱ ᱫᱚ, ᱛᱟᱦᱚᱞᱮ ᱡᱮᱦᱮᱛᱩ ᱠᱳᱨᱴ ᱛᱷᱟᱱᱟ ᱥᱮᱫ ᱮᱢ ᱨᱟᱠᱟᱵᱤᱧ ᱠᱟᱱᱟ, ᱛᱟᱦᱚᱞᱮ ᱟᱢ ᱫᱚ ᱥᱚᱢᱟᱡᱽ ᱵᱟᱢ ᱵᱟᱛᱟᱣᱟ᱾ ᱟᱨ ᱥᱚᱢᱟᱡᱽ ᱵᱟᱢ ᱦᱟᱛᱟᱣ ᱦᱚᱛᱮᱡ ᱛᱮᱜᱮ ᱥᱚᱢᱟᱡᱽ ᱨᱮᱱ ᱦᱚᱲ ᱛᱮᱦᱮᱧ ᱫᱤᱞᱞᱤ ᱠᱷᱚᱱ ᱨᱩᱣᱟᱹᱲ 6 ᱫᱤᱱ ᱯᱚᱨᱮ ᱠᱷᱟᱱ ᱜᱮ ᱤᱧ ᱱᱚᱣᱟᱢ ᱛᱚᱞᱚᱵᱤᱧ ᱠᱟᱱᱟ᱾ ᱛᱟᱦᱚᱞᱮ ᱟᱢᱟᱜ ᱱᱤᱥᱪᱚᱭ ᱯᱨᱚᱛᱤᱦᱤᱝᱥᱟᱹ ᱢᱤᱞᱚᱠ ᱢᱮᱱᱟᱜᱼᱟ᱾ ᱚᱱᱟ ᱫᱚᱧ ᱟᱹᱜᱩᱭᱮᱫᱟ, ᱪᱮᱫᱟᱜ ᱟᱯᱮᱭᱟᱜ ᱯᱨᱚᱛᱤᱦᱤᱝᱥᱟᱹ ᱢᱤᱞᱚᱠ ᱢᱮᱱᱟᱜᱼᱟ᱾ ᱛᱟᱦᱚᱞᱮ ᱟᱫᱚ ᱛᱟᱦᱚᱞᱮ ᱡᱳᱨ ᱠᱟᱛᱮ ᱠᱚ ᱦᱮᱸ, ᱢᱟᱱᱮ ᱦᱮᱸ ᱦᱚᱪᱚᱧ ᱠᱟᱱᱟ ᱠᱚ᱾ ᱛᱟᱦᱚᱞᱮ ᱩᱱ ᱥᱚᱢᱚᱭ ᱪᱤᱠᱟᱹ ᱠᱮᱫᱟ, ᱤᱧ ᱡᱟᱦᱟᱸ 50,000 ᱴᱟᱠᱟ ᱨᱟᱱ ᱵᱮᱵᱽᱥᱟ ᱧᱩᱛᱩᱢ ᱛᱮ ᱦᱟᱛᱟᱣ ᱦᱩᱭ ᱠᱟᱱᱟ ᱮᱵᱚᱝ ᱢᱟᱱᱮ 12,000 ᱴᱟᱠᱟ, 14 ᱴᱟᱠᱟ ᱨᱩᱣᱟᱹᱲ ᱦᱩᱭ ᱠᱟᱱᱟ ᱱᱚᱜᱚᱫ ᱛᱮ, ᱟᱨ 70-80 ᱦᱟᱡᱟᱨ ᱴᱟᱠᱟ ᱨᱟᱱ ᱦᱚᱸ ᱮᱢ ᱦᱩᱭ ᱠᱟᱱᱟ ᱢᱚᱦᱟᱫᱮᱵ ᱥᱚᱨᱮᱱ, ᱚᱱᱟ ᱠᱚᱣᱟᱜ ᱠᱷᱟᱛᱟ ᱨᱮ ᱚᱞ ᱢᱮᱱᱟᱜᱼᱟ, ᱠᱤᱱᱛᱩ ᱥᱳᱭ ᱵᱟᱹᱱᱩᱜᱼᱟ᱾ ᱟᱨ ᱟᱭᱟᱜ ᱦᱚᱸ ᱡᱟᱦᱟᱸ 50,000 ᱴᱟᱠᱟ ᱦᱟᱛᱟᱣ ᱦᱩᱭ ᱠᱟᱱᱟ, ᱚᱱᱟ ᱦᱚᱸ ᱥᱳᱭ ᱫᱚ ᱵᱟᱹᱱᱩᱜᱼᱟ, ᱫᱮᱵᱤᱞᱟᱞ ᱢᱟᱱᱰᱤ ᱵᱟᱹᱵᱩ ᱥᱟᱹᱠᱷᱤ ᱢᱮᱱᱟᱭᱟ᱾ ᱦᱮᱸ, ᱟᱫᱚ ᱱᱩᱠᱩ ᱠᱤᱪᱷᱩ ᱫᱚ, ᱱᱩᱠᱩ ᱫᱚ ᱡᱟᱦᱟᱸ ᱥᱳᱭ ᱦᱟᱛᱟᱣ ᱠᱟᱛᱮ ᱦᱚᱸ ᱚᱱᱟ ᱫᱚᱠᱚ ᱚᱥᱤᱠᱟᱹᱨᱟ, ᱟᱨ ᱵᱟᱝ ᱥᱳᱭᱟᱜ ᱢᱟᱠᱚ ᱚᱥᱤᱠᱟᱹᱨ ᱜᱮᱭᱟ, ᱱᱚᱣᱟ ᱢᱟ ᱥᱟᱹᱨᱤ ᱫᱷᱚᱨᱚᱢ ᱥᱟᱹᱨᱤ ᱠᱟᱛᱷᱟ ᱢᱮᱱᱟᱜᱼᱟ᱾ ᱠᱟᱨᱚᱱ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮᱫᱚ ᱤᱧᱟᱹᱜ ᱱᱚᱣᱟ ᱥᱟᱫᱟ ᱰᱨᱮᱥ ᱛᱮᱫᱚ ᱵᱟᱝ ᱯᱟᱨᱚᱢ ᱠᱟᱱᱟ, ᱟᱨ ᱩᱱᱠᱩ ᱥᱩᱫᱷᱩ ᱠᱚ ᱥᱩᱫᱷᱟᱹᱣ ᱞᱤᱫᱤᱧᱟ, ᱚᱱᱠᱟ ᱠᱟᱛᱮ ᱦᱚᱸ ᱵᱟᱝ ᱯᱟᱨᱚᱢ ᱠᱟᱱᱟ᱾ ᱟᱫᱚ ᱡᱟᱠ, ᱱᱤᱛᱚᱜ ᱫᱚ ᱡᱟᱦᱟᱸ ᱱᱤᱛᱚᱜ ᱫᱚ ᱱᱚᱜᱼᱚᱭ ᱡᱮ ᱜᱷᱟᱵᱞᱟ ᱥᱟᱹᱨᱤ ᱫᱷᱚᱨᱚᱢ ᱜᱷᱟᱵᱞᱟ 2,11,000 ᱴᱟᱠᱟ ᱱᱚᱰᱮ ᱢᱚᱦᱟᱫᱮᱵ ᱥᱚᱨᱮᱱ, 2,11,000 ᱴᱟᱠᱟ ᱡᱟᱦᱟᱸ ᱱᱚᱰᱮ ᱤᱧ ᱠᱚ ᱠᱮᱥ ᱟᱹᱫᱤᱧ ᱛᱟᱦᱮᱱᱟ, ᱛᱷᱟᱱᱟ ᱨᱮᱠᱚ ᱨᱟᱠᱟᱵ ᱞᱤᱫᱤᱧᱟ᱾ ᱱᱚᱣᱟ ᱟᱫᱚ, ᱱᱚᱣᱟ 2,11,000 ᱴᱟᱠᱟ ᱫᱚ, ᱡᱚᱠᱷᱚᱱ ᱜᱮ ᱤᱧ ᱦᱚᱸ ᱩᱠᱤᱞ ᱱᱳᱴᱤᱥ ᱤᱧ ᱮᱢ ᱠᱟᱫᱟ ᱡᱮ ᱤᱧ ᱫᱚ ᱡᱟᱦᱟᱸ 50,000 ᱴᱟᱠᱟᱧ ᱮᱢ ᱠᱟᱫᱟ, ᱚᱱᱟᱜᱤᱧ ᱨᱩᱣᱟᱹᱲᱟ, ᱢᱮᱱᱠᱷᱟᱱ ᱚᱵᱚᱥᱥᱳᱭ ᱡᱟᱦᱟᱸ 1,60,000 ᱴᱟᱠᱟ ᱦᱟᱛᱟᱣ ᱠᱟᱫᱟ, ᱚᱱᱟ ᱫᱚ ᱯᱨᱚᱢᱟᱱ ᱢᱮᱱᱟᱜᱼᱟ, ᱟᱞᱮ ᱯᱮ ᱦᱚᱲ ᱥᱟᱹᱠᱷᱤ ᱢᱮᱱᱟᱜᱼᱟ, ᱫᱮᱱ ᱩᱱᱤ ᱵᱚᱱ ᱟᱹᱫᱟᱹᱭᱮᱭᱟ᱾ ᱟᱫᱚ ᱩᱱᱤ ᱫᱚ ᱵᱟᱝ, ᱢᱮᱱᱫᱟ, ᱚᱱᱟ ᱴᱟᱠᱟ ᱟᱢ ᱮᱢ ᱞᱮᱢ, ᱛᱟᱨᱯᱚᱨᱮ ᱞᱮ ᱟᱹᱫᱟᱹᱭᱮᱭᱟ᱾ ᱚᱱᱟ ᱥᱚᱢᱵᱷᱚᱵ ᱵᱟᱝ ᱠᱟᱱᱟ᱾ ᱦᱮᱸ, ᱟᱫᱚ ᱛᱟᱦᱚᱞᱮ ᱚᱱᱠᱟ ᱠᱟᱛᱮ ᱱᱚᱣᱟ ᱜᱷᱟᱵᱞᱟ ᱥᱟᱨᱮ 3,11,000 ᱴᱟᱠᱟ ᱢᱚᱦᱟᱫᱮᱵ ᱥᱚᱨᱮᱱ ᱵᱟᱝᱢᱟ ᱤᱧ ᱴᱷᱮᱱᱮ ᱧᱟᱢᱟ, ᱢᱮᱱᱠᱷᱟᱱ ᱤᱧᱟᱹᱜ ᱯᱚᱠᱠᱷᱚ ᱛᱮᱫᱚ ᱢᱟᱱᱮ ᱨᱟᱱ ᱵᱮᱵᱽᱥᱟ ᱫᱚᱨᱩᱱ ᱛᱮ 50,000 ᱴᱟᱠᱟ ᱦᱟᱛᱟᱣ ᱞᱮᱱᱟ, 12-14 ᱦᱟᱡᱟᱨ ᱴᱟᱠᱟ ᱯᱷᱮᱨᱚᱛ ᱦᱩᱭ ᱠᱟᱱᱟ, ᱮᱵᱚᱝ 70-80 ᱨᱮᱱᱟᱜ ᱨᱟᱱ ᱦᱚᱸ ᱮᱢ ᱦᱩᱭ ᱞᱮᱱᱟ, ᱠᱤᱱᱛᱩ ᱚᱱᱟ ᱨᱮᱱᱟᱜ ᱢᱟᱠᱚ ᱡᱚᱛᱚ ᱠᱚ ᱡᱚᱢ ᱪᱟᱵᱟ ᱠᱮᱫᱟ ᱠᱚ᱾ ᱢᱮᱱᱠᱷᱟᱱ ᱚᱱᱟ 1,60,000 ᱴᱟᱠᱟ ᱤᱧ ᱞᱟᱜᱟᱣᱤᱧᱟ᱾ ᱱᱚᱣᱟ ᱜᱮ ᱜᱷᱟᱵᱞᱟ ᱥᱟᱹᱨᱤ ᱫᱷᱚᱨᱚᱢ᱾ ᱮᱨᱯᱚᱨ ᱱᱚᱰᱮ ᱱᱚᱣᱟ ᱫᱚ ᱡᱚᱛᱚ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱜᱚᱢᱠᱮᱭᱟᱜ ᱱᱮᱛᱨᱤᱛᱵᱚ ᱛᱮ ᱦᱩᱭᱩᱜ ᱠᱟᱱᱟ᱾ ᱛᱟᱦᱚᱞᱮ ᱱᱚᱣᱟ ᱵᱟᱱᱫᱟᱱ ᱛᱷᱟᱱᱟ ᱨᱮ ᱢᱟᱱᱮ ᱠᱚ ᱠᱚᱢᱯᱞᱮᱱ ᱡᱮ 2,11,000 ᱴᱟᱠᱟ᱾ ᱤᱧ ᱡᱚᱠᱷᱚᱱ ᱚᱱᱟ ᱡᱟᱦᱟᱸ, ᱢᱟᱱᱮ, ᱡᱟᱦᱟᱸ ᱵᱟᱹᱧ ᱦᱟᱛᱟᱣ ᱠᱟᱫᱟ, ᱚᱱᱟ ᱫᱚ ᱵᱟᱝᱜᱤᱧ ᱢᱮᱱᱟ, ᱠᱳᱨᱴ ᱨᱮ ᱤᱱᱟᱹᱜᱤᱧ ᱢᱮᱱᱟ, ᱮᱵᱚᱝ ᱰᱚᱠᱩᱢᱮᱱᱴᱥ ᱢᱮᱱᱟᱜᱼᱟ, ᱚᱱᱟ ᱠᱚ ᱯᱚᱨᱮᱧ ᱟᱹᱜᱩᱭᱮᱫ ᱛᱟᱵᱚᱱᱟ᱾ ᱮᱨᱯᱚᱨ ᱱᱚᱣᱟ ᱡᱚᱠᱷᱚᱱ ᱵᱟᱹᱧ ᱮᱜᱽᱨᱤ ᱞᱮᱱᱠᱷᱟᱱ ᱫᱚ, ᱚᱱᱟ 1,60,000 ᱴᱟᱠᱟ, 50,000 ᱴᱟᱠᱟ ᱫᱚ ᱡᱮᱦᱮᱛᱩᱧ ᱦᱟᱛᱟᱣ ᱠᱟᱫᱟ, ᱥᱟᱹᱨᱤ ᱫᱷᱚᱨᱚᱢ ᱥᱟᱹᱨᱤ ᱠᱷᱚᱵᱚᱨ ᱤᱧᱟᱹᱜ ᱢᱟᱨᱯᱷᱚᱛ ᱛᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱠᱷᱚᱨᱚᱪ ᱟᱠᱟᱱᱟ, ᱚᱱᱟ ᱫᱚ ᱤᱧ ᱢᱤᱱᱟᱹᱧᱟ, ᱱᱤᱛ ᱦᱚᱸ ᱢᱤᱱᱟᱹᱧᱟ᱾ ᱟᱨ ᱱᱤᱛ ᱦᱚᱸᱧ ᱮᱢᱮᱫ ᱛᱟᱦᱮᱱ ᱜᱮᱭᱟ᱾ ᱢᱤᱫ ᱫᱤᱱᱮ 2,000 ᱴᱟᱠᱟ ᱵᱟᱭ ᱯᱳᱥᱴ ᱛᱤᱧ ᱢᱮᱱᱫᱟ, ᱵᱟᱹᱠᱤᱱ ᱦᱟᱛᱟᱣ ᱞᱮᱫᱟ᱾ ᱴᱷᱤᱠ ᱟᱪᱷᱮ, ᱟᱞᱚᱯᱮ ᱦᱟᱛᱟᱣᱟ, ᱤᱧ ᱫᱚ ᱚᱱᱟ 50,000 ᱴᱟᱠᱟ ᱫᱚ ᱤᱧ ᱫᱚ ᱟᱨᱚ ᱵᱟᱭ ᱯᱳᱥᱴ ᱛᱤᱧ ᱯᱟᱴᱷᱟᱣᱟ᱾ ᱛᱚ ᱡᱟᱦᱟᱸ ᱥᱟᱹᱨᱤᱭᱟᱜ ᱫᱚ ᱵᱟᱹᱧ ᱮᱲᱮᱭᱟ᱾ ᱟᱪᱪᱷᱟ, ᱱᱤᱛᱚᱜ ᱫᱚ ᱚᱱᱟ ᱜᱷᱟᱵᱞᱟ ᱥᱟᱹᱨᱤ ᱫᱷᱚᱨᱚᱢ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱛᱮ ᱥᱟᱡᱟᱣ ᱠᱟᱛᱮᱫ ᱟᱨᱚ ᱪᱤᱠᱟᱹᱭᱮᱱᱟ, 2 ᱞᱟᱠᱷ ᱵᱟᱱᱫᱟᱱ ᱛᱷᱟᱱᱟ ᱨᱮ ᱢᱚᱦᱟᱫᱮᱵ ᱥᱚᱨᱮᱱ ᱧᱩᱛᱩᱢ ᱛᱮ ᱡᱟᱦᱟᱸ 2,11,000 ᱴᱟᱠᱟ ᱱᱩᱱᱟᱹᱜ ᱦᱚᱲ ᱥᱟᱹᱠᱷᱤ ᱛᱟᱦᱮᱸ ᱠᱟᱛᱮᱫ ᱤᱧ ᱠᱚ ᱢᱟᱱᱮ ᱛᱷᱟᱱᱟ ᱨᱮᱠᱚ ᱨᱟᱠᱟᱵ ᱞᱮᱫᱤᱧᱟ᱾ ᱚᱱᱟ ᱫᱚ ᱯᱩᱧᱪᱟᱹ ᱛᱷᱟᱱᱟ ᱨᱮ ᱟᱨᱚ ᱪᱤᱠᱟᱹᱭᱮᱱᱟ, ᱱᱚᱰᱮ ᱦᱟᱸᱜ ᱯᱟᱲᱦᱟᱣ ᱟᱸᱡᱚᱢ ᱵᱚᱱ ᱠᱟᱱᱟ ᱜᱷᱟᱵᱞᱟ ᱥᱟᱹᱨᱤ ᱫᱷᱚᱨᱚᱢ᱾ ᱚᱱᱟ ᱫᱚ ᱯᱟᱨᱜᱟᱱᱟ ᱨᱚᱛᱚᱱᱞᱟᱞ, ᱡᱮ ᱯᱩᱨᱩᱞᱤᱭᱟᱹ ᱡᱮᱞᱟ, ᱵᱷᱟᱨᱚᱛ ᱡᱟᱠᱟᱛ ᱪᱮᱫ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟᱜ ᱱᱮᱛᱨᱤᱛᱵ ᱛᱮ᱾ ᱟᱫᱚ ᱯᱩᱧᱪᱟᱹ ᱨᱮᱫᱚ ᱟᱨᱚ ᱚᱱᱟ 2,11,000 ᱴᱟᱠᱟ ᱫᱚ ᱟᱨᱚ 3,65,000 ᱴᱟᱠᱟ ᱚᱱᱟ ᱜᱷᱟᱵᱞᱟ ᱥᱟᱹᱨᱤ ᱫᱷᱚᱨᱚᱢ᱾ ᱢᱟᱱᱮ 2,11,000 ᱴᱟᱠᱟ ᱠᱷᱚᱱ 3,65,000 ᱴᱟᱠᱟ ᱜᱷᱟᱵᱞᱟ ᱥᱟᱹᱨᱤ ᱫᱷᱚᱨᱚᱢ᱾ ᱦᱮᱸ, ᱚᱸᱰᱮ ᱪᱤᱠᱟᱹᱭᱮᱱᱟ ᱡᱮ ᱟᱢᱟᱨ ᱵᱤᱱᱤᱛᱚ ᱱᱤᱵᱮᱫᱚᱱ, ᱟᱢᱤ ᱢᱚᱦᱟᱫᱮᱵ ᱥᱚᱨᱮᱱ, ᱯᱤᱛᱟ ᱥᱚᱨᱜᱤᱭᱚ ᱤᱥᱥᱚᱨ ᱪᱚᱱᱫᱨᱚ ᱥᱚᱨᱮᱱ, ᱜᱨᱟᱢ ᱜᱟᱫᱟ ᱯᱟᱛᱷᱚᱨ, ᱜᱳᱠᱩᱞ ᱱᱚᱜᱚᱨ, ᱯᱳᱥᱴ ᱪᱷᱳᱴᱳ ᱥᱟᱜᱮᱱ, ᱛᱷᱟᱱᱟ ᱯᱩᱧᱪᱟᱹ, ᱡᱮᱞᱟ ᱯᱩᱨᱩᱞᱤᱭᱟᱹ, ᱥᱛᱷᱟᱭᱤ ᱵᱟᱥᱤᱱᱫᱟ᱾ ᱫᱤᱛᱤᱭᱚ ᱯᱚᱠᱠᱷᱚ ᱴᱤᱠᱟᱹ ᱦᱮᱢᱵᱨᱚᱢ, ᱯᱤᱛᱟ ᱥᱚᱨᱜᱤᱭᱚ ᱜᱷᱟᱥᱤᱨ ᱦᱮᱢᱵᱨᱚᱢ, ᱜᱨᱟᱢ ᱢᱟᱝᱞᱟ ᱥᱚᱵᱚᱨ ᱯᱟᱲᱟ, ᱯᱳᱥᱴ ᱛᱷᱟᱱᱟ ᱵᱟᱱᱫᱟᱱ, ᱡᱮᱞᱟ ᱯᱩᱨᱩᱞᱤᱭᱟᱹ, ᱥᱛᱷᱟᱭᱤ ᱵᱟᱥᱤᱱᱫᱟ᱾ উক্ত টিকারাম বাবু জড়িবুটি চিকিৎসা করেন এবং সারি ধরম ধর্মগুরু, সেই সুবাদে উনার সাথে আমার পরিচয়। এছাড়াও সে একজন প্রাইমারি শিক্ষক। সে তার নিজের বিদ্যালয় ধাতকা প্রাথমিক বিদ্যালয় আমাকে নিয়ে যায়। ᱱᱚᱣᱟ ᱫᱚ ᱤᱧ ᱠᱚᱲᱟᱢ ᱠᱟᱛᱮ ᱡᱚᱛᱚ ᱠᱟᱛᱮ ᱞᱟᱹᱭ ᱠᱟᱫᱟ, ᱩᱱᱤ ᱵᱟᱹᱧ ᱤᱫᱤ ᱠᱟᱫᱮᱭᱟ᱾ ᱱᱚᱣᱟ ᱫᱚ ᱥᱟᱡᱟᱣ ᱠᱟᱛᱷᱟ ᱠᱟᱱᱟ᱾ এর ফলে তার প্রতি আমার বিশ্বাস ও আস্থা জন্মায়। ᱚᱱᱟ ᱤᱧᱟᱹᱜ ᱥᱠᱩᱞ ᱨᱮ ᱪᱟᱞᱟᱣ ᱠᱟᱛᱮ ᱫᱚ ᱵᱤᱥᱥᱟᱥ ᱫᱚ ᱵᱟᱝ ᱡᱚᱱᱢᱟ ᱠᱟᱫᱟ᱾ ᱟᱯᱮ ᱟᱠᱚ ᱥᱮᱫ ᱡᱚᱠᱷᱚᱱ ᱱᱤᱛᱚᱜ ᱦᱚᱸ ᱧᱮᱞ ᱯᱮ, ᱤᱭᱩᱴᱩᱵᱽ ᱠᱚᱨᱮ ᱟᱹᱪᱩᱨᱚᱜ ᱠᱟᱱᱟ, ᱯᱷᱮᱥᱵᱩᱠ ᱠᱚᱨᱮ, ᱟᱞᱮ ᱚᱱᱟ ᱠᱚᱨᱮ ᱡᱟᱦᱟᱸᱧ ᱪᱟᱞᱟᱣ ᱞᱮᱱᱟ, ᱚᱱᱟ ᱡᱟᱦᱟᱸ ᱪᱮᱫ ᱠᱚ ᱢᱮᱛᱟᱜ ᱠᱟᱱᱟ, ᱩᱱᱤ ᱡᱚᱭᱪᱟᱸᱫᱽ ᱥᱚᱨᱮᱱ, ᱚᱱᱛᱮ ᱨᱮᱱ ᱢᱟᱹᱡᱷᱤ ᱵᱟᱵᱟ ᱠᱟᱱᱟᱭ, ᱚᱱᱟ ᱪᱮᱫ ᱟᱹᱛᱩ ᱠᱟᱱᱟ ᱦᱟᱸᱜ ᱵᱟᱹᱧ ᱫᱤᱥᱟᱹᱭᱮᱫᱟ, ᱩᱱᱤ ᱦᱚᱸ ᱚᱱᱟ ᱯᱟᱴᱟ ᱜᱨᱩᱯ ᱨᱮ ᱛᱟᱦᱮᱸ ᱞᱮᱱᱟ᱾ ᱚᱱᱛᱮ ᱡᱚᱠᱷᱚᱱ ᱱᱚᱣᱟ ᱠᱚᱠᱚ ᱧᱮᱞ ᱠᱮᱫᱟ, ᱱᱚᱜᱼᱚᱭ ᱜᱷᱟᱵᱞᱟ ᱥᱟᱹᱨᱤ ᱫᱷᱚᱨᱚᱢ, ᱟᱫᱚ ᱟᱡ ᱦᱚᱸ ᱜᱷᱟᱵᱞᱟ ᱞᱟᱹᱜᱤᱫ ᱮ ᱪᱮᱥᱴᱟ ᱠᱮᱫᱟ᱾ এর ফলে তার প্রতি আমার বিশ্বাস আস্থা জন্মায়, ᱤᱧᱟᱹᱜ ᱥᱠᱩᱞ ᱨᱮ ᱪᱟᱞᱟᱣ ᱠᱟᱛᱮ ᱫᱚ ᱯᱚᱨᱤᱪᱚᱭ ᱫᱚ ᱵᱟᱝ ᱦᱩᱭ ᱠᱟᱱᱟ᱾ এই বন্ধুত্বের সুযোগ নিয়ে টিকারাম বাবু আমার কাছে 2/4/2023 শনিবার 4টার সময় 50,000 টাকা। ᱱᱚᱣᱟ ᱫᱚ ᱛᱟᱹᱨᱤᱠᱷ ᱫᱚ ᱤᱧᱟᱹᱜ ᱱᱳᱴᱵᱩᱠ ᱨᱮ ᱢᱮᱱᱟᱜᱼᱟ᱾ ᱱᱚᱣᱟ ᱫᱚ, ᱱᱚᱣᱟ 50,000 ᱴᱟᱠᱟ ᱡᱩᱫᱤᱧ ᱟᱹᱜᱩ ᱠᱟᱫᱟ ᱫᱮᱵᱤᱞᱟᱞ ᱢᱟᱱᱰᱤ ᱵᱟᱵᱟ, ᱱᱚᱰᱮ ᱡᱟᱦᱟᱸ 7/5/2023 ᱨᱚᱵᱤᱵᱟᱨ ᱥᱚᱠᱟᱞ 7ᱴᱟ 50,000 ᱴᱟᱠᱟ, ᱱᱚᱣᱟ ᱫᱚ ᱥᱟᱡᱟᱣ, ᱮᱠᱫᱚᱢ ᱥᱟᱹᱨᱤ ᱫᱷᱚᱨᱚᱢ ᱥᱟᱡᱟᱣ᱾ 17/5/2023 ᱵᱩᱫᱷᱵᱟᱨ ᱥᱚᱱᱫᱷᱟ 7ᱴᱟᱨ ᱥᱚᱢᱚᱭ 1 ᱞᱟᱠᱷ ᱴᱟᱠᱟ, ᱱᱚᱣᱟ ᱦᱚᱸ ᱥᱟᱡᱟᱣ᱾ ᱟᱪᱪᱷᱟ, থেকে 4/6/2023 ᱨᱚᱵᱤᱵᱟᱨ ᱡᱟᱢᱥᱮᱫᱽᱯᱩᱨ ᱜᱟᱹᱰᱤ ᱥᱳᱨᱩᱢᱮ 1 ᱞᱟᱠᱷ ᱴᱟᱠᱟ᱾ ᱦᱮᱸ, ᱱᱚᱣᱟ ᱫᱚ ᱟᱡ ᱱᱤᱡᱮᱛᱮᱭ ᱮᱢ ᱠᱟᱫᱟ, ᱱᱚᱣᱟ ᱫᱚ ᱮᱲᱮ ᱨᱮᱱᱟᱜ ᱠᱟᱛᱷᱟ ᱫᱚ ᱵᱟᱝ ᱠᱟᱱᱟ᱾ 19/6/2023 ᱨᱮ ᱢᱟᱝᱞᱟ ᱜᱨᱟᱢᱮ ᱛᱟᱨ 65,000 ᱴᱟᱠᱟ᱾ 65,000 ᱫᱚ ᱤᱧ ᱫᱚ ᱵᱟᱭ ᱮᱢ ᱠᱟᱫᱤᱧᱟ, 60,000 ᱴᱟᱠᱟ ᱚᱞ ᱢᱮᱱᱟᱜᱼᱟ ᱱᱤᱛ ᱦᱚᱸ ᱚᱱᱟ ᱮᱜᱽᱨᱤᱢᱮᱱᱴ ᱨᱮ᱾ ᱚᱱᱟ ᱫᱚ ᱚᱢᱵᱩᱡᱽ ᱞᱮ ᱮᱢ ᱠᱟᱫᱮᱭᱟ ᱟᱡ ᱞᱟᱹᱜᱤᱫ ᱠᱟᱱᱟ᱾ ᱥᱚᱨᱵᱚᱢᱳᱴ 3,65,000 ᱴᱟᱠᱟ᱾ ᱱᱤᱛᱚᱜ ᱫᱚ ᱱᱚᱣᱟ ᱯᱩᱧᱪᱟᱹ ᱛᱷᱟᱱᱟ ᱨᱮᱫᱚ ᱰᱷᱮᱨ ᱮᱱ ᱛᱟᱭᱟ, ᱢᱟᱱᱮ ᱟᱯᱮ 3 ᱞᱟᱠᱷ 65,000 ᱴᱟᱠᱟ ᱠᱷᱚᱱ ᱵᱟᱱᱫᱟᱱ ᱛᱷᱟᱱᱟ ᱨᱮᱱᱟᱜ 2,11,000 ᱴᱟᱠᱟ ᱵᱤᱭᱳᱜᱽ ᱯᱮ, ᱛᱟᱦᱚᱞᱮ 3 ᱠᱷᱚᱱ ᱡᱩᱫᱤ 2 ᱯᱮ ᱵᱤᱭᱳᱜᱟ, ᱛᱟᱦᱚᱞᱮ 1 ᱞᱟᱠᱷ, ᱟᱨ 65 ᱠᱷᱚᱱ ᱡᱩᱫᱤ 11 ᱯᱮ ᱵᱤᱭᱳᱜᱟ, ᱛᱟᱦᱚᱞᱮ ᱛᱤᱱᱟᱹᱜ ᱛᱟᱦᱮᱱ ᱠᱟᱱᱟ? 54, ᱢᱟᱱᱮ 1,54,000 ᱴᱟᱠᱟ ᱦᱟᱸᱰᱮ ᱰᱷᱮᱨ ᱮᱱᱟ ᱥᱟᱡᱟᱣ ᱜᱚᱞᱯᱚ᱾ ᱦᱮᱸ, ᱛᱟᱦᱚᱞᱮ ᱮᱨᱯᱚᱨ ᱱᱚᱣᱟ ᱫᱚ, ᱢᱟᱱᱮ ᱱᱚᱰᱮ ᱫᱚ 2,11,000 ᱴᱟᱠᱟ ᱨᱮᱱᱟᱜ ᱜᱷᱟᱵᱞᱟᱣ ᱵᱟᱱᱫᱟᱱ ᱛᱷᱟᱱᱟ ᱨᱮᱫᱚ, ᱟᱨ ᱦᱟᱸᱰᱮ ᱫᱚ ᱯᱩᱧᱪᱟᱹ ᱛᱷᱟᱱᱟ ᱫᱚ 3,65,000 ᱴᱟᱠᱟ ᱨᱮᱱᱟᱜ ᱜᱷᱟᱵᱞᱟᱣ᱾ ᱟᱨ ᱚᱠᱟ ᱛᱷᱟᱱᱟ ᱨᱮ ᱦᱟᱸᱜ ᱪᱟᱞᱟᱜᱼᱟ ᱵᱟᱹᱧ ᱵᱟᱲᱟᱭᱟ᱾ ᱛᱚ ᱡᱟᱠ, ᱱᱚᱝᱠᱟ ᱤᱧ ᱪᱮᱛᱟᱱ ᱨᱮ FIR ᱦᱩᱭᱱᱟ᱾ ᱟᱫᱚ ᱢᱳᱴ ᱦᱟᱸᱜ ᱢᱚᱦᱟᱫᱮᱵ ᱜᱷᱟᱵᱞᱟᱣ ᱥᱟᱹᱨᱤ ᱫᱷᱚᱨᱚᱢ ᱨᱮ ᱦᱟᱸᱜ ᱠᱚ 2,11,000 ᱴᱟᱠᱟ ᱠᱷᱚᱱ ᱜᱷᱟᱵᱞᱟ ᱥᱟᱹᱨᱤ ᱫᱷᱚᱨᱚᱢ 3,65,000 ᱜᱷᱟᱵᱞᱟ ᱥᱟᱹᱨᱤ ᱫᱷᱚᱨᱚᱢ ᱠᱚ ᱤᱫᱤ ᱠᱮᱫᱟ᱾ হাউস বিল্ডিং লোন স্যাংশন হওয়ার পর ফেরত দিবে বলিয়া কথা দেয়, ᱱᱚᱣᱟ ᱫᱚ ᱥᱟᱡᱟᱣ ᱜᱚᱞᱯᱚ᱾ এরপর বারবার টাকা চাইতে গেলে গাড়ি ভাড়া বাবদ বিভিন্ন সময় মোট 12,000 টাকা ফেরত দেয়। ᱱᱚᱣᱟ ᱫᱚ ᱜᱟᱹᱰᱤ ᱵᱷᱟᱲᱟ ᱵᱟᱵᱚᱫ ᱛᱮᱫᱚ ᱵᱟᱝ ᱠᱟᱱᱟ᱾ ᱦᱮᱸ, কিন্তু বাকি 3,53,000 টাকা না দিয়ে দিন বাড়িয়ে বাড়িয়ে এসেছে। শেষে উক্ত টিকারাম লিখিত অঙ্গীকার দেয় মোট টাকার মধ্য থেকে 2025 মে মাসের 15 তারিখের মধ্যে 2,11,000 টাকা ফেরত দেবে, কিন্তু আজ পর্যন্ত টাকা ফেরত দেয় নাই। এমতাবস্থায় উক্ত টিকারাম বাবু আমাকে একটি উকিল নোটিশও পাঠায়। ᱩᱠᱤᱞ ᱱᱳᱴᱤᱥ ᱫᱚ ᱱᱚᱣᱟ ᱨᱮᱱᱟᱜ ᱜᱮᱧ ᱯᱟᱴᱷᱟᱣ ᱠᱟᱫᱟ, ᱡᱮᱦᱮᱛᱩ ᱤᱧ ᱫᱚ 1,60,000 ᱴᱟᱠᱟ ᱫᱚ ᱵᱟᱹᱧ ᱦᱟᱛᱟᱣ ᱠᱟᱫᱟ᱾ ᱚᱱᱮ ᱡᱟᱦᱟᱸ ᱥᱳᱨᱩᱢ ᱨᱮᱱᱟᱜ ᱠᱟᱛᱷᱟᱢ ᱚᱞ ᱠᱟᱫᱟ, ᱚᱱᱟ ᱫᱚ ᱚᱸᱰᱮᱢ ᱮᱢ ᱠᱟᱜᱼᱟ᱾ ᱟᱨ ᱟᱞᱮ ᱯᱮᱭᱟ ᱥᱟᱹᱠᱷᱤ ᱨᱮ ᱟᱢ ᱴᱷᱤᱠᱟᱹ ᱛᱮᱜᱮ ᱚᱱᱟ 60,000 ᱴᱟᱠᱟ ᱪᱟᱞᱟᱣ, ᱚᱱᱠᱟᱱᱟᱜ ᱠᱩᱲᱤ ᱞᱮᱠᱟ ᱢᱟ ᱟᱢ ᱞᱮ ᱤᱫᱤ ᱞᱮᱫ ᱢᱮᱭᱟ, ᱢᱮᱫ ᱫᱟᱜ ᱜᱮᱢ ᱡᱚᱨᱚᱭᱟ᱾ ᱢᱟᱱᱮ ᱜᱷᱟᱨᱫᱤ ᱡᱟᱶᱟᱭ ᱦᱚᱲ ᱫᱚ ᱢᱮᱫ ᱫᱟᱜ ᱡᱚᱨᱚ ᱪᱷᱟᱲᱟ ᱫᱚ ᱪᱮᱫ? ᱵᱟᱹᱦᱩ ᱡᱟᱦᱟᱸ ᱞᱮᱠᱟ ᱚᱲᱮᱡ ᱡᱩᱛᱟᱹ ᱦᱚᱨᱚᱜ ᱢᱟ, ᱚᱱᱟ ᱠᱚᱜᱮ ᱟᱢᱟᱜ ᱫᱚ ᱥᱟᱹᱨᱤ ᱫᱷᱚᱨᱚᱢ᱾ ᱟᱢᱮᱢ ᱮᱢ ᱠᱮᱫᱟ, ᱧᱮᱞ ᱠᱮᱫᱟᱢ ᱟᱢ ᱚᱸᱰᱮ ᱴᱟᱠᱟ ᱪᱟᱞᱟᱣᱱᱟ, ᱚᱸᱰᱮ ᱟᱹᱫᱟᱹᱭ ᱞᱟᱹᱜᱤᱫ ᱯᱮᱭᱟ ᱢᱟᱥᱴᱟᱨ ᱠᱚᱞᱮ ᱪᱟᱞᱟᱣ ᱞᱮᱱᱟ, ᱚᱱᱟ ᱦᱚᱸᱞᱤᱧ ᱟᱲᱟᱜ ᱟᱫ ᱢᱮᱭᱟ ᱦᱟᱸᱜ᱾ ᱛᱚ ᱧᱟᱯᱟᱢ ᱵᱚᱱ ᱵᱚᱭᱦᱟ ᱡᱮᱞᱮᱧ ᱦᱚᱨ, ᱴᱤᱠᱟᱹᱨᱟᱢ ᱫᱚ ᱡᱮᱞ ᱠᱷᱟᱱᱟ ᱫᱚ ᱵᱟᱭ ᱵᱚᱛᱚᱨᱟᱜᱼᱟ ᱡᱮ ᱟᱢ ᱦᱟᱸᱜ ᱱᱚᱣᱟᱢ ᱠᱮᱥ ᱟᱹᱫᱤᱧ ᱛᱮ ᱥᱮ ᱟᱯᱮ ᱯᱮ ᱠᱮᱥ ᱟᱹᱫᱤᱧ ᱛᱮ ᱠᱷᱟᱡ ᱜᱮ ᱥᱟᱡᱟᱣ ᱢᱟᱡᱟᱣ ᱠᱟᱛᱮ ᱴᱤᱠᱟᱹᱨᱟᱢ ᱦᱟᱸᱜ ᱡᱮᱞ ᱠᱷᱟᱱᱟᱭ ᱵᱚᱛᱚᱨᱟᱜᱼᱟ᱾ ᱠᱚᱲᱟ ᱞᱟᱹᱜᱤᱫ ᱜᱮ ᱡᱮᱞ ᱠᱷᱟᱱᱟ ᱫᱚ, ᱟᱨ ᱠᱚᱲᱟ ᱞᱟᱹᱜᱤᱫ ᱜᱮ ᱥᱟᱹᱨᱤ ᱫᱷᱚᱨᱚᱢ ᱫᱚ, ᱟᱯᱮ ᱞᱮᱠᱟᱱ ᱠᱩᱲᱤ ᱞᱟᱹᱜᱤᱫ ᱫᱚ ᱵᱟᱝ ᱠᱟᱱᱟ᱾ তারপরে ᱪᱤᱠᱟᱹᱭᱮᱱᱟ, ᱱᱳᱴᱤᱥ ᱠᱟᱛᱷᱟᱭ, তাতে উক্ত টিকারাম বাবু তার পদবী হাঁসদা বলে উল্লেখ করে, কিন্তু ওর সঠিক রেকর্ড বা অন্যান্য কাগজে এবং আমাদের সমাজে সকল হেমব্রম বলেই জানে। ᱮᱨᱯᱚᱨ ᱩᱠᱤᱞ ᱡᱩᱫᱤ ᱠᱚ ᱵᱷᱩᱞᱟ, ᱚᱱᱟ ᱫᱚ ᱤᱧᱟᱹᱜ ᱫᱟᱭᱤᱛᱛᱚ ᱫᱚ ᱵᱟᱝ ᱠᱟᱱᱟ᱾ ᱵᱷᱳᱴᱟᱨ ᱠᱟᱨᱰ, ᱟᱫᱷᱟᱨ ᱠᱟᱨᱰ ᱤᱧ ᱮᱢ ᱦᱚᱴᱚ ᱟᱠᱟᱫᱟ, ᱦᱮᱸ, ᱛᱟᱦᱚᱞᱮ ᱤᱧ ᱫᱚ ᱩᱱᱟᱹᱜ ᱪᱤᱴᱤᱝ ᱵᱟᱡᱽ ᱫᱚᱧ ᱵᱟᱝ ᱠᱟᱱᱟ᱾ ᱮᱵᱚᱝ ᱥᱟᱫᱟ ᱰᱨᱮᱥ, ᱟᱯᱮ ᱞᱮᱠᱟᱱ ᱵᱟᱨᱚ ᱵᱩᱱᱤᱭᱟᱹ ᱥᱟᱱᱛᱟᱲ ᱫᱚ ᱵᱟᱝ ᱠᱟᱱᱟ᱾ ᱰᱨᱮᱥ ᱚᱱᱟ ᱥᱴᱮᱡ ᱨᱤᱧ ᱫᱮᱡ ᱞᱮᱱᱠᱷᱟᱱ ᱫᱚ ᱚᱱᱟ ᱯᱟᱹᱧᱪᱤ ᱫᱷᱩᱛᱤ, ᱥᱟᱥᱟᱝ ᱫᱟᱹᱦᱲᱤ, ᱟᱨ ᱥᱴᱮᱡ ᱠᱷᱚᱱᱤᱧ ᱟᱬᱜᱚ ᱞᱮᱱᱠᱷᱟᱱ ᱜᱮ ᱯᱮᱱᱴ ᱥᱟᱨᱴ, ᱚᱱᱠᱟᱱ ᱠᱚᱲᱟ ᱫᱚᱧ ᱵᱟᱝ ᱠᱟᱱᱟ᱾ ᱱᱤᱛᱚᱜ ᱤᱧᱟᱹᱜ ᱵᱷᱳᱴᱟᱨ ᱠᱟᱨᱰ, ᱟᱫᱷᱟᱨ ᱠᱟᱨᱰ ᱯᱮ ᱧᱮᱞᱟ, ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱞᱟᱹᱭ ᱠᱟᱱᱟ᱾ ᱱᱤᱡᱮᱨ ᱤᱭᱩᱴᱤᱭᱩᱵ ᱪᱮᱱᱮᱞ ᱥᱮ ᱴᱤᱠᱟᱹᱨᱟᱢ ᱦᱮᱢᱵᱨᱚᱢ ᱵᱚᱞᱮ ᱯᱚᱨᱤᱪᱚᱭ᱾ ᱤᱧ ᱫᱚ ᱜᱚᱴᱟ ᱜᱤᱧ ᱴᱤᱠᱟᱹᱨᱟᱢ ᱠᱟᱱᱟ᱾ ᱤᱧᱟᱹᱜ ᱟᱫᱷᱟᱨ ᱠᱟᱨᱰ ᱨᱮᱦᱚᱸ ᱴᱤᱠᱟᱹᱨᱟᱢ, ᱵᱷᱳᱴᱟᱨ ᱠᱟᱨᱰ ᱨᱮᱦᱚᱸ ᱴᱤᱠᱟᱹᱨᱟᱢ ᱦᱮᱢᱵᱨᱚᱢ ᱜᱮ ᱡᱚᱛᱚ ᱡᱟᱭᱜᱟ ᱨᱮ᱾ ᱢᱮᱱᱠᱷᱟᱱ ᱚᱠᱚᱭ ᱡᱩᱫᱤ ᱟᱯᱮ ᱨᱮᱱ ᱩᱠᱤᱞ ᱦᱚᱭᱛᱳ ᱢᱟᱱᱮ ᱚᱞ ᱚᱞ ᱛᱮ ᱵᱷᱩᱞ ᱠᱟᱫᱟ, ᱚᱱᱟ ᱦᱚᱸ ᱤᱧᱤᱧ ᱩᱫᱩᱜᱟ ᱦᱟᱸᱜ ᱯᱚᱨᱮ ᱯᱚᱨᱮ᱾ এরপর সুতরাং পরবর্তীকালে আমি বুঝতে পারলাম এই টিকারাম হেমব্রমের প্রথম থেকে উদ্দেশ্য ছিল আমার অনুকম্পা আদায় করে নিয়ে আমার থেকে টাকা নিয়ে আত্মসাৎ করবে। ᱤᱧ ᱫᱚ ᱟᱛᱛᱚᱥᱟᱛ ᱞᱟᱹᱜᱤᱫ ᱤᱧ ᱮᱢ ᱠᱟᱫᱤᱧᱟ 1,60,000 ᱴᱟᱠᱟ, ᱚᱱᱟ ᱚᱸᱰᱮ ᱡᱟᱦᱟᱸᱢ ᱮᱢ ᱠᱮᱫᱟ, ᱚᱱᱟ ᱰᱤᱢᱱᱟᱥᱩᱨ ᱨᱮ 1 ᱞᱟᱠᱷ ᱴᱟᱠᱟ, ᱟᱨ ᱱᱚᱸᱰᱮ ᱩᱱᱤ ᱤᱫᱤ ᱠᱮᱫᱟᱭ ᱵᱩᱞᱟᱹᱨ ᱟᱛᱮ, ᱚᱱᱟ ᱫᱚ ᱤᱧ ᱮᱢᱟᱫᱤᱧ ᱛᱟᱦᱮᱱᱟ 1,60,000 ᱴᱟᱠᱟ, 50,000 ᱴᱟᱠᱟ ᱮᱢ ᱠᱮᱫᱟᱭ, ᱱᱤᱛ ᱦᱚᱸᱧ ᱢᱮᱢᱮᱱ ᱠᱟᱱᱟ ᱟᱨ ᱟᱨᱦᱚᱸᱧ ᱢᱮᱢᱮᱱ ᱠᱟᱱᱟ᱾ আচ্ছা, করবে। সেই ক্রিমিনাল মানসিকতা নিয়েই আমার থেকে টাকা নিয়ে আমাকে প্রতারিত করেছে। ᱢᱟᱱᱮ ᱤᱧ ᱫᱚᱧ ᱠᱨᱤᱢᱤᱱᱟᱞ ᱠᱟᱱᱟ ᱟᱨ ᱩᱱᱤ ᱫᱚᱭ ᱥᱟᱫᱷᱩ ᱠᱟᱱᱟ᱾ ᱟᱨ ᱩᱱᱤ ᱛᱩᱞᱩᱡ ᱤᱧ ᱯᱨᱮᱢ ᱠᱮᱫᱟ ᱟᱞᱮ ᱵᱮᱜᱚᱨ ᱠᱟᱛᱮ 2 ᱵᱚᱪᱷᱚᱨ ᱫᱷᱚᱨᱮ᱾ ᱟᱨ ᱞᱟᱥᱴ ᱩᱱᱤ ᱢᱟ ᱵᱟᱢ ᱤᱭᱟᱹ ᱫᱟᱲᱮᱭᱟᱫᱮᱭᱟ, ᱟᱞᱮ ᱵᱮᱜᱚᱨ ᱠᱟᱛᱮ ᱡᱚᱠᱷᱚᱱ ᱟᱞᱮ ᱞᱮ ᱟᱹᱫᱟᱹᱭ ᱞᱟᱹᱜᱤᱫ ᱞᱮ ᱤᱫᱤ ᱞᱮᱫ ᱢᱮᱭᱟ, ᱩᱱ ᱢᱟᱢ ᱢᱮᱫ ᱫᱟᱜ ᱮᱢ ᱡᱚᱨᱚ ᱵᱟᱲᱟ ᱠᱮᱫ ᱛᱮ ᱫᱚᱥᱟᱨ ᱨᱮ ᱞᱚᱦᱟᱢ ᱠᱷᱟᱱ, ᱩᱱ ᱫᱚ ᱚᱠᱚᱭ ᱠᱚ ᱥᱤᱠᱷᱟᱹᱣ ᱠᱮᱫ ᱢᱮᱭᱟ? ᱠᱩᱲᱤ, ᱚᱱᱮ ᱜᱷᱟᱹᱨᱫᱤ ᱡᱟᱶᱟᱭ ᱠᱚᱲᱟ, ᱥᱮᱥ ᱨᱮᱫᱚ ᱟᱞᱮ ᱛᱩᱞᱩᱡ ᱵᱟᱢ ᱦᱮᱡ ᱞᱮᱱᱛᱮ ᱟᱫᱚ ᱤᱧᱮᱢ ᱠᱮᱥ ᱤᱫᱤᱧᱟ᱾ ᱡᱮ ᱦᱮᱸ, ᱠᱮᱥ ᱨᱮᱱᱟᱜ ᱞᱟᱹᱠᱛᱤ ᱛᱟᱦᱮᱸ ᱞᱮᱱᱟ, ᱩᱱᱤ ᱢᱟ ᱵᱟᱢ ᱫᱟᱲᱮᱭᱟᱫᱮᱭᱟ᱾ আচ্ছা, এরপরে ᱦᱩᱭᱩᱜ ᱠᱟᱱᱟ, টাকা ফেরতের অজুহাত দেখালে আমি তার সম্পর্কে খোঁজ নিই, জানতে পারি টিকারামবাবু একজন শ্বেত বস্ত্র পরিহিত ভণ্ড ধর্মগুরু এবং ঠকবাজ ব্যক্তি। ᱢᱟᱱᱮ ᱤᱧ ᱫᱚᱧ ᱵᱷᱚᱱᱰᱚ ᱫᱷᱚᱨᱢᱚ ᱜᱩᱨᱩ ᱟᱨ ᱴᱷᱚᱠᱵᱟᱡᱽ ᱵᱮᱠᱛᱤ᱾ ᱢᱟᱱᱮ ᱱᱚᱣᱟ ᱫᱚ ᱟᱢᱟᱜ ᱵᱚᱦᱚᱜ ᱨᱮᱱᱟᱜ ᱫᱚ ᱵᱟᱝ ᱠᱟᱱᱟ, ᱚᱠᱚᱭ ᱠᱚᱣᱟᱜ ᱵᱚᱦᱚᱜ ᱠᱟᱱᱟ ᱚᱱᱟ ᱦᱚᱸ ᱤᱧᱤᱧ ᱵᱟᱲᱟᱭᱟ᱾ আচ্ছা, তাছাড়া নিজেকে বিশ্ব সারি ধরম গবেষক বলে প্রচার করে, কিন্তু গবেষক হতে গেলে স্নাতকোত্তর বিশেষ যোগ্যতা অর্জন করতে হয়। কিন্তু টিকারাম বাবু একজন উচ্চ মাধ্যমিক উত্তীর্ণ ব্যক্তি। ᱵᱟᱲᱟᱭ ᱫᱚᱦᱚ ᱠᱟᱜ ᱯᱮ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ, ᱛᱮᱦᱮᱧ ᱵᱤᱥᱥᱚ ᱨᱮᱱ ᱠᱚᱵᱤ ᱠᱚ ᱢᱮᱛᱟᱭ ᱠᱟᱱᱟ, ᱩᱱᱤ 8 ᱯᱟᱥᱮ ᱛᱟᱦᱮᱸ ᱞᱮᱱᱟ᱾ 8 ᱯᱟᱥᱮ ᱛᱟᱦᱮᱸ ᱞᱮᱱᱟ᱾ ᱜᱤᱫᱽᱨᱟᱹ ᱡᱚᱱᱢᱚ ᱞᱟᱹᱜᱤᱫ ᱫᱚ ᱰᱚᱠᱴᱚᱨᱮᱴ ᱫᱚ ᱵᱟᱝ ᱞᱟᱜᱟᱜᱼᱟ, ᱵᱤᱮ ᱵᱤᱮᱥᱥᱤ ᱫᱚ ᱵᱟᱝ ᱞᱟᱜᱟᱜᱼᱟ᱾ ᱛᱟᱦᱞᱮ ᱱᱚᱰᱮ ᱯᱮ ᱚᱞ ᱟᱠᱟᱫᱟ, ᱛᱟᱪᱷᱟᱲᱟ ᱱᱤᱡᱮᱠᱮ ᱵᱤᱥᱥᱚ ᱥᱟᱹᱨᱤ ᱫᱷᱚᱨᱚᱢ ᱜᱚᱵᱮᱥᱚᱠ ᱵᱚᱞᱮ ᱯᱨᱚᱪᱟᱨ ᱠᱚᱨᱮ᱾ ᱦᱮᱸ, ᱵᱤᱥᱥᱚ ᱨᱮᱧ ᱯᱟᱥᱱᱟᱣ ᱮᱫᱟ᱾ ᱟᱯᱮ ᱢᱟ ᱦᱚᱞᱟ ᱢᱟᱦᱫᱮᱨ ᱯᱮ ᱦᱤᱡᱩᱜ ᱠᱟᱱᱟ, ᱫᱷᱚᱨᱚᱢ ᱨᱮᱱᱟᱜ ᱫᱷᱚ ᱛᱮᱫ ᱵᱟᱯᱮ ᱦᱮᱡ᱾ ᱢᱟᱱᱮ ᱡᱟᱦᱟᱸ ᱥᱮᱫ ᱦᱚᱲ ᱵᱷᱮᱲᱟ ᱞᱮᱠᱟ ᱠᱚ ᱵᱮᱥᱤᱭᱟ, ᱚᱱᱛᱮ ᱯᱮ ᱪᱟᱞᱟᱜᱼᱟ᱾ ᱠᱤᱱᱛᱩ ᱜᱚᱵᱮᱥᱚᱠ ᱦᱚᱛᱮ ᱜᱮᱞᱮ ᱥᱱᱟᱛᱚᱠᱳᱛᱛᱚᱨ ᱵᱤᱥᱮᱥ ᱡᱳᱜᱽᱜᱚᱛᱟ ᱚᱨᱡᱚᱱ ᱠᱚᱨᱛᱮ ᱦᱚᱵᱮ᱾ ᱱᱚᱣᱟ ᱦᱚᱸ ᱚᱠᱚᱭᱟᱜ ᱵᱷᱟᱥᱟ ᱠᱟᱱᱟ, ᱱᱚᱣᱟ ᱫᱚ ᱤᱧᱤᱧ ᱵᱟᱲᱟᱭᱟ᱾ ᱛᱚᱵᱮ ᱢᱤᱫᱴᱤᱡ ᱢᱤᱫᱴᱤᱡ ᱦᱟᱸᱜ ᱤᱧ ᱚᱰᱚᱠᱮᱫ ᱯᱮᱭᱟ, ᱢᱟᱱᱮ ᱢᱟᱸᱫᱽᱨᱤ ᱞᱮᱠᱟ ᱦᱟᱸᱜ᱾ আচ্ছা, কিন্তু টিকারাম বাবু একজন উচ্চ মাধ্যমিক উত্তীর্ণ ব্যক্তি। তিনি একজন ধাতকা প্রাইমারি স্কুলের শিক্ষক। তার অফিস বান্দোয়ান চক্র 2, গ্রাম চিরুডি, পোস্ট চিরুডি, রাধানগর, থানা বান্দোয়ান, জেলা পুরুলিয়া। সে নিজেকে গবেষক বলে মিথ্যা প্রচার করে আইনত অপরাধ করেছে। ᱟᱨ ᱤᱧ ᱫᱚ ᱵᱟᱹᱧ ᱯᱟᱸᱡᱟ ᱟᱠᱟᱫ ᱯᱮᱭᱟ, ᱟᱯᱮ ᱜᱮ ᱦᱟᱹᱲᱩ ᱞᱮᱠᱟ ᱤᱧᱟᱹᱜ ᱢᱟᱱᱮ ᱚᱱᱟ ᱜᱷᱟᱵᱞᱟ ᱥᱟᱹᱨᱤ ᱫᱷᱚᱨᱚᱢ ᱧᱮᱞ ᱛᱮᱯᱮ ᱦᱮᱡ ᱟᱠᱟᱱᱟ, ᱟᱨ ᱟᱯᱮ ᱦᱚᱸᱯᱮ ᱜᱷᱟᱵᱞᱟ ᱦᱚᱪᱚ ᱟᱠᱟᱱᱟ᱾ ᱛᱟᱦᱞᱮ ᱚᱯᱚᱨᱟᱫᱷ ᱠᱚᱨᱮᱪᱷᱮ, মানে ᱤᱧ মিথ্যা প্রচারে। আচ্ছা, উক্ত টিকারাম বিভিন্ন দুষ্কৃতের সঙ্গে জড়িত হয়ে বিভিন্ন রকম অসামাজিক কাজকর্মে লিপ্ত আছে। তাছাড়া বিভিন্ন রকম জড়িপুটি বেআইনিভাবে ব্যবসা করে মানুষের ক্ষতি করছে। ᱛᱟᱨ ᱢᱟᱱᱮ ᱤᱧ ᱡᱩᱲᱤᱯᱩᱴᱤ, ᱥᱟᱱᱛᱟᱲ ᱢᱮᱰᱤᱥᱤᱱ ᱢᱟ ᱵᱟᱢ ᱞᱟᱹᱭ ᱫᱟᱲᱮᱭᱟᱫᱟ᱾ ᱟᱨ ᱥᱟᱱᱛᱟᱲ ᱢᱮᱰᱤᱥᱤᱱ ᱡᱚᱢ ᱠᱟᱛᱮᱫ ᱟᱢ ᱚᱱᱟ ᱵᱮᱥ ᱠᱚᱭᱮᱠ ᱠᱚᱴᱟ ᱫᱤᱱ 70-80 ᱨᱮᱱᱟᱜ ᱨᱟᱱ ᱟᱛᱮ ᱟᱢᱟᱜ ᱚᱱᱟ ᱪᱮᱫ ᱜᱟᱹᱰᱤᱢ ᱦᱟᱛᱟᱣ ᱠᱟᱫᱟ? ᱢᱟᱨᱩᱛᱤ ᱜᱟᱹᱰᱤ, ᱚᱱᱟᱛᱮᱢ ᱫᱟᱹᱲ ᱵᱟᱲᱟ ᱠᱮᱫᱟ᱾ ᱦᱮᱸ, ᱟᱨ ᱚᱠᱚᱭ ᱩᱱᱤ ᱠᱩᱲᱤ ᱞᱮᱠᱟᱱ ᱩᱱᱤ ᱪᱤᱞᱤ ᱩᱠᱤᱞ ᱦᱟᱸᱥᱫᱟ ᱩᱱᱤᱭ ᱥᱤᱠᱷᱟᱹᱣ ᱵᱟᱲᱟ ᱠᱮᱫ ᱢᱮᱠᱷᱟᱱ ᱡᱮ ᱤᱧ ᱫᱩᱧ ᱵᱷᱚᱱᱰᱚ ᱜᱮᱭᱟ᱾ ᱟᱨᱮ ᱵᱷᱚᱱᱰᱚ ᱦᱚᱲ ᱫᱚ ᱪᱮᱫᱟᱜ ᱯᱮ ᱦᱤᱡᱩᱜ ᱠᱟᱱᱟ? ᱢᱟᱲᱟᱝ ᱠᱷᱚᱱ ᱯᱮ ᱵᱟᱲᱟᱭᱟ, ᱟᱨ ᱯᱮ ᱢᱮᱥᱟᱜ ᱠᱟᱱᱟ ᱪᱮᱫᱟᱜ? আচ্ছা, টাকা চাইতে গেলে অশ্লীল ভাষায় গালিগালাজ করে প্রাণে মেরে ফেলার হুমকি দেয়। থানায় বসে টিকারাম বাবু অঙ্গীকার করলেও আজ পর্যন্ত কথা রাখে নাই। এখানে প্রমাণিত সত্য যে উক্ত টিকারাম বাবু একজন শিক্ষক হয়েও বিভিন্ন অসামাজিক কাজকর্মে লিপ্ত আছে। স্কুলের শিক্ষকতার কাজ ঠিকমতো করে না, এরকম আরও অভিযোগ আছে। ᱢᱟᱱᱮ ᱱᱩᱭ ᱪᱤᱞᱤ ᱢᱚᱦᱟᱫᱮᱵ ᱥᱚᱨᱮᱱ ᱫᱚ DISI ᱠᱟᱱᱟᱭ, ᱯᱨᱤᱱᱥᱤᱯᱟᱞ ᱠᱟᱱᱟᱭ ᱤᱧ ᱨᱮᱱ᱾ ᱛᱮᱦᱮᱧ 16 ᱵᱚᱪᱷᱚᱨᱤᱧ ᱪᱟᱹᱠᱨᱤ ᱠᱮᱫᱟ, ᱚᱠᱚᱭ ঊর্ধ্বতন কর্তৃপক্ষ ᱵᱟᱠᱚ ᱢᱮᱱ ᱫᱟᱲᱮᱭᱟᱫᱤᱧᱟ ᱡᱮ ᱥᱠᱩᱞᱮ শিক্ষকতার কাজে ঠিক মতো করে না, এরকম আরও অভিযোগ আছে। ᱱᱤᱛᱚᱜ ᱯᱚᱨᱡᱚᱱᱛᱚ ᱵᱟᱠᱚ ᱯᱨᱚᱢᱟᱱ ᱫᱟᱲᱮᱭᱟᱫᱤᱧᱟ, ᱦᱟᱸᱰᱮ ᱠᱷᱚᱱ ᱩᱱᱤ ᱵᱟᱹᱦᱩ ᱛᱩᱞᱩᱡ ᱡᱟᱹᱯᱤᱫ ᱡᱟᱹᱯᱤᱫ ᱛᱮᱜᱮ ᱵᱟᱲᱟᱭ ᱫᱟᱲᱮ ᱠᱮᱫᱟ᱾ অতএব মহাশয় নিবেদন, উক্ত টিকারাম হেমব্রম এর বিরুদ্ধে আইন মতো ব্যবস্থা গ্রহণের প্রার্থনা জানাই। ᱱᱚᱣᱟ ᱫᱚ FIR ᱟᱠᱟᱫᱟᱭ 26/5/2025 ᱛᱟᱹᱨᱤᱠᱷ ᱨᱮ᱾ ᱛᱚ ᱱᱚᱜᱼᱚᱭ ᱧᱮᱞ ᱛᱟᱵᱚᱱ ᱯᱮ ᱵᱚᱭᱦᱟ, ᱱᱚᱣᱟ ᱫᱚ ᱯᱨᱚᱛᱷᱚᱢ 2 ᱞᱟᱠᱷ ᱵᱟᱱᱫᱟᱱ ᱛᱷᱟᱱᱟ ᱨᱮᱠᱚ ᱜᱷᱟᱵᱞᱟᱣ ᱠᱤᱫᱤᱧᱟ, 2,11,000 ᱴᱟᱠᱟ ᱞᱟᱜᱟᱣ ᱢᱮᱭᱟ᱾ ᱟᱨᱚ ᱱᱚᱣᱟ ᱜᱮ ᱥᱟᱡᱟᱣ ᱠᱟᱛᱮ ᱦᱟᱸᱰᱮ ᱟᱨᱚ 3,65,000 ᱴᱟᱠᱟ ᱱᱚᱣᱟ ᱢᱚᱦᱟᱫᱮᱵ ᱥᱚᱨᱮᱱᱟᱜ ᱜᱮ᱾ ᱟᱨ ᱩᱠᱤᱞ ᱵᱟᱹᱵᱩᱣᱟᱜ ᱫᱚ, ᱩᱠᱤᱞ ᱦᱟᱸᱥᱫᱟ ᱜᱚᱢᱠᱮᱭᱟᱜ ᱫᱚ ᱯᱚᱨᱮ ᱦᱟᱸᱜ, ᱩᱱᱤᱭᱟᱜ ᱫᱚ 2013 ᱨᱮᱱᱟᱜ ᱥᱟᱞ ᱨᱮᱱᱟᱜ ᱜᱷᱚᱴᱚᱱᱟ ᱠᱟᱱᱟ, ᱛᱚ ᱩᱱᱤᱭᱟᱜ ᱫᱚ ᱟᱨᱚ ᱢᱟᱨᱟᱝ ᱵᱤᱥᱛᱟᱨᱤᱛᱚ ᱠᱟᱱᱟ᱾ ᱛᱚ ᱱᱚᱜᱼᱚᱭ ᱱᱚᱣᱟ ᱜᱷᱟᱵᱞᱟᱣ ᱟᱨ ᱚᱠᱚᱭ ᱠᱚᱞᱮ ᱛᱟᱦᱮᱸ ᱞᱮᱱᱟ, ᱱᱚᱣᱟ ᱠᱚ ᱦᱟᱸᱜ ᱯᱟᱨᱴ 1 ᱯᱟᱨᱴ 2 ᱠᱟᱛᱮᱧ ᱟᱲᱟᱜ ᱛᱟᱵᱚᱱᱟ᱾ ᱛᱚ ᱢᱟ ᱮᱱᱠᱷᱟᱱ ᱡᱟᱹᱦᱟᱹᱭ ᱯᱟᱨᱜᱟᱱᱟ ᱛᱮᱦᱮᱧ ᱵᱟᱨᱦᱟ ᱢᱩᱞᱩᱠ ᱨᱮᱱ ᱯᱟᱨᱜᱟᱱᱟ ᱢᱟᱱᱚᱛᱟᱱ ᱡᱳᱜᱮᱱᱫᱨᱚᱱᱟᱛᱷ ᱴᱩᱰᱩ ᱜᱚᱢᱠᱮ ᱴᱷᱮᱱ ᱵᱟᱝ ᱱᱟᱞᱤᱥ ᱠᱟᱛᱮ ᱛᱷᱟᱱᱟᱭ ᱤᱫᱤ ᱠᱟᱜᱼᱟ᱾ ᱢᱮᱱᱠᱷᱟᱱ ᱢᱟᱱᱵᱟᱡᱟᱨ ᱛᱷᱟᱱᱟ, ᱯᱩᱧᱪᱟᱹ ᱛᱷᱟᱱᱟ, ᱱᱚᱰᱮ ᱵᱟᱱᱫᱟᱱ ᱛᱷᱟᱱᱟ ᱳᱥᱤ ᱵᱟᱝ ᱵᱟᱲᱟᱭ ᱠᱟᱛᱮ ᱤᱧ ᱴᱷᱮᱱ ᱵᱟᱠᱚ ᱦᱮᱡ ᱠᱟᱱᱟ᱾ ᱟᱨ ᱱᱩᱭ ᱫᱚ ᱵᱟᱨᱦᱟ ᱢᱩᱞᱩᱠ ᱨᱮᱱ ᱯᱟᱨᱜᱟᱱᱟ ᱴᱷᱮᱱ ᱤᱧᱟᱹᱜ ᱠᱚᱢᱯᱞᱮᱱ ᱤᱫᱤ ᱠᱟᱛᱮ ᱵᱟᱝ ᱵᱟᱲᱟᱭ ᱦᱚᱪᱚ ᱠᱟᱛᱮ ᱛᱷᱟᱱᱟ ᱯᱨᱚᱥᱟᱥᱚᱱᱮ ᱤᱫᱤ ᱠᱮᱫᱟ᱾ ᱟᱨ ᱱᱩᱠᱩ ᱯᱟᱨᱜᱟᱱ ᱜᱮ ᱱᱩᱭ ᱥᱟᱹᱨᱤ ᱫᱷᱚᱨᱚᱢᱮ ᱞᱟᱹᱭᱚᱜ ᱠᱟᱱᱟ, ᱱᱩᱭ ᱫᱚ ᱮᱲᱮ ᱫᱷᱚᱨᱚᱢ ᱨᱮᱱ ᱯᱟᱨᱜᱟᱱᱟ᱾ ᱱᱚᱜᱼᱚᱭ ᱡᱮ ᱡᱟᱦᱟᱸ ᱨᱮ 2,11,000 ᱴᱟᱠᱟ ᱱᱚᱰᱮ ᱚᱞᱚᱜ ᱠᱟᱱᱟ, ᱦᱟᱱᱟ ᱯᱩᱧᱪᱟᱹ ᱨᱮᱜᱮ ᱟᱨᱚ ᱚᱸᱰᱮ ᱢᱟᱱᱮ 3 ᱞᱟᱠᱷ 65 ᱠᱮᱫᱟ᱾ ᱛᱟᱦᱚᱞᱮ 3 ᱞᱟᱠᱷ 65 ᱠᱷᱚᱱ ᱡᱩᱫᱤ 2,11,000 ᱴᱟᱠᱟᱢ ᱵᱤᱭᱳᱜᱟ, ᱛᱤᱱᱟᱹᱜ ᱮ ᱰᱷᱮᱨ ᱠᱮᱫᱟ ᱱᱩᱭ ᱮᱲᱮ ᱫᱷᱚᱨᱚᱢ ᱨᱮᱱ ᱯᱟᱨᱜᱟᱱᱟ, ᱱᱩᱭ ᱨᱚᱛᱚᱱᱞᱟᱞ ᱦᱟᱸᱥᱫᱟ? 1 ᱞᱟᱠᱷ 65 ᱠᱷᱚᱱ ᱡᱩᱫᱤ 11ᱢ ᱵᱟᱫᱟ, ᱛᱟᱦᱚᱞᱮ 54,000 ᱴᱟᱠᱟ, 1,54,000 ᱴᱟᱠᱟ ᱦᱟᱸᱰᱮ ᱯᱩᱧᱪᱟᱹ ᱨᱮ ᱰᱷᱮᱨ ᱮᱱᱟ᱾ ᱱᱩᱭ ᱫᱚ ᱥᱟᱹᱨᱤ ᱫᱷᱚᱨᱚᱢ ᱨᱮᱱ ᱯᱟᱨᱜᱟᱱᱟ ᱫᱚᱭ ᱵᱟᱝ ᱠᱟᱱᱟᱭ, ᱮᱲᱮ ᱫᱷᱚᱨᱚᱢ ᱨᱮᱱ ᱯᱟᱨᱜᱟᱱᱟ ᱠᱟᱱᱟᱭ᱾ ᱱᱚᱜᱼᱚᱭ ᱵᱟᱱᱫᱟᱱ ᱛᱷᱟᱱᱟ ᱨᱮᱱᱟᱜ ᱤᱧ ᱴᱷᱮᱱ ᱰᱚᱠᱩᱢᱮᱱᱴ ᱥᱟᱯᱮᱠᱷ ᱠᱟᱛᱮ ᱤᱧ ᱫᱚ, ᱟᱨᱮ, ᱤᱧ ᱫᱚ ᱡᱮᱞ ᱫᱚ ᱵᱟᱹᱧ ᱵᱚᱛᱚᱨᱟ, ᱡᱮᱞ ᱠᱷᱟᱱᱟ ᱵᱟᱹᱧ ᱵᱚᱛᱚᱨᱟ᱾ ᱡᱟᱦᱟᱸ ᱥᱟᱹᱨᱤ ᱫᱷᱚᱨᱚᱢ ᱥᱟᱹᱨᱤ ᱠᱟᱛᱷᱟ, ᱡᱟᱦᱟᱸ ᱱᱚᱜᱼᱚᱭ ᱟᱯᱮᱭᱟᱜ ᱛᱚᱛᱛᱷᱚ, ᱟᱨ ᱱᱚᱣᱟ ᱫᱚ 2,11,000 ᱴᱟᱠᱟ ᱱᱚᱣᱟ ᱵᱟᱱᱫᱟᱱ ᱛᱷᱟᱱᱟ ᱨᱮ, ᱟᱨ ᱯᱩᱧᱪᱟᱹ ᱛᱷᱟᱱᱟ ᱨᱮᱫᱚ ᱨᱟᱠᱟᱵ ᱮᱱᱟ 3,65,000 ᱴᱟᱠᱟ, ᱢᱟᱱᱮ ᱜᱷᱟᱵᱞᱟ ᱥᱟᱹᱨᱤ ᱫᱷᱚᱨᱚᱢ᱾ ᱛᱟᱨ ᱢᱟᱱᱮ ᱱᱩᱭ ᱟᱭᱟᱜ ᱦᱚᱸ ᱥᱤᱠᱠᱷᱚᱠᱚᱛᱟ, ᱤᱧ ᱦᱟᱸᱜ ᱠᱚ ᱧᱮᱞᱤᱧ ᱠᱟᱱᱟ, ᱵᱟᱝ ᱦᱟᱸᱜ ᱤᱧ ᱥᱤᱠᱠᱷᱚᱠᱚᱛᱟ, ᱚᱵᱷᱤᱜᱽᱜᱚᱛᱟ ᱢᱮᱱᱟᱜᱼᱟ, ᱚᱥᱟᱢᱟᱡᱤᱠ ᱠᱟᱡᱽ ᱨᱮ ᱢᱮᱱᱟᱜᱼᱟ, ᱟᱨ ᱟᱡ ᱫᱚ ᱛᱤᱱᱟᱹᱜ ᱚᱥᱟᱢᱟᱡᱤᱠ ᱮ ᱠᱟᱹᱢᱤ ᱠᱟᱱᱟ᱾ ᱨᱚᱛᱚᱱᱞᱟᱞ ᱦᱟᱸᱥᱫᱟ ᱢᱟ ᱱᱤᱡᱮᱨᱮᱱ ᱵᱟᱹᱦᱩ ᱜᱮ ᱵᱟᱭ ᱛᱟᱦᱮᱱ ᱠᱟᱱ ᱛᱟᱭᱟ, ᱩᱱᱤ ᱵᱟᱹᱦᱩ ᱜᱮ ᱴᱷᱤᱠ ᱢᱚᱛᱚ ᱵᱟᱭ ᱤᱭᱟᱹ ᱫᱟᱲᱮᱭᱟᱜ ᱠᱟᱱᱟ, ᱟᱨᱚ ᱛᱤᱱᱟᱹᱜ ᱵᱟᱹᱦᱩ ᱡᱚᱝ ᱠᱟᱱᱟ ᱥᱮ ᱪᱤᱠᱟᱹ ᱠᱟᱱᱟ, ᱟᱨ ᱦᱚᱲᱟᱜ ᱮ ᱵᱤᱪᱟᱹᱨᱮ ᱫᱷᱩᱨᱟᱹᱣ ᱠᱟᱱᱟ᱾ ᱛᱚ ᱱᱚᱝᱠᱟ ᱜᱤᱧ ᱢᱮᱛᱟ ᱯᱮ ᱠᱟᱱᱟ ᱵᱚᱭᱦᱟ, ᱡᱮ ᱮᱲᱮ ᱫᱷᱚᱨᱚᱢ ᱨᱮᱱ ᱯᱟᱨᱜᱟᱱᱟ ᱠᱚ ᱛᱟᱦᱮᱱᱟ ᱥᱟᱹᱨᱤ ᱫᱷᱚᱨᱚᱢ ᱧᱩᱛᱩᱢ ᱛᱮ, ᱩᱱᱠᱩ ᱫᱚ ᱪᱤᱱᱦᱟᱹᱣ ᱠᱚᱯᱮ᱾ ᱨᱚᱛᱚᱱᱞᱟᱞ ᱦᱟᱸᱥᱫᱟ ᱯᱟᱨᱜᱟᱱᱟ ᱦᱩᱭᱩᱜ ᱠᱟᱱᱟ, ᱟᱞᱮ ᱫᱚ ᱢᱟᱱᱟᱣ ᱦᱚᱸ ᱵᱟᱞᱮ ᱢᱟᱱᱟᱣᱮᱭᱟ᱾ ᱟᱨ ᱱᱩᱭᱟᱜ ᱫᱚ ᱱᱚᱣᱟ ᱠᱟᱨᱚᱱ ᱛᱮᱜᱮ ᱤᱧ ᱛᱮᱦᱮᱧ ᱱᱚᱣᱟ ᱯᱨᱚᱥᱟᱥᱚᱱ ᱵᱤᱵᱷᱟᱜᱽ ᱥᱮᱫ ᱤᱧ ᱪᱟᱞᱟᱣ ᱛᱤᱧ ᱵᱟᱫᱽᱫᱷᱚ ᱠᱟᱱᱟ, ᱡᱮᱦᱮᱛᱩ ᱛᱮᱦᱮᱧ ᱟᱡ ᱢᱤᱫᱴᱤᱡ ᱡᱮᱞᱟ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱞᱟ ᱯᱟᱨᱜᱟᱱᱟ ᱦᱩᱭ ᱠᱟᱛᱮ ᱟᱞᱮ ᱵᱟᱨᱦᱟ ᱢᱩᱞᱩᱠ ᱯᱟᱨᱜᱟᱱᱟ ᱢᱚᱦᱚᱞ ᱨᱮᱱ ᱥᱩᱨᱡᱚ ᱵᱟᱹᱵᱩ ᱦᱚᱸ ᱵᱟᱭ ᱞᱟᱹᱭ ᱠᱟᱫᱮᱭᱟ, ᱟᱞᱮ ᱨᱮᱱ ᱵᱟᱨᱦᱟ ᱢᱩᱞᱩᱠ ᱨᱮᱱ ᱯᱟᱨᱜᱟᱱᱟ ᱡᱳᱜᱮᱱᱫᱨᱚᱱᱟᱛᱷ ᱴᱩᱰᱩ ᱵᱟᱹᱵᱩ ᱦᱚᱸ ᱵᱟᱭ ᱞᱟᱹᱭ ᱠᱟᱫᱮᱭᱟ, ᱰᱟᱭᱨᱮᱠᱴ ᱯᱨᱚᱥᱟᱥᱚᱱᱮ ᱤᱫᱤ ᱠᱟᱫᱟ᱾ ᱟᱨ ᱟᱠᱚ ᱠᱚ ᱢᱮᱱᱟ ᱟᱵᱚ ᱫᱚ ᱯᱨᱚᱥᱟᱥᱚᱱ ᱫᱚ ᱵᱟᱝ, ᱯᱚᱞᱤᱴᱤᱠᱥ ᱫᱚ ᱵᱟᱝ᱾ ᱛᱚ ᱱᱩᱠᱩ ᱫᱚ, ᱱᱩᱭ ᱫᱚ ᱦᱩᱭᱩᱜ ᱠᱟᱱᱟ ᱮᱲᱮ ᱫᱷᱚᱨᱚᱢ ᱨᱮᱱ ᱯᱟᱨᱜᱟᱱᱟ, ᱵᱷᱟᱹᱲᱩ ᱫᱚᱛᱛᱚ ᱨᱮᱱ ᱵᱮᱥᱟᱛᱤ ᱨᱮᱱ ᱠᱟᱱᱟ᱾ ᱱᱚᱜᱼᱚᱭ ᱡᱮ 1,54,000 ᱴᱟᱠᱟ, ᱱᱚᱣᱟ ᱫᱚ ᱤᱧ ᱡᱩᱫᱤ ᱤᱧ ᱴᱷᱮᱱ ᱠᱚ ᱟᱹᱫᱟᱹᱭ ᱠᱮᱭᱟ, ᱛᱟᱦᱚᱞᱮ ᱱᱚᱣᱟ ᱟᱡ ᱯᱚᱠᱮᱴ ᱨᱮ ᱤᱫᱤ ᱠᱮᱭᱟ᱾ ᱠᱟᱨᱚᱱ ᱟᱡ ᱦᱚᱸ ᱡᱟᱹᱱᱤᱡ ᱱᱤᱥᱪᱚᱭ ᱚᱥᱟᱢᱟᱡᱤᱠ ᱠᱟᱹᱢᱤ ᱨᱮ ᱞᱤᱯᱛᱚ ᱢᱮᱱᱟᱭᱟ, ᱡᱟᱨ ᱡᱚᱱᱱᱮ ᱛᱮ ᱵᱟᱹᱦᱩ ᱴᱷᱮᱱ ᱠᱮᱥ ᱮ ᱡᱚᱢ ᱠᱟᱫᱟ, ᱡᱮ ᱦᱤᱞᱳᱜ ᱤᱧ ᱱᱚᱣᱟ ᱡᱟᱢᱤᱱᱤᱧ ᱦᱟᱛᱟᱣᱟ, ᱮᱱ ᱦᱤᱞᱳᱜ ᱟᱡ ᱦᱚᱸᱧ ᱧᱮᱞᱮ ᱠᱟᱱᱟ ᱚᱸᱰᱮ ᱦᱟᱹᱡᱨᱟᱹᱭᱮᱫᱟ᱾ ᱛᱟᱦᱚᱞᱮ ᱱᱤᱥᱪᱚᱭ ᱡᱟᱹᱱᱤᱡ ᱵᱟᱹᱦᱩ ᱴᱷᱮᱱ ᱠᱮᱥ ᱮ ᱡᱚᱢ ᱟᱠᱟᱫᱼᱟ᱾ ᱛᱚ ᱮᱲᱮ ᱫᱷᱚᱨᱚᱢ ᱨᱮᱱ ᱯᱟᱨᱜᱟᱱᱟ ᱨᱚᱛᱚᱱᱞᱟᱞ ᱦᱟᱸᱥᱫᱟ ᱩᱨᱩᱢ ᱫᱚᱦᱚ ᱠᱟᱭ ᱯᱮ, ᱱᱩᱭ ᱫᱚ ᱜᱷᱟᱵᱞᱟᱣ ᱥᱟᱹᱨᱤ ᱫᱷᱚᱨᱚᱢ ᱠᱟᱱᱟᱭ᱾ ᱱᱚᱣᱟ ᱜᱮ ᱥᱟᱹᱨᱤ ᱫᱷᱚᱨᱚᱢ ᱥᱟᱹᱨᱤ ᱠᱟᱛᱷᱟ ᱨᱮ ᱩᱪᱷᱟᱹᱱ ᱤᱫᱤᱭᱮᱫᱟ᱾ ᱟᱨᱚ ᱱᱚᱝᱠᱟ ᱡᱟᱦᱟᱸᱭ ᱥᱟᱹᱨᱤ ᱫᱷᱚᱨᱚᱢ ᱨᱮᱱ ᱜᱮ ᱥᱟᱹᱨᱤ ᱫᱷᱚᱨᱚᱢ ᱨᱮᱱ ᱥᱚᱭᱛᱟᱱ ᱠᱟᱱᱟ ᱠᱚ, ᱛᱮᱦᱮᱧ ᱦᱚᱞᱟ ᱢᱟᱦᱫᱮᱨ ᱡᱟᱦᱟᱸᱭ ᱠᱚ ᱥᱟᱹᱨᱤ ᱫᱷᱚᱨᱚᱢ ᱦᱤᱡᱩᱜ ᱠᱟᱱᱟ ᱠᱚ, ᱩᱱᱠᱩ ᱫᱚ ᱜᱷᱟᱵᱞᱟ ᱥᱟᱹᱨᱤ ᱫᱷᱚᱨᱚᱢ ᱠᱟᱱᱟ ᱠᱚ, ᱱᱩᱠᱩ ᱫᱚ ᱮᱠᱪᱩᱭᱮᱞᱤ ᱥᱟᱹᱨᱤ ᱫᱷᱚᱨᱚᱢ ᱫᱚ ᱵᱟᱝ ᱠᱟᱱᱟ ᱠᱚ᱾ ᱟᱨ ᱱᱚᱣᱟ ᱨᱮᱱᱟᱜ ᱯᱨᱚᱛᱤᱦᱤᱝᱥᱟ ᱫᱚ ᱪᱮᱫᱟᱜ? ᱡᱮᱦᱮᱛᱩ ᱟᱞᱮ 25 ᱛᱟᱹᱨᱤᱠᱷ ᱞᱮ ᱚᱰᱚᱠ ᱮᱱᱟ, 25, 26, 27, 28, ᱟᱞᱮ 4 ᱫᱤᱱ, ᱥᱮᱴᱮᱨ ᱦᱟᱹᱨᱤᱡ ᱛᱮ 4 ᱫᱤᱱ ᱞᱟᱜᱟᱣ ᱟᱠᱟᱫ ᱞᱮᱭᱟ᱾ ᱛᱟᱨᱯᱚᱨᱮ 28 ᱨᱮ ᱚᱰᱚᱠ ᱮᱱᱟ, ᱛᱟᱦᱞᱮ 28 ᱯᱷᱮᱵᱽᱨᱩᱣᱟᱨᱤ ᱢᱩᱪᱟᱹᱫ ᱢᱟᱥ, ᱛᱟᱦᱞᱮ 1 ᱢᱟᱨᱪ, 2 ᱢᱟᱨᱪ, 3 ᱢᱟᱨᱪ, ᱟᱞᱮ 3 ᱢᱟᱨᱪ ᱨᱮ ᱱᱚᱰᱮ ᱞᱮ ᱥᱮᱴᱮᱨᱚᱜ ᱠᱟᱱᱟ᱾ ᱛᱟᱦᱞᱮ ᱮᱠᱷᱚᱱ 3 ᱫᱤᱱ ᱯᱚᱨᱮ ᱠᱷᱟᱱ ᱜᱮ ᱤᱧ ᱦᱟᱸᱜ ᱮᱴᱟᱠᱤᱧ ᱠᱟᱱᱟ ᱠᱚ᱾ ᱛᱟᱦᱞᱮ ᱱᱩᱠᱩᱣᱟᱜ ᱯᱨᱚᱛᱤᱦᱤᱝᱥᱟᱹ ᱦᱩᱭᱩᱜ ᱠᱟᱱᱟ ᱡᱮ ᱱᱩᱭ ᱫᱚ ᱦᱚᱲ ᱜᱷᱟᱵᱞᱟ ᱠᱟᱛᱮ ᱜᱮ ᱥᱟᱹᱨᱤ ᱫᱷᱚᱨᱚᱢ ᱫᱟᱲᱮᱭᱟᱜ ᱠᱟᱱᱟᱭ, ᱟᱨ ᱢᱟᱱᱮ ᱟᱵᱚ ᱫᱚ ᱵᱟᱵᱚᱱ ᱫᱟᱲᱮᱭᱟᱜ ᱠᱟᱱᱟ᱾ ᱟᱨᱮ, ᱟᱢ ᱢᱤᱫᱴᱮᱱ ᱡᱮᱞᱟ ᱯᱟᱨᱜᱟᱱᱟ ᱠᱟᱱᱟᱢ, ᱟᱢ ᱫᱚ ᱠᱤ ᱞᱩᱯᱩᱝᱥᱚ ᱯᱟᱨᱜᱟᱱᱟ ᱠᱟᱱᱟᱢ ᱡᱮ ᱟᱢ ᱡᱮᱞᱟ ᱠᱷᱚᱱ ᱢᱤᱫᱴᱮᱱ ᱜᱟᱹᱰᱤ ᱵᱟᱢ ᱠᱚᱨᱟᱣ ᱫᱟᱲᱮᱭᱟᱫᱟ? ᱛᱟᱦᱞᱮ ᱱᱚᱣᱟ ᱟᱨ ᱠᱩᱲᱤ ᱞᱮᱠᱟᱢ ᱥᱤᱠᱷᱟᱹᱣ ᱵᱟᱲᱟᱭᱮᱫ ᱠᱚᱣᱟ ᱡᱮ ᱱᱩᱭ ᱫᱚ 6000 ᱴᱟᱠᱟ ᱫᱚ ᱯᱩᱴᱩᱨ ᱠᱮᱫ ᱠᱚᱣᱟᱭ᱾ ᱛᱚ ᱤᱧᱤᱧ ᱯᱩᱴᱩᱨ ᱠᱮᱫ ᱠᱷᱟᱡ ᱥᱚᱵᱷᱟᱯᱚᱛᱤ ᱟᱞᱮᱨᱮᱱ ᱥᱩᱨᱡᱚᱠᱟᱱᱛᱚ ᱢᱩᱨᱢᱩ ᱵᱟᱹᱵᱩ ᱢᱮᱱᱟᱭᱟ, ᱩᱱᱤ ᱴᱷᱮᱱ ᱦᱤᱥᱟᱹᱵ ᱦᱟᱛᱟᱣ ᱯᱮ, ᱤᱧ ᱴᱷᱮᱱ ᱫᱚ 1 ᱴᱟᱠᱟ ᱦᱚᱸ ᱦᱤᱥᱟᱹᱵ ᱵᱟᱹᱱᱩᱜᱼᱟ᱾ 6000 ᱴᱟᱠᱟ ᱪᱤᱠᱟᱹ ᱠᱮᱫᱟᱞᱮ ᱵᱟᱞᱮ ᱪᱤᱠᱟᱹ ᱠᱮᱫᱟ᱾ ᱟᱫᱚ ᱛᱟᱨᱯᱚᱨᱮ ᱫᱤᱞᱞᱤ ᱠᱷᱚᱱ ᱨᱩᱣᱟᱹᱲ ᱥᱟᱶ ᱥᱟᱶ ᱛᱮᱜᱮ 3-5 ᱛᱟᱹᱨᱤᱠᱷ ᱨᱮᱜᱮ ᱛᱷᱟᱱᱟ ᱠᱚ ᱨᱟᱠᱟᱵ ᱠᱮᱫᱟ ᱠᱚ᱾ ᱛᱟᱨ ᱢᱟᱱᱮ ᱚᱸᱰᱮ ᱠᱚ ᱧᱮᱞ ᱠᱮᱫᱟ, ᱛᱟᱦᱞᱮ ᱟᱞᱮ ᱫᱚ ᱵᱟᱞᱮ ᱫᱟᱲᱮᱭᱟᱫᱟ, ᱟᱠᱚ ᱫᱚ ᱢᱟᱭᱚ ᱯᱟᱨᱜᱟᱱᱟ ᱠᱟᱱᱟᱭ᱾ ᱟᱨ ᱢᱟᱭᱚ ᱯᱟᱨᱜᱟᱱᱟ ᱠᱟᱱ ᱦᱚᱛᱮᱡ ᱛᱮᱜᱮ ᱩᱱᱤ ᱵᱟᱭ ᱫᱟᱲᱮᱭᱟᱜ ᱠᱷᱟᱹᱛᱤᱨ ᱛᱮ ᱟᱫᱚ ᱛᱟᱦᱞᱮ ᱧᱮᱞ ᱫᱟ, ᱛᱟᱦᱞᱮ ᱱᱩᱭ ᱫᱚ ᱯᱨᱟᱭᱢᱟᱨᱤ ᱢᱟᱥᱴᱟᱨ, ᱱᱩᱱ ᱢᱟᱨᱟᱝ ᱥᱚᱝᱜᱚᱴᱷᱚᱱ᱾ ᱧᱮᱞ ᱠᱮᱫᱟᱢ ᱥᱮ ᱤᱧᱟᱹᱜ ᱯᱷᱳᱴᱳ ᱦᱚᱸ ᱠᱟᱛᱷᱟᱭ ᱨᱚᱲᱟ, ᱤᱧᱟᱹᱜ ᱯᱷᱳᱴᱳ ᱦᱚᱸ ᱠᱟᱛᱷᱟᱭ ᱨᱚᱲᱟ, ᱥᱟᱹᱨᱤ ᱫᱷᱚᱨᱚᱢ ᱫᱤᱞᱞᱤ ᱪᱚᱞᱚ, ᱱᱤᱭᱟᱹ ᱛᱤᱧ ᱞᱟᱹᱞᱟᱹᱭ ᱠᱟᱱᱟ᱾ ᱟᱨ ᱱᱤᱛᱚᱜ ᱢᱟ ᱡᱮᱢᱚᱱ ᱤᱧᱟᱹᱜ ᱡᱟᱱᱟᱢ ᱟᱹᱛᱩ ᱨᱮᱱ ᱱᱤᱛᱚᱜ ᱡᱩᱫᱤ 100 ᱠᱩᱭᱤᱱᱴᱟᱞ ᱜᱚᱛᱚᱢ ᱠᱚ ᱨᱟᱯᱟᱜᱟ, ᱵᱟᱠᱚ ᱧᱟᱢᱤᱧ ᱠᱟᱱᱟ, ᱵᱚᱭᱦᱟ ᱠᱚᱦᱚᱸ ᱵᱟᱝ, ᱱᱤᱛᱚᱜ ᱫᱚ ᱥᱚᱢᱟᱡᱽ ᱨᱮᱱ ᱦᱚᱸ ᱵᱟᱯᱮ ᱧᱟᱢᱤᱧᱟ᱾ ᱤᱧ ᱡᱩᱫᱤ ᱥᱟᱹᱨᱤᱜᱮ ᱥᱟᱹᱨᱤ ᱫᱷᱚᱨᱚᱢ ᱨᱮᱱ ᱢᱟᱱᱮ ᱯᱨᱚᱪᱟᱨᱚᱠ ᱟᱨ ᱜᱚᱵᱮᱥᱚᱠ ᱠᱟᱹᱱᱟᱹᱧ, ᱛᱚ ᱤᱧ ᱵᱤᱥᱥᱚ ᱥᱟᱹᱨᱤ ᱫᱷᱚᱨᱚᱢ ᱤᱧᱤᱧ ᱞᱟᱹᱞᱟᱹᱭ ᱠᱟᱱᱟ ᱱᱚᱰᱮ ᱠᱷᱚᱱ, ᱟᱜᱟᱢᱤ ᱫᱤᱱ ᱤᱧᱟᱹᱜ ᱥᱚᱝᱜᱚᱴᱷᱚᱱ ᱠᱷᱚᱱ ᱫᱤᱞᱞᱤᱧ ᱞᱮᱵᱮᱫᱟ᱾ ᱟᱨ ᱤᱧ ᱫᱚ ᱚᱠᱚᱭ ᱦᱚᱸ ᱵᱟᱠᱚ ᱟᱴᱚᱠ ᱫᱟᱲᱮᱭᱟᱹᱧᱟ᱾ ᱤᱧ ᱫᱚ ᱟᱯᱮ ᱴᱷᱮᱱ ᱥᱮᱬᱟ ᱠᱟᱛᱮ ᱫᱚ, ᱢᱟᱹᱡᱷᱤ ᱯᱟᱨᱜᱟᱱᱟ ᱯᱟᱦᱴᱟ ᱥᱮᱱ ᱴᱷᱮᱱ ᱥᱮᱬᱟ ᱠᱟᱛᱮ ᱫᱚ ᱥᱟᱹᱨᱤ ᱫᱷᱚᱨᱚᱢ ᱫᱚ ᱵᱟᱹᱧ ᱟᱬᱜᱚ ᱠᱟᱱᱟ᱾ ᱛᱮᱦᱮᱧ 1984-85 ᱥᱟᱞ ᱠᱷᱚᱱ ᱤᱧ ᱢᱤᱱᱟᱹᱧᱟ, ᱱᱚᱣᱟ ᱫᱚ ᱥᱟᱱᱟᱢ ᱦᱚᱲ ᱠᱚ ᱵᱟᱲᱟᱭᱟ ᱱᱚᱣᱟ ᱠᱚᱨᱮᱱ᱾ ᱮᱵᱚᱝ ᱟᱨ ᱱᱚᱜᱼᱚᱭ 2025 ᱥᱟᱞ ᱨᱮᱱᱟᱜ 25-26 ᱰᱤᱥᱮᱢᱵᱚᱨ ᱟᱵᱟᱨ ᱱᱚᱣᱟ ᱥᱟᱹᱨᱤ ᱫᱷᱚᱨᱚᱢ ᱨᱮᱞᱤ ᱱᱚᱰᱮ ᱡᱟᱦᱟᱸ ᱛᱤᱱᱟᱹᱜ ᱴᱳᱴᱳ ᱟᱨ ᱴᱮᱢᱯᱩ ᱢᱮᱱᱟᱜᱼᱟ, ᱚᱠᱚᱭ ᱴᱷᱮᱱ ᱦᱚᱸ 1 ᱴᱟᱠᱟ ᱦᱚᱸ ᱵᱟᱹᱧ ᱦᱟᱛᱟᱣᱟ᱾ ᱡᱩᱫᱤᱧ ᱠᱚᱲᱟ ᱠᱟᱱᱟ, ᱟᱯᱮ ᱞᱮᱠᱟᱱ ᱦᱟᱭ ᱥᱠᱩᱞ ᱰᱚᱠᱴᱚᱨᱮᱴ ᱡᱩᱫᱤᱧ ᱦᱩᱭ ᱠᱚᱜᱼᱟ, PhD, engineer ᱦᱩᱭ ᱠᱚᱜᱼᱟ, ᱟᱨᱚ ᱪᱤᱠᱟᱹ ᱠᱤ? ᱛᱚ ᱧᱟᱯᱟᱢ ᱵᱚᱱ ᱵᱚᱭᱦᱟ ᱡᱮᱞᱮᱧ ᱦᱚᱨ ᱨᱮ᱾ ᱟᱨ ᱱᱩᱭ ᱫᱚ ᱥᱟᱹᱨᱤ ᱫᱷᱚᱨᱚᱢ ᱨᱮᱱ ᱯᱟᱨᱜᱟᱱᱟ, ᱨᱚᱛᱚᱱ ᱦᱟᱸᱥᱫᱟ ᱡᱮᱞᱟ ᱯᱟᱨᱜᱟᱱᱟ, ᱥᱟᱹᱨᱤ ᱫᱷᱚᱨᱚᱢ ᱨᱮᱱ ᱫᱚ ᱵᱟᱝ, ᱮᱲᱮ ᱫᱷᱚᱨᱚᱢ ᱨᱮᱱ ᱯᱟᱨᱜᱟᱱᱟ ᱠᱟᱱᱟᱭ᱾ ᱟᱨ ᱜᱷᱟᱵᱞᱟ ᱥᱟᱹᱨᱤ ᱫᱷᱚᱨᱚᱢ ᱠᱟᱱᱟᱭ ᱱᱩᱭ ᱫᱚ, ᱜᱷᱟᱵᱞᱟ᱾ 2,11,000 ᱴᱟᱠᱟ ᱠᱷᱚᱱ 3,65,000 ᱴᱟᱠᱟ ᱜᱷᱟᱵᱞᱟ ᱥᱟᱹᱨᱤ ᱫᱷᱚᱨᱚᱢ ᱨᱮᱱ, ᱮᱲᱮ ᱫᱷᱚᱨᱚᱢ ᱨᱮᱱ ᱯᱟᱨᱜᱟᱱᱟ ᱨᱚᱛᱚᱱᱞᱟᱞ ᱦᱟᱸᱥᱫᱟ᱾ ᱛᱚ ᱱᱚᱜᱼᱚᱭ ᱡᱮ ᱱᱚᱣᱟ ᱯᱳᱭᱞᱳ ᱱᱚᱣᱟᱧ ᱩᱪᱷᱟᱹᱱ ᱠᱮᱫᱟ, ᱟᱨ ᱚᱱᱟ ᱯᱟᱨᱴ 1 ᱯᱟᱨᱴ 2 ᱠᱟᱛᱮ ᱵᱚᱱ ᱧᱮᱞᱟ᱾ ᱛᱚ ᱱᱩᱭ ᱜᱷᱟᱵᱞᱟ ᱥᱟᱹᱨᱤ ᱫᱷᱚᱨᱚᱢ ᱨᱮᱱ 2,11,000 ᱴᱟᱠᱟ ᱠᱷᱚᱱ 3,65,000 ᱜᱷᱟᱵᱞᱟ ᱥᱟᱹᱨᱤ ᱫᱷᱚᱨᱚᱢ ᱨᱮᱱ, ᱮᱲᱮ ᱫᱷᱚᱨᱚᱢ ᱨᱮᱱ ᱯᱟᱨᱜᱟᱱᱟ ᱨᱚᱛᱚᱱᱞᱟᱞ ᱦᱟᱸᱥᱫᱟ ᱤᱫᱤ ᱠᱟᱛᱮ ᱯᱮ ᱵᱟᱲᱟᱭ ᱠᱮᱫᱟ᱾ ᱛᱚ ᱱᱩᱭ ᱫᱚ ᱛᱮᱦᱮᱧ ᱟᱞᱮ ᱵᱟᱨᱦᱟ ᱢᱩᱞᱩᱠ ᱨᱮᱱ ᱯᱟᱨᱜᱟᱱᱟ ᱴᱷᱮᱱ ᱵᱟᱝ ᱵᱟᱲᱟᱭ ᱠᱟᱛᱮ ᱰᱟᱭᱨᱮᱠᱴ ᱯᱨᱚᱥᱟᱥᱚᱱ ᱥᱮᱫ ᱤᱫᱤ ᱠᱟᱜ ᱠᱚᱣᱟ᱾ ᱱᱚᱝᱠᱟ ᱜᱮ ᱤᱧ ᱚᱱᱟ ᱵᱟᱯᱞᱟ ᱦᱚᱸ ᱚᱱᱠᱟ ᱠᱚ ᱵᱟᱯᱞᱟ ᱠᱤᱫᱤᱧᱟ ᱛᱤᱨᱟᱹᱥᱤ ᱢᱚᱣᱡᱟᱹ ᱨᱮᱱ ᱢᱟᱹᱡᱷᱤ ᱟᱛᱮ 2011 ᱥᱟᱞ ᱨᱮ᱾ ᱢᱟᱱᱮ ᱟᱛᱳ ᱨᱮᱱ ᱢᱟᱹᱡᱷᱤ ᱫᱚ ᱵᱟᱠᱚ ᱵᱟᱯᱞᱟ ᱫᱟᱲᱮᱭᱟᱫᱤᱧᱟ, ᱛᱤᱨᱟᱹᱥᱤ ᱢᱚᱣᱡᱟᱹ ᱨᱮᱱ ᱢᱟᱹᱡᱷᱤ ᱞᱟᱜᱟᱣ ᱟᱠᱟᱫ ᱠᱚᱣᱟ᱾ ᱛᱚ ᱵᱚᱭᱦᱟ ᱠᱚ, ᱵᱟᱲᱟᱭ ᱠᱟᱜ ᱯᱮ, ᱱᱚᱜᱼᱚ ᱱᱚᱝᱠᱟᱱ ᱜᱷᱟᱵᱞᱟ ᱥᱟᱹᱨᱤ ᱫᱷᱚᱨᱚᱢ ᱨᱮᱱ ᱢᱟᱹᱡᱷᱤ ᱯᱟᱨᱜᱟᱱᱟ ᱢᱮᱱᱟᱜ ᱠᱚᱣᱟ, ᱩᱱᱠᱩ ᱜᱷᱟᱵᱞᱟ 2,11,000 ᱴᱟᱠᱟ ᱛᱮᱠᱚ 3,65,000 ᱴᱟᱠᱟ ᱠᱚ, ᱱᱚᱝᱠᱟᱱ ᱜᱷᱟᱵᱞᱟ ᱥᱟᱹᱨᱤ ᱫᱷᱚᱨᱚᱢ ᱨᱮᱱ ᱢᱟᱹᱡᱷᱤ ᱯᱟᱨᱜᱟᱱᱟ ᱠᱷᱚᱱᱟᱜ ᱥᱟᱵᱫᱷᱟᱱᱤᱧ ᱞᱟᱹᱭᱫᱟ᱾ ᱮᱵᱚᱝ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱦᱚᱛᱮ ᱥᱟᱵᱫᱷᱟᱱ ᱛᱟᱦᱮᱱ ᱯᱮ᱾ ᱟᱨ ᱱᱚᱣᱟ ᱫᱚ ᱤᱧ ᱫᱚ ᱵᱚᱛᱚᱨ ᱫᱚ ᱵᱟᱹᱱᱩᱜ ᱠᱟᱫᱤᱧᱟ᱾ ᱠᱮᱥ ᱡᱚᱠᱷᱚᱱ ᱦᱩᱭ ᱠᱟᱱᱟ, ᱡᱮᱦᱮᱛᱩ ᱤᱧ 50,000 ᱴᱟᱠᱟ ᱫᱚᱧ ᱯᱟᱴᱷᱟᱣᱮᱫ ᱜᱮᱭᱟ, ᱛᱚ ᱮᱵᱚᱝ 60, 70, 80 ᱦᱟᱡᱟᱨ ᱴᱟᱠᱟ ᱨᱮᱱᱟᱜ ᱨᱟᱱ ᱦᱚᱸ ᱮᱢ ᱦᱩᱭ ᱠᱟᱱᱟ᱾ ᱚᱱᱟ ᱠᱚᱫᱚ ᱤᱧᱟᱹᱜ ᱦᱤᱥᱟᱹᱵ ᱵᱟᱹᱱᱩᱜᱼᱟ, ᱟᱞᱮᱭᱟᱜ ᱥᱮᱵᱟᱥᱨᱚᱢ ᱨᱮᱱᱟᱜ ᱦᱤᱥᱟᱹᱵ ᱵᱟᱹᱱᱩᱜᱼᱟ, ᱵᱟᱹᱦᱩ ᱴᱷᱮᱱ ᱠᱷᱚᱱ ᱜᱮ ᱡᱟᱦᱟᱸ ᱠᱚ ᱦᱟᱛᱟᱣ ᱮᱫᱟ᱾ ᱛᱚ ᱱᱩᱠᱩ ᱫᱚ ᱦᱩᱭᱩᱜ ᱠᱟᱱᱟ, ᱱᱚᱜᱼᱚᱭ 2000 ᱴᱟᱠᱟᱧ ᱯᱟᱴᱷᱟᱣ ᱞᱮᱫᱟ, ᱵᱟᱭ ᱦᱟᱛᱟᱣ ᱞᱮᱫᱟ᱾ ᱟᱨ ᱦᱟᱛᱟᱣ ᱟᱨ ᱵᱟᱢ ᱦᱟᱛᱟᱣ, ᱤᱧᱟᱹᱜ ᱚᱱᱟ 50,000 ᱴᱟᱠᱟ ᱠᱮᱥ ᱪᱟᱞᱟᱜᱼᱟ᱾ ᱱᱚᱣᱟ 2,11,000 ᱴᱟᱠᱟ ᱟᱨ 3,65,000 ᱴᱟᱠᱟ ᱡᱟᱦᱟᱸ ᱯᱮ ᱮᱢ ᱠᱟᱫᱟ, ᱛᱟᱨ ᱢᱚᱫᱽᱫᱷᱮ 50,000 ᱴᱟᱠᱟ ᱡᱟᱦᱟᱸ ᱨᱟᱱ ᱫᱚᱨᱩᱱ ᱛᱮᱢ ᱮᱢ ᱞᱮᱫᱟ, ᱚᱱᱟ ᱫᱚ ᱱᱤᱛ ᱦᱚᱸᱧ ᱵᱷᱮᱡᱟᱣᱟᱢ ᱠᱟᱱᱟ, ᱦᱟᱛᱟᱣᱟᱢ ᱦᱟᱛᱟᱣᱟᱢ, ᱵᱟᱢ ᱦᱟᱛᱟᱣᱟ ᱚᱱᱟ ᱫᱚ ᱟᱢᱟᱜ ᱵᱮᱯᱟᱨ᱾ ᱢᱮᱱᱠᱷᱟᱱ ᱡᱟᱦᱟᱸ 1,60,000 ᱴᱟᱠᱟ ᱤᱧ ᱡᱟᱦᱟᱸ ᱵᱟᱹᱧ ᱦᱟᱛᱟᱣ ᱠᱟᱫᱟ, ᱚᱱᱟ ᱯᱚᱴᱚᱢ ᱫᱟᱜ ᱨᱮᱱ ᱟᱞᱮ ᱯᱮᱭᱟ ᱢᱟᱦᱴᱟ ᱥᱟᱹᱠᱷᱤ ᱛᱟᱦᱮᱸ ᱠᱟᱛᱮᱫ, ᱚᱱᱟ 1,60,000, ᱚᱱᱟ ᱫᱚ ᱠᱤᱱᱛᱩ ᱤᱧ ᱫᱚ ᱠᱳᱨᱴ ᱡᱩᱫᱤ ᱞᱟᱜᱟᱣᱤᱧᱟ, ᱠᱳᱨᱴ ᱨᱤᱧ ᱮᱢᱟ᱾ ᱢᱮᱱᱠᱷᱟᱱ ᱵᱤᱱᱟᱹ ᱵᱤᱪᱟᱹᱨ ᱛᱮᱫᱚ ᱵᱟᱹᱧ ᱮᱢᱟ, ᱠᱟᱨᱚᱱ ᱡᱟᱦᱟᱸᱭ ᱦᱟᱛᱟᱣ ᱠᱟᱫᱟ ᱩᱱᱤ ᱴᱷᱮᱱ ᱠᱷᱚᱱ ᱟᱹᱫᱟᱹᱭ ᱞᱟᱹᱜᱤᱫ ᱫᱚ ᱟᱢ ᱜᱷᱟᱨᱫᱤ ᱡᱟᱶᱟᱭ ᱠᱚᱲᱟ ᱫᱟᱲᱮ ᱵᱟᱝ ᱦᱩᱭ ᱞᱮᱱ ᱛᱟᱢᱟ, ᱞᱩᱯᱩᱝ ᱥᱚ ᱠᱚᱲᱟ, ᱦᱮᱸ, ᱟᱨ ᱤᱧᱮᱢ ᱠᱮᱥᱤᱧ ᱠᱟᱱᱟ᱾ ᱛᱚ ᱟᱢ ᱞᱮᱠᱟᱱ ᱯᱨᱤᱛᱷᱤᱵᱤ ᱨᱮᱱ ᱢᱟᱭᱚ ᱢᱮᱱᱟᱜ ᱠᱚᱣᱟ? ᱟᱨ ᱩᱱᱤ ᱢᱟᱭᱚ ᱯᱟᱨᱜᱟᱱᱟ ᱨᱚᱛᱚᱱᱞᱟᱞ ᱦᱟᱸᱥᱫᱟ, ᱢᱟᱱᱮ ᱱᱚᱛᱮ ᱫᱚ ᱞᱟᱹᱭᱟ ᱥᱚᱢᱟᱡᱽ ᱪᱷᱟᱲᱟ ᱵᱟᱭ ᱵᱩᱡᱟ, ᱯᱚᱞᱤᱴᱤᱠᱥ ᱵᱟᱹᱱᱩᱜᱼᱟ᱾ ᱟᱨ ᱟᱡ ᱜᱮ ᱮᱱᱦᱤᱞᱳᱜ ᱦᱟᱹᱡᱨᱤᱜ ᱠᱟᱱᱟ ᱯᱩᱨᱩᱞᱤᱭᱟᱹ ᱠᱳᱨᱴ ᱨᱮ᱾ ᱟᱫᱚ ᱛᱩᱸᱵᱩᱫ ᱛᱩᱸᱵᱩᱫ ᱛᱮ ᱚᱰᱚᱠ ᱮᱱᱟ᱾ ᱛᱚ ᱢᱟ ᱱᱩᱭ ᱛᱩᱸᱵᱩᱫ ᱜᱷᱟᱵᱞᱟ ᱥᱟᱹᱨᱤ ᱫᱷᱚᱨᱚᱢ ᱯᱟᱨᱜᱟᱱᱟ ᱦᱚᱭᱛᱳ ᱚᱱᱛᱮ ᱠᱳᱨᱴ ᱥᱮᱫ ᱠᱚ ᱠᱷᱚᱨᱚᱪ ᱠᱚ ᱵᱟᱭ ᱢᱮᱱᱴᱮᱱ ᱫᱟᱲᱮᱭᱟᱜ ᱠᱟᱱᱟ, ᱟᱫᱚ ᱤᱧ ᱴᱷᱮᱱ ᱠᱷᱚᱱᱮ ᱟᱹᱫᱟᱹᱭ ᱞᱮᱠᱷᱟᱱ ᱫᱚ ᱦᱚᱭᱛᱳ ᱚᱱᱛᱮ ᱢᱮᱱᱴᱮᱱ ᱠᱮᱭᱟ᱾ ᱛᱚ 2,11,000 ᱴᱟᱠᱟ ᱠᱷᱚᱱ 3,65,000 ᱜᱷᱟᱵᱞᱟ ᱥᱟᱹᱨᱤ ᱫᱷᱚᱨᱚᱢ ᱯᱟᱨᱜᱟᱱᱟ ᱨᱚᱛᱚᱱᱞᱟᱞ ᱦᱟᱸᱥᱫᱟ ᱤᱫᱤ ᱠᱟᱛᱮᱫ ᱩᱱᱤᱭᱟᱜ ᱱᱮᱛᱨᱤᱛᱵ ᱛᱮ ᱱᱚᱣᱟ ᱠᱚ ᱦᱩᱭ ᱠᱟᱱᱟ᱾ ᱢᱮᱱᱠᱷᱟᱱ ᱱᱚᱣᱟ ᱡᱩᱫᱤ ᱥᱚᱝᱥᱳᱫᱷᱚᱱ ᱜᱮ ᱦᱩᱭ ᱠᱚᱜᱼᱟ, ᱛᱟᱦᱚᱞᱮ ᱟᱢ ᱛᱚ ᱵᱟᱨᱦᱮ ᱢᱩᱞᱩᱠ ᱨᱮᱜᱮ ᱛᱚᱢ ᱞᱟᱹᱭ ᱠᱮᱭᱟ ᱡᱮ ᱴᱤᱠᱟᱹᱨᱟᱢ ᱵᱟᱹᱵᱩ, ᱤᱧᱟᱹᱜ ᱪᱮᱛᱟᱱ ᱨᱮ ᱱᱚᱣᱟ ᱟᱢ ᱵᱟᱨ ᱫᱷᱟᱣ 2022 ᱥᱟᱞ ᱨᱮ ᱱᱚᱰᱮᱢ ᱦᱮᱡ ᱟᱠᱟᱱᱟ, ᱱᱚᱰᱮ ᱱᱮᱣᱛᱟ ᱠᱟᱛᱮ, ᱟᱨ ᱱᱚᱰᱮ ᱪᱮᱫ ᱮᱢ ᱞᱟᱹᱞᱟᱹᱭ ᱠᱟᱱ ᱛᱟᱦᱮᱱᱟ ᱡᱮ ᱵᱟᱨᱦᱟ ᱢᱩᱞᱩᱠ ᱫᱚ ᱵᱟᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱨᱟᱧᱪ ᱵᱟᱠᱚ ᱦᱟᱛᱟᱣ ᱞᱟᱹᱜᱤᱫ, ᱱᱚᱰᱮ ᱥᱩᱨᱡᱚ ᱵᱟᱹᱵᱩ ᱛᱟᱠᱚ ᱱᱚᱰᱮ ᱚᱱᱟ ᱠᱚᱢᱤᱴᱤ ᱵᱟᱠᱚ ᱦᱟᱛᱟᱣ ᱞᱟᱹᱜᱤᱫ, ᱴᱤᱠᱟᱹᱨᱟᱢ ᱵᱟᱹᱵᱩ ᱢᱟᱢ ᱧᱮᱞ ᱠᱚᱢ᱾ ᱤᱧ ᱫᱚ ᱪᱮᱫᱟᱜ ᱤᱧ ᱧᱮᱞ ᱠᱚᱣᱟ? ᱤᱧ ᱫᱚ ᱠᱳᱱᱳ ᱢᱟᱱᱮ ᱯᱨᱤᱛᱷᱤᱵᱤ ᱨᱮᱱ ᱦᱚᱨᱛᱟ ᱠᱚᱨᱛᱟ ᱵᱤᱫᱷᱟᱛᱟ ᱠᱟᱱᱟᱢ? ᱮᱨᱯᱚᱨ ᱮᱱᱦᱤᱞᱳᱜ ᱮᱢ ᱡᱚᱢ ᱠᱮᱫ ᱛᱤᱧᱟ 2022 ᱛᱟᱹᱨᱤᱠᱷ ᱨᱮᱱᱟᱜ᱾ ᱮᱨᱯᱚᱨ ᱱᱚᱜᱼᱚᱭ 2025 ᱨᱮᱱᱟᱜ ᱱᱚᱜᱼᱚᱭ 28 ᱯᱷᱮᱵᱽᱨᱩᱣᱟᱨᱤ ᱪᱟᱞᱟᱜ ᱞᱟᱦᱟᱨᱮ ᱡᱟᱦᱟᱸ ᱱᱚᱰᱮ ᱫᱤᱞᱞᱤ ᱪᱚᱞᱚ ᱯᱨᱚᱥᱛᱩᱛᱤ ᱥᱚᱵᱷᱟ ᱡᱟᱦᱟᱸ ᱦᱤᱞᱳᱜ ᱱᱚᱰᱮ ᱦᱚᱸᱢ ᱦᱮᱡ ᱮᱱᱟ, ᱦᱮᱸ, ᱵᱮᱥ ᱜᱟᱢᱪᱷᱟ ᱫᱟᱹᱦᱲᱤ ᱠᱚᱢ ᱦᱟᱛᱟᱣ ᱠᱟᱫᱟ᱾ ᱱᱤᱡᱮ ᱛᱮᱢᱟ ᱛᱤᱥ ᱦᱚᱸ ᱥᱴᱮᱡᱽ ᱢᱟ ᱵᱟᱯᱮ ᱵᱮᱱᱟᱣ ᱫᱟᱲᱮᱭᱟᱜᱼᱟ ᱟᱨ ᱵᱟᱢ ᱵᱮᱱᱟᱣ ᱫᱟᱲᱮᱭᱟᱜᱼᱟ, ᱚᱱᱠᱟᱱ ᱯᱟᱨᱜᱟᱱᱟ ᱢᱟ ᱵᱟᱝ ᱠᱟᱱᱟᱢ᱾ ᱦᱚᱲ ᱪᱮᱫ ᱞᱮᱠᱟ ᱠᱟᱛᱮᱢ ᱯᱩᱴᱩᱨ ᱠᱚᱣᱟ ᱟᱨ ᱚᱱᱟ ᱯᱩᱴᱩᱨᱟᱜ ᱯᱚᱭᱥᱟ ᱛᱮ ᱢᱟᱱᱮ ᱟᱨ ᱟᱢ ᱥᱴᱮᱡᱽ ᱠᱚ ᱵᱮᱥᱚᱱ ᱠᱟᱛᱮ ᱮᱢ, ᱚᱱᱟ ᱪᱮᱫ ᱥᱟᱥᱟᱝ ᱫᱟᱹᱦᱲᱤᱢ ᱦᱚᱨᱚᱜᱟ ᱟᱨ ᱚᱸᱰᱮ ᱵᱷᱟᱥᱚᱱ ᱠᱟᱛᱮᱢ ᱟᱬᱜᱚᱱᱟ, ᱯᱟᱹᱧᱪᱤ ᱫᱷᱩᱛᱤ ᱠᱚ ᱮᱢᱟᱱ ᱠᱚ ᱟᱛᱮ, ᱪᱮᱫ ᱠᱚ ᱟᱛᱮ, ᱛᱟᱨᱯᱚᱨᱮ ᱟᱵᱟᱨ ᱯᱮᱱᱴ ᱥᱟᱨᱴ ᱠᱟᱛᱮ᱾ ᱴᱤᱠᱟᱹᱨᱟᱢ ᱫᱚ ᱚᱱᱠᱟᱱ ᱠᱚᱲᱟ ᱫᱚ ᱵᱟᱝ ᱠᱟᱱᱟ᱾ ᱤᱧ ᱡᱩᱫᱤ ᱡᱮᱞᱚᱜ ᱜᱤᱧ ᱱᱚᱣᱟ ᱞᱟᱹᱜᱤᱫ ᱛᱮ, ᱛᱚ ᱵᱟᱠᱚ ᱢᱮᱱᱟ, ᱥᱚᱛ ᱵᱟᱲᱮ ᱨᱚᱲ ᱢᱮ, ᱫᱷᱚᱨᱚᱢ ᱵᱟᱲᱮ ᱵᱤᱪᱟᱹᱨ ᱢᱮ, ᱪᱚᱴ ᱪᱟᱸᱫᱚ ᱧᱮᱧᱮᱞ ᱠᱟᱱᱟ, ᱵᱚᱛᱚᱨ ᱢᱮ᱾ ᱪᱚᱴ ᱪᱟᱸᱫᱚᱭ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱟᱨ ᱪᱚᱴ ᱪᱟᱸᱫᱚ ᱵᱤᱪᱟᱹᱨ ᱫᱚ ᱯᱟᱨᱚᱢ ᱵᱟᱹᱱᱩᱜᱼᱟ᱾ ᱛᱚ ᱤᱧ ᱫᱚ ᱯᱨᱚᱛᱮᱠ ᱫᱤᱱ ᱫᱷᱚᱨᱚᱢ ᱯᱟᱞᱚᱱ ᱨᱮᱱ ᱥᱟᱱᱛᱟᱲ ᱠᱟᱹᱱᱟᱹᱧ, ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱠᱟᱹᱱᱟᱹᱧ᱾ ᱟᱯᱮ ᱞᱮᱠᱟᱱ ᱱᱮᱛᱟᱜᱤᱨᱤ ᱥᱟᱹᱨᱤ ᱫᱷᱚᱨᱚᱢ ᱫᱚᱧ ᱵᱟᱝ ᱠᱟᱱᱟ ᱡᱮ ᱥᱴᱮᱡᱽ ᱤᱧ ᱫᱮᱡᱚᱜᱼᱟ, ᱤᱧ ᱵᱷᱟᱥᱚᱱᱟᱹᱧ᱾ ᱛᱚ ᱡᱟᱠ ᱢᱟ, ᱱᱩᱭ ᱜᱷᱟᱵᱞᱟ ᱥᱟᱹᱨᱤ ᱫᱷᱚᱨᱚᱢ 2,11,000 ᱴᱟᱠᱟ ᱠᱷᱚᱱ 3,65,000 ᱴᱟᱠᱟ ᱜᱷᱟᱵᱞᱟ ᱥᱟᱹᱨᱤ ᱫᱷᱚᱨᱚᱢ, ᱮᱲᱮ ᱫᱷᱚᱨᱚᱢ ᱨᱮᱱ ᱯᱟᱨᱜᱟᱱᱟ ᱨᱚᱛᱚᱱᱞᱟᱞ ᱦᱟᱸᱥᱫᱟ ᱤᱫᱤ ᱠᱟᱛᱮᱫ ᱢᱟ ᱱᱩᱭᱟᱜ ᱪᱚᱨᱤᱛ᱾ ᱟᱨ ᱟᱡ ᱜᱮ ᱵᱟᱹᱦᱩ ᱵᱟᱹᱱᱩᱜ ᱠᱟᱫᱮ ᱛᱟᱭᱟ ᱚᱲᱟᱜ ᱨᱮ, ᱵᱟᱸᱫᱮ ᱠᱮᱭᱟ ᱥᱮ ᱡᱚᱢ ᱠᱟᱜ ᱪᱚᱝ ᱪᱮᱫ ᱪᱚᱝ᱾ ᱮᱱᱦᱤᱞᱳᱜ ᱤᱧ ᱡᱮ ᱦᱤᱞᱳᱜ ᱠᱳᱨᱴ ᱤᱧ ᱪᱟᱞᱟᱣ ᱞᱮᱱᱟ, ᱮᱱᱦᱤᱞᱳᱜ ᱟᱡ ᱦᱚᱧ ᱧᱮᱞ ᱠᱮᱫᱮᱭᱟ᱾ ᱛᱚ ᱚᱱᱟ ᱜᱷᱟᱵᱞᱟ ᱜᱮ ᱡᱟᱹᱱᱤᱡ 1,54,000 ᱴᱟᱠᱟ ᱵᱟᱹᱲᱛᱤ ᱜᱷᱟᱵᱞᱟᱭᱮᱱᱟ ᱢᱮᱱᱛᱮ, ᱱᱚᱜᱼᱚᱭ ᱱᱚᱣᱟ ᱠᱚ ᱰᱚᱠᱩᱢᱮᱱᱴᱥ᱾ ᱛᱚ ᱢᱟ ᱮᱱᱠᱷᱟᱱ ᱱᱩᱭ ᱮᱲᱮ ᱫᱷᱚᱨᱚᱢ ᱨᱮᱱ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱠᱷᱚᱱᱟᱜ ᱥᱟᱵᱫᱷᱟᱱ ᱛᱟᱦᱮᱱ ᱯᱮ᱾ ᱟᱨᱚ ᱱᱚᱝᱠᱟᱱ ᱜᱮ ᱟᱨᱚ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱮᱲᱮ ᱫᱷᱚᱨᱚᱢ ᱨᱮᱱ ᱯᱟᱨᱜᱟᱱᱟ ᱡᱟᱦᱟᱸᱭ ᱠᱚ ᱠᱟᱱᱟ ᱠᱚ, ᱪᱮᱛᱟᱱ ᱨᱮᱫᱚ ᱥᱟᱹᱨᱤ ᱫᱷᱚᱨᱚᱢ ᱟᱨ ᱵᱷᱤᱛᱤᱨ ᱫᱚ ᱮᱲᱮ ᱫᱷᱚᱨᱚᱢ, ᱱᱚᱝᱠᱟᱱ ᱯᱟᱨᱜᱟᱱᱟ ᱢᱟᱹᱡᱷᱤ ᱵᱟᱵᱟ ᱠᱚᱴᱷᱮᱱ ᱥᱟᱵᱫᱷᱟᱱ ᱛᱟᱦᱮᱱ ᱯᱮ᱾ ᱤᱧ ᱱᱚᱣᱟ ᱧᱮᱞ ᱯᱮ, ᱡᱟᱦᱟᱸ ᱫᱚ ᱥᱟᱢᱟᱡᱤᱠ ᱞᱮᱠᱟ ᱠᱟᱛᱮ ᱱᱚᱣᱟ ᱥᱚᱝᱥᱳᱫᱷᱚᱱ ᱞᱮᱠᱟ ᱨᱮᱜᱮ ᱦᱩᱭ ᱠᱚᱜᱼᱟ, ᱢᱮᱱᱠᱷᱟᱱ ᱠᱳᱨᱴ ᱮ ᱨᱟᱠᱟᱵ ᱠᱟᱫᱤᱧ ᱠᱷᱟᱱ ᱤᱧ ᱦᱚᱸ ᱠᱳᱨᱴ ᱜᱤᱧ ᱨᱟᱠᱟᱵ ᱟᱠᱟᱱᱟ᱾ ᱢᱟ ᱮᱱᱠᱷᱟᱱ ᱱᱩᱭ ᱯᱩᱨᱩᱞᱤᱭᱟᱹ ᱡᱮᱞᱟ ᱯᱟᱨᱜᱟᱱᱟ, ᱮᱴᱟᱜ ᱯᱟᱨᱜᱟᱱᱟ ᱫᱚ ᱡᱚᱛᱚ ᱯᱟᱨᱜᱟᱱᱟᱜ ᱠᱟᱛᱷᱟ, ᱡᱚᱛᱚ ᱢᱟᱹᱡᱷᱤ ᱵᱟᱵᱟ ᱠᱚᱫᱚ ᱠᱟᱛᱷᱟ ᱫᱚ ᱵᱟᱹᱧ ᱞᱟᱹᱭᱫᱟ, ᱮᱠᱢᱟᱛᱨᱚ ᱡᱟᱦᱟᱸᱭ ᱫᱩᱥᱤ ᱩᱱᱤᱭᱟᱜ ᱠᱟᱛᱷᱟ ᱜᱤᱧ ᱞᱟᱹᱭᱫᱟ᱾ ᱫᱩᱥᱤ ᱫᱚ ᱫᱩᱥᱤ ᱜᱮ ᱢᱮᱛᱟᱭ ᱢᱮ᱾ ᱟᱨᱮ, ᱤᱧᱤᱧ ᱫᱳᱥ ᱠᱷᱟᱡ ᱫᱚ ᱠᱷᱚᱢᱟ ᱵᱟᱹᱧ ᱦᱟᱛᱟᱣ ᱫᱟᱲᱮᱭᱟᱜᱼᱟ? ᱛᱟᱦᱚᱞᱮ ᱱᱩᱭ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱤᱫᱤ ᱠᱟᱛᱮ ᱥᱟᱵᱫᱷᱟᱱ ᱛᱟᱦᱮᱱ ᱯᱮ᱾ ᱱᱚᱝᱠᱟ ᱜᱮ ᱦᱚᱲ ᱥᱟᱱᱛᱟᱲ ᱥᱟᱱᱛᱟᱲᱮ ᱞᱟᱹᱲᱦᱟᱹᱭ ᱦᱚᱪᱚ ᱠᱚᱣᱟ, ᱦᱮᱸ, ᱱᱚᱝᱠᱟ ᱜᱮ ᱫᱷᱚᱨᱚᱢ ᱨᱮ ᱞᱟᱹᱲᱦᱟᱹᱭ ᱦᱚᱪᱚ ᱠᱚᱣᱟ, ᱴᱟᱠᱟ ᱯᱚᱭᱥᱟ ᱨᱮ ᱞᱟᱹᱲᱦᱟᱹᱭ ᱦᱚᱪᱚ ᱠᱚᱣᱟ᱾ ᱟᱨ ᱟᱠᱚ ᱫᱚ ᱚᱠᱚᱭᱟᱜ ᱥᱴᱮᱡᱽ ᱪᱮᱛᱟᱱ ᱨᱮ ᱪᱚᱠᱚ ᱫᱩᱲᱩᱵ ᱠᱟᱱᱟ ᱠᱚ᱾ ᱮᱨᱯᱚᱨ ᱱᱚᱣᱟ ᱯᱚᱨᱮ ᱟᱨᱦᱚᱸ ᱢᱚᱦᱟᱫᱮᱵ ᱥᱚᱨᱮᱱ ᱤᱫᱤ ᱠᱟᱛᱮ ᱡᱟᱦᱟᱸ ᱠᱚ ᱟᱞᱮ ᱥᱟᱹᱠᱷᱤ ᱠᱚ ᱢᱮᱱᱟᱜ ᱞᱮᱭᱟ, ᱟᱞᱮ ᱚᱠᱟ ᱠᱚᱞᱮ ᱮᱢ ᱟᱠᱟᱫᱟ, ᱱᱚᱜᱼᱚᱭ ᱡᱮ ᱡᱟᱦᱟᱸ ᱤᱧ ᱵᱟᱹᱧ ᱦᱟᱛᱟᱣ ᱟᱠᱟᱫᱟ, ᱤᱧ ᱫᱚ ᱜᱚᱲᱚ ᱨᱮ, ᱟᱢᱮᱢ ᱦᱟᱛᱟᱣᱟ, ᱤᱧ ᱫᱚ ᱪᱮᱫᱟᱜ, ᱟᱞᱮ ᱫᱚ ᱪᱮᱫᱟᱜ ᱮᱢ ᱫᱟᱭᱤ ᱞᱮᱭᱟ? ᱛᱚ ᱡᱟᱦᱟᱸ ᱴᱷᱮᱡ ᱠᱮᱥ ᱨᱮᱱᱟᱜ ᱫᱚᱨᱠᱟᱨ, ᱚᱸᱰᱮ ᱵᱟᱝ ᱠᱮᱥ ᱠᱟᱛᱮ ᱮᱴᱟᱜ ᱥᱮᱱᱮᱢ ᱠᱮᱥ ᱮᱫᱟ, ᱱᱚᱣᱟ ᱛᱚ ᱩᱯᱚᱨ ᱵᱟᱞᱟ ᱟᱨ ᱢᱮᱱᱛᱮ ᱵᱮᱱᱟᱜᱼᱟ᱾ ᱛᱚ ᱡᱟᱠ, ᱧᱟᱯᱟᱢ ᱵᱚᱱ ᱵᱚᱭᱦᱟ ᱡᱮᱞᱮᱧ ᱦᱚᱨ ᱨᱮ, ᱟᱯᱮ ᱦᱚᱸ ᱥᱟᱹᱨᱤ ᱫᱷᱚᱨᱚᱢ ᱯᱮ, ᱢᱮᱱᱠᱷᱟᱱ ᱤᱧ ᱦᱚᱸ ᱟᱫᱚ ᱥᱚᱢᱟᱡᱽ ᱨᱮᱫᱚ ᱵᱟᱯᱮ ᱧᱟᱢᱤᱧᱟ ᱥᱟᱹᱨᱤ ᱫᱷᱚᱨᱚᱢ ᱫᱚ᱾ 100 ᱠᱩᱭᱤᱱᱴᱟᱞ ᱪᱮᱫᱟᱜ, 300 ᱠᱩᱭᱤᱱᱴᱟᱞ ᱡᱩᱫᱤ ᱜᱮᱛᱚᱢ ᱯᱮ ᱨᱟᱠᱟᱵᱟ ᱥᱮ, ᱡᱟᱦᱟᱸ ᱱᱚᱰᱮ ᱤᱧ 2023 ᱥᱟᱞ ᱨᱮᱱᱟᱜ 29-30 ᱥᱮᱯᱴᱮᱢᱵᱚᱨ, 1 ᱚᱠᱴᱳᱵᱚᱨ ᱮᱵᱚᱝ 2023 ᱥᱟᱞ ᱨᱮᱱᱟᱜ 25-26 ᱡᱩᱱ ᱦᱟᱹᱨᱤᱡ ᱛᱮ ᱡᱟᱦᱟᱸ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱤᱧ ᱵᱟᱱᱫᱟ ᱥᱟᱹᱨᱤ ᱫᱷᱚᱨᱚᱢ ᱠᱷᱩᱵᱨᱟᱹᱭ ᱜᱩᱨᱩ ᱴᱷᱮᱱ ᱥᱮᱵᱟ ᱥᱟᱨᱱᱟ ᱟᱞᱮ ᱯᱚᱨᱤᱵᱟᱨ ᱡᱟᱦᱟᱸ ᱚᱨᱜᱟᱱᱟᱭᱡᱮᱥᱚᱱ ᱠᱟᱛᱮ ᱡᱟᱦᱟᱸ ᱞᱮ ᱠᱚᱨᱟᱣ ᱠᱟᱫᱟ, ᱱᱚᱰᱮ ᱫᱚ ᱤᱧ ᱟᱹᱰᱤ ᱢᱟᱨᱟᱝ ᱩᱠᱤᱞ ᱯᱮ ᱵᱮᱱᱟᱣ ᱠᱟᱫᱤᱧᱟ, ᱵᱮᱨᱤᱥᱴᱟᱨ ᱯᱮ ᱵᱮᱱᱟᱣ ᱠᱟᱫᱤᱧᱟ, ᱫᱷᱚᱨᱚᱢ ᱜᱩᱨᱩ ᱯᱮ ᱵᱮᱱᱟᱣ ᱠᱟᱫᱤᱧᱟ᱾ ᱵᱷᱚᱱᱰᱚ ᱫᱚ ᱟᱯᱮ ᱠᱟᱱᱟ ᱯᱮ, ᱵᱷᱚᱱᱰᱚ ᱫᱚ ᱤᱧ ᱫᱚ ᱵᱟᱝ ᱠᱟᱹᱱᱟᱹᱧ᱾ ᱟᱨ ᱱᱚᱣᱟ ᱰᱨᱮᱥ ᱛᱮᱜᱮ ᱤᱧ ᱫᱚ ᱩᱠᱩᱜ ᱫᱚ ᱵᱟᱹᱧ ᱵᱟᱲᱟᱭᱟ᱾ ᱟᱨ ᱱᱚᱣᱟ ᱰᱨᱮᱥ ᱛᱮᱜᱮ ᱤᱧ ᱱᱤᱛᱚᱜ ᱦᱚᱸᱧ ᱞᱟᱹᱞᱟᱹᱭ ᱠᱟᱱᱟ, ᱟᱜᱟᱢᱤ ᱫᱤᱱ ᱦᱚᱸ᱾ ᱟᱨ ᱡᱩᱲᱤᱯᱩᱴᱤ ᱫᱚ ᱥᱟᱱᱛᱟᱲ ᱢᱮᱰᱤᱥᱤᱱ ᱯᱮ ᱞᱟᱹᱞᱟᱹᱭ ᱠᱟᱱᱟ, ᱡᱩᱲᱤᱯᱩᱴᱤ᱾ ᱛᱮᱦᱮᱧ ᱯᱚᱫᱚᱞᱟᱞ ᱵᱟᱹᱵᱩ ᱱᱚᱰᱮ ᱩᱱᱤ ᱢᱟ 2 ᱠᱞᱟᱥ ᱵᱟᱭ ᱯᱟᱥ ᱟᱠᱟᱫᱟ, ᱮᱱ ᱨᱮᱦᱚᱸ ᱧᱮᱞ ᱯᱮ ᱛᱤᱱᱟᱹᱜ ᱦᱚᱲᱮ ᱱᱟᱯᱟᱭᱮᱫ ᱠᱚᱣᱟ, ᱚᱠᱟ ᱚᱱᱟ ᱨᱟᱱ ᱫᱟᱲᱮ ᱛᱮ᱾ ᱩᱱᱤ ᱵᱮᱞᱟ ᱨᱮᱢᱟ ᱵᱟᱝ ᱯᱮ ᱞᱟᱜᱟᱣ ᱫᱟᱲᱮᱭᱟᱜᱼᱟ᱾ ᱟᱫᱚ ᱤᱧ ᱥᱮᱫ ᱫᱚ ᱪᱮᱫᱟᱜ? ᱤᱧ ᱢᱤᱫᱴᱮᱱ ᱫᱷᱚᱨᱚᱢ ᱜᱩᱨᱩ ᱠᱟᱹᱱᱟᱹᱧ, ᱫᱷᱚᱨᱚᱢ ᱯᱨᱚᱪᱟᱨᱚᱠ ᱠᱟᱹᱱᱟᱹᱧ, ᱢᱤᱫᱴᱮᱱ ᱯᱤᱭᱳ ᱵᱳᱨᱰᱤᱭᱟᱱ ᱥᱟᱱᱛᱟᱲ ᱢᱮᱰᱤᱥᱤᱱ ᱨᱤᱥᱟᱨᱪ ᱠᱟᱹᱱᱟᱹᱧ, ᱮᱨᱯᱚᱨ ᱥᱠᱩᱞ ᱢᱟᱥᱴᱟᱨ ᱠᱟᱹᱱᱟᱹᱧ᱾ ᱱᱚᱣᱟ ᱧᱮᱞ ᱛᱮᱯᱮ ᱠᱩᱲᱠᱩᱲᱟᱹᱜ ᱠᱟᱱᱟ᱾ ᱟᱨ ᱱᱚᱜᱼᱚᱭ ᱡᱮ ᱢᱮᱱᱫᱟ ᱜᱚᱵᱮᱥᱚᱠ ᱥᱱᱟᱠᱳᱛᱛᱚᱨ ᱫᱚᱨᱠᱟᱨ, ᱱᱚᱣᱟ ᱫᱚ ᱢᱚᱦᱟᱫᱮᱵ ᱥᱚᱨᱮᱱᱟᱜ ᱵᱚᱦᱚᱜ ᱨᱮᱱᱟᱜ ᱵᱩᱫᱽᱫᱷᱤ ᱫᱚ ᱵᱟᱝ ᱠᱟᱱᱟ᱾ ᱚᱠᱚᱭ ᱥᱱᱟᱠᱳᱛᱛᱚᱨ ᱦᱚᱲ ᱠᱟᱱᱟ ᱠᱚ, ᱩᱱᱠᱩᱣᱟᱜ ᱵᱩᱫᱽᱫᱷᱤ ᱠᱟᱱᱟ ᱱᱚᱣᱟ᱾ ᱮᱵᱚᱝ ᱥᱮᱱᱴᱤᱢᱮᱱᱴᱟᱞ ᱠᱟᱱᱟ ᱠᱚ, ᱫᱤᱞᱞᱤ ᱟᱠᱚ ᱜᱟᱹᱰᱤ ᱛᱮ ᱵᱟᱠᱚ ᱪᱟᱞᱟᱣ ᱫᱟᱲᱮᱭᱟᱫᱟ᱾ ᱚᱱᱟ ᱥᱮᱱᱴᱤᱢᱮᱱᱴᱟᱞ ᱨᱮᱱᱟᱜ ᱢᱤᱫᱴᱤᱡ ᱵᱚᱠᱟ ᱦᱚᱲ ᱠᱚ ᱧᱟᱢ ᱟᱠᱟᱫᱮᱭᱟ᱾ ᱦᱮᱸ, ᱩᱱᱠᱩ ᱠᱚ ᱦᱟᱸᱜ ᱢᱤᱫ ᱫᱤᱱ ᱦᱟᱸᱜ ᱵᱟᱸᱫᱽᱨᱤ ᱞᱮᱠᱟᱧ ᱚᱰᱚᱠ ᱠᱚᱣᱟ ᱦᱟᱸᱜ᱾ ᱛᱚ ᱢᱤᱫᱴᱟᱝ ᱢᱤᱫᱴᱟᱝ ᱯᱟᱨᱴ ᱵᱚᱱ ᱟᱸᱡᱚᱢᱟ᱾ ᱢᱟ ᱮᱱᱠᱷᱟᱱ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱦᱟᱸᱥᱫᱟ ᱜᱷᱟᱵᱞᱟ ᱥᱟᱹᱨᱤ ᱫᱷᱚᱨᱚᱢ 2,11,000 ᱴᱟᱠᱟ ᱠᱷᱚᱱ, ᱥᱟᱹᱨᱤ ᱫᱷᱚᱨᱚᱢ ᱫᱚ ᱵᱟᱝ, ᱮᱲᱮ ᱫᱷᱚᱨᱚᱢ ᱨᱮᱱ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱞᱟᱞ ᱦᱟᱸᱥᱫᱟ ᱜᱷᱟᱵᱞᱟ ᱥᱟᱹᱨᱤ ᱫᱷᱚᱨᱚᱢ 2,11,000 ᱴᱟᱠᱟ ᱠᱷᱚᱱ 3,65,000 ᱴᱟᱠᱟ᱾ ᱮᱲᱮ ᱫᱷᱚᱨᱚᱢ ᱨᱮᱱ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱ ᱞᱟᱞ ᱦᱟᱸᱥᱫᱟ 2,11,000 ᱴᱟᱠᱟ ᱠᱷᱚᱱ 3,65,000, ᱜᱷᱟᱵᱞᱟ ᱥᱟᱹᱨᱤ ᱫᱷᱚᱨᱚᱢ᱾ ᱮᱲᱮ ᱫᱷᱚᱨᱚᱢ ᱨᱮᱱ ᱯᱟᱨᱜᱟᱱᱟ᱾ ᱱᱚᱣᱟ ᱤᱫᱤ ᱠᱟᱛᱮᱫ ᱛᱮᱦᱮᱧ ᱱᱚᱰᱮ ᱜᱤᱧ ᱞᱟᱹᱭᱫᱟ᱾ ᱢᱟ, ᱡᱟᱦᱟᱸ ᱥᱟᱹᱨᱤᱭᱟ ᱚᱱᱟᱜᱮ ᱫᱷᱚᱨᱚᱢ ᱠᱟᱱᱟ, ᱥᱟᱹᱨᱤ ᱜᱮ ᱫᱷᱚᱨᱚᱢ ᱠᱟᱱᱟ, ᱮᱲᱮ ᱫᱚ ᱵᱟᱝ ᱫᱷᱚᱨᱚᱢᱟ᱾ ᱟᱫᱚ ᱮᱲᱮ ᱫᱷᱚᱨᱚᱢ ᱨᱮᱱ ᱯᱟᱨᱜᱟᱱᱟ ᱥᱟᱹᱨᱤ ᱫᱷᱚᱨᱚᱢ ᱨᱮ ᱵᱚᱞᱚ ᱠᱟᱛᱮᱫ ᱛᱮᱦᱮᱧ ᱟᱨᱚ ᱢᱟᱱᱮ ᱥᱟᱹᱨᱤᱭᱟᱜ ᱠᱚ ᱮᱲᱮ ᱠᱟᱜ ᱠᱟᱱᱟ᱾ ᱟᱫᱚ ᱤᱧ ᱫᱚ ᱥᱟᱹᱨᱤ ᱨᱮᱫᱚ ᱵᱟᱹᱧ ᱮᱲᱮ ᱦᱚᱪᱚᱜᱼᱟ᱾ ᱢᱟ ᱮᱱᱠᱷᱟᱱ ᱛᱮᱦᱮᱧ ᱞᱮᱠᱟ ᱠᱟᱛᱮᱫ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱯᱟᱨᱜᱟᱱᱟ ᱜᱷᱟᱵᱞᱟ ᱮᱲᱮ ᱫᱷᱚᱨᱚᱢ ᱨᱮᱱ, ᱜᱷᱟᱵᱞᱟ ᱮᱲᱮ ᱫᱷᱚᱨᱚᱢ ᱨᱮᱱ 2,11,000 ᱠᱷᱚᱱᱟᱜ 3,65,000, ᱜᱷᱟᱵᱞᱟ ᱮᱲᱮ ᱫᱷᱚᱨᱚᱢ ᱨᱮᱱ ᱡᱮᱞᱟ ᱯᱟᱨᱜᱟᱱᱟ ᱨᱚᱛᱚᱱ ᱞᱟᱞ ᱦᱟᱸᱥᱫᱟ ᱠᱷᱚᱱᱟᱜ ᱥᱟᱵᱫᱷᱟᱱ ᱛᱟᱦᱮᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱨᱟᱢ ᱯᱟᱦᱴᱟ ᱥᱮᱱ ᱠᱷᱚᱱ, ᱟᱞᱮ ᱵᱟᱸᱫᱟᱱ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟ ᱯᱟᱦᱴᱟ ᱠᱷᱚᱱ, ᱮᱵᱚᱝ ᱟᱞᱮ ᱥᱟᱹᱨᱤ ᱫᱷᱚᱨᱚᱢ ᱠᱩᱵᱨᱟᱹᱡᱽ ᱯᱚᱨᱤᱵᱟᱨ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱥᱟᱹᱨᱤ ᱫᱷᱚᱨᱚᱢ ᱡᱮᱞᱟ ᱯᱟᱨᱜᱟᱱᱟ ᱨᱚᱛᱚᱱ ᱞᱟᱞ ᱦᱟᱸᱥᱫᱟ᱾